ᱱᱤᱛᱚᱜ ᱵᱚᱱ ᱧᱮᱞ ᱮᱫᱟ ᱫᱮᱥ ᱫᱩᱱᱤᱭᱟᱹ ᱨᱮᱱᱟᱜ ᱠᱟᱛᱷᱟ, ᱟᱨ ᱚᱱᱟ ᱞᱮᱠᱟᱛᱮ ᱡᱚᱛᱚ ᱟᱵᱚ ᱵᱟᱭᱵᱮᱞ ᱨᱮᱱᱟᱜ ᱠᱟᱛᱷᱟ ᱦᱚᱸᱵᱚᱱ ᱵᱟᱲᱟᱭᱟ ᱠᱚᱢ ᱵᱮᱥᱤ, ᱡᱚᱛᱚ ᱦᱚᱲ ᱫᱚ ᱩᱱᱟᱹᱜ ᱵᱟᱵᱚᱱ ᱵᱟᱲᱟᱭ ᱨᱮᱦᱚᱸ ᱠᱤᱪᱷᱩ ᱠᱤᱪᱷᱩ ᱫᱚ ᱡᱚᱛᱚ ᱜᱮᱵᱚᱱ ᱵᱟᱲᱟᱭᱟ ᱡᱮ ᱵᱟᱭᱵᱮᱞ ᱪᱮᱫ ᱮ ᱢᱮᱱ ᱟᱠᱟᱫᱟ ᱱᱚᱣᱟ ᱵᱟᱠᱷᱨᱟ ᱛᱮ, ᱯᱨᱚᱵᱷᱩ ᱪᱮᱫ ᱮ ᱢᱮᱱ ᱟᱠᱟᱫᱟ᱾ ᱟᱨ ᱯᱨᱚᱵᱷᱩᱣᱟᱜ ᱠᱟᱛᱷᱟ ᱡᱮ ᱱᱤᱛᱚᱜ ᱯᱩᱨᱟᱹᱜ ᱠᱟᱱᱟ, ᱱᱚᱣᱟ ᱫᱚ ᱡᱚᱛᱚ ᱜᱮᱵᱚᱱ ᱵᱟᱲᱟᱭ ᱧᱟᱢ ᱮᱫᱟ᱾ ᱛᱚ ᱱᱤᱛᱚᱜ ᱡᱚᱠᱷᱚᱱ ᱵᱚᱱ ᱵᱟᱲᱟᱭ ᱧᱟᱢ ᱮᱫᱟ ᱡᱮ ᱯᱨᱚᱵᱷᱩᱣᱟᱜ ᱠᱟᱛᱷᱟ ᱵᱚᱱ ᱵᱟᱲᱟᱭ ᱧᱟᱢ ᱮᱫᱟ ᱡᱮ ᱯᱨᱚᱵᱷᱩᱣᱟᱜ ᱠᱟᱛᱷᱟ ᱯᱩᱨᱟᱹᱜ ᱠᱟᱱᱟ, ᱵᱟᱭᱵᱮᱞ ᱨᱮᱱᱟᱜ ᱠᱟᱛᱷᱟ ᱯᱩᱨᱟᱹᱜ ᱠᱟᱱᱟ, ᱛᱟᱦᱞᱮ ᱪᱮᱫ ᱦᱩᱭᱩᱜ ᱞᱟᱹᱜᱤᱫᱚᱜ ᱠᱟᱱᱟ ᱦᱤᱡᱩᱜ ᱠᱟᱱ ᱫᱤᱱ ᱨᱮ, ᱚᱱᱟ ᱦᱚᱸ ᱟᱵᱚ ᱫᱚᱵᱚᱱ ᱵᱩᱡᱽ ᱧᱟᱢ ᱮᱫᱟ, ᱵᱟᱲᱟᱭ ᱧᱟᱢ ᱮᱫᱟ᱾ ᱛᱚ ᱱᱤᱛᱚᱜ ᱡᱩᱫᱤ ᱚᱱᱟ ᱵᱚᱱ ᱵᱟᱲᱟᱭ ᱧᱟᱢ ᱮᱫᱟ ᱡᱮ ᱪᱮᱫ ᱦᱩᱭᱩᱜ ᱞᱟᱹᱜᱤᱫᱚᱜ ᱠᱟᱱᱟ, ᱛᱟᱦᱞᱮ ᱱᱚᱣᱟ ᱦᱚᱸ ᱟᱵᱚ ᱫᱚ ᱱᱤᱥᱪᱚᱭ ᱵᱚᱱ ᱵᱩᱡᱽ ᱧᱟᱢ ᱮᱫᱟ ᱡᱮ ᱟᱵᱚᱣᱟᱜ ᱱᱤᱛᱚᱜ ᱫᱚ ᱪᱮᱫ ᱠᱚᱨᱟᱣ ᱫᱚᱨᱠᱟᱨ ᱠᱟᱱ ᱛᱟᱵᱚᱱᱟ ᱥᱮ ᱪᱮᱫ ᱞᱮᱠᱟ ᱟᱵᱚ ᱫᱚ ᱦᱩᱭᱩᱜ ᱫᱚᱨᱠᱟᱨ ᱠᱟᱱ ᱛᱟᱵᱚᱱᱟ᱾ ᱦᱮᱸ, ᱚᱱᱟᱛᱮ ᱵᱟᱭᱵᱮᱞ ᱮ ᱞᱟᱹᱭ ᱮᱫᱟ, ᱢᱟᱱᱮ ᱫᱟᱣ ᱫᱚ ᱟᱵᱚ ᱴᱷᱮᱱ ᱫᱚ ᱜᱷᱟᱹᱲᱤ ᱜᱷᱟᱹᱲᱤ ᱫᱚ ᱵᱟᱭ ᱦᱤᱡᱩᱜᱼᱟ᱾ ᱤᱯᱷᱤᱥᱤ, ᱚᱱᱟ ᱟᱵᱚ ᱵᱚᱱ ᱵᱟᱲᱟᱭᱟ, ᱤᱯᱷᱤᱥᱤ 5 ᱦᱟᱹᱴᱤᱧ ᱨᱮ ᱡᱟᱦᱟᱸ ᱠᱟᱛᱷᱟ ᱚᱞ ᱟᱠᱟᱱᱟ, ᱤᱯᱷᱤᱥᱤ 5 ᱦᱟᱹᱴᱤᱧ ᱨᱮ ᱱᱟᱥᱮᱱᱟᱜ ᱵᱚᱱ ᱩᱰᱩᱝᱟ᱾ ᱤᱯᱷᱤᱥᱤ 5 ᱦᱟᱹᱴᱤᱧ ᱨᱮᱭᱟᱜ ᱟᱵᱚ 15 ᱠᱟᱹᱞᱤ ᱠᱷᱚᱱ ᱵᱚᱱ ᱧᱮᱞᱟ, ᱱᱟᱥᱮᱱᱟᱜ ᱯᱟᱲᱦᱟᱣ ᱟᱵᱚᱱ᱾ ଅତଏବ ଅଜ୍ଞାନ ପରି ନ ହୋଇ ଜ୍ଞାନୀ ପରି ନିଜ ନିଜ ଆଚରଣ ସମ୍ବନ୍ଧରେ ବିଶେଷ ସାବଧାନ ହୁଅ। ପୁଣି ସୁଯୋଗର ସଦ୍ବ୍ୟବହାର କର, କାରଣ କାଳ ମନ୍ଦ ଅଟେ। ଏଣୁ ନିର୍ବୋଧ ନ ହୋଇ ପ୍ରଭୁଙ୍କର ଇଚ୍ଛା କଣ? ᱦᱮᱸ, 16, 17 ᱦᱚᱸᱵᱚᱱ ᱯᱟᱲᱦᱟᱣᱟ, 18, ᱮᱠᱫᱚᱢ 21 ᱫᱷᱟᱹᱵᱤᱡ ᱵᱚᱱ ᱯᱟᱲᱦᱟᱣᱟ᱾ ᱦᱮᱸ᱾ ଆଉ ଦ୍ରାକ୍ଷାରସରେ ମତ୍ତ ନ ହୁଅ, ସେଥିରୁ ତ ଅତ୍ୟାଚାର ଜନ୍ମେ, ମାତ୍ର ଆତ୍ମାରେ ପୂର୍ଣ୍ଣ ହୋଇ ଗୀତ, ସ୍ତୋତ୍ର ଓ ଆଧ୍ୟାତ୍ମିକ ସଂକୀର୍ତ୍ତନ ଦ୍ୱାରା ପରସ୍ପରକୁ ଉତ୍ସାହ ଦିଅ। ପୁଣି ତୁମ୍ଭମାନଙ୍କ ହୃଦୟରେ ଈଶ୍ୱରଙ୍କ ଉଦ୍ଦେଶ୍ୟରେ ସଂକୀର୍ତ୍ତନ ଓ ଗୀତ ଗାନ କର। ସର୍ବଦା ସର୍ବ ବିଷୟ ନିମନ୍ତେ ଆମ୍ଭମାନଙ୍କ ପ୍ରଭୁ ଯୀଶୁ ଖ୍ରୀଷ୍ଟଙ୍କ ନାମରେ ପିତା ଈଶ୍ୱରଙ୍କୁ ଧନ୍ୟବାଦ ଦିଅ। ଆଉ ଖ୍ରୀଷ୍ଟଙ୍କୁ ଭୟ କରି ପରସ୍ପର ବଶୀଭୂତ ହୁଅ। ᱦᱟᱞᱮᱞᱩᱭᱟ᱾ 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 ᱛᱚ ᱱᱚᱰᱮ ᱟᱵᱚ ᱵᱚᱱ ᱧᱮᱞ ᱮᱫᱟ ᱡᱮ ᱢᱮᱱᱫᱟᱭ ᱡᱮ ᱵᱷᱟᱹᱜᱤ ᱴᱷᱤᱠ ᱧᱮᱞ ᱯᱮ ᱡᱮ ᱟᱯᱮ ᱪᱮᱫ ᱞᱮᱠᱟ ᱯᱮ ᱛᱟᱲᱟᱢ ᱮᱫᱟ᱾ ᱱᱤᱛᱚᱜ ᱫᱚ ᱚᱠᱛᱚ ᱦᱮᱡ ᱟᱠᱟᱱᱟ, ᱴᱟᱭᱤᱢ ᱦᱮᱡ ᱟᱠᱟᱱᱟ, ᱡᱮᱢᱚᱱ ᱟᱵᱚ ᱵᱚᱱ ᱧᱮᱞ ᱢᱟ ᱡᱮ ᱟᱵᱚ ᱪᱮᱫ ᱞᱮᱠᱟ ᱵᱚᱱ ᱛᱟᱲᱟᱢ ᱮᱫᱟ, ᱟᱵᱚᱣᱟᱜ ᱡᱤᱵᱚᱱ ᱪᱮᱫ ᱞᱮᱠᱟ ᱵᱚᱱ ᱠᱷᱮᱢᱟᱣ ᱮᱫᱟ, ᱱᱩᱱ ᱫᱤᱱ ᱪᱮᱫ ᱞᱮᱠᱟ ᱵᱚᱱ ᱛᱟᱦᱮᱸ ᱠᱟᱱᱟ, ᱪᱮᱫ ᱞᱮᱠᱟ ᱵᱚᱱ ᱛᱟᱲᱟᱢᱮᱫ ᱛᱟᱦᱮᱸ ᱠᱟᱱᱟ, ᱟᱵᱚᱣᱟᱜ ᱟᱹᱨᱤᱪᱟᱹᱞᱤ ᱪᱮᱫ ᱞᱮᱠᱟ ᱛᱟᱦᱮᱸ ᱠᱟᱱᱟ, ᱟᱨ ᱟᱵᱚᱣᱟᱜ ᱵᱮᱵᱚᱦᱟᱨ ᱠᱚ ᱪᱮᱫ ᱞᱮᱠᱟ ᱛᱟᱦᱮᱸ ᱠᱟᱱᱟ, ᱚᱱᱟ ᱥᱟᱶᱛᱮ ᱟᱵᱚᱣᱟᱜ ᱡᱚᱛᱚ ᱠᱷᱚᱱ ᱢᱟᱨᱟᱝ ᱡᱤᱱᱤᱥ ᱠᱟᱱᱟ, ᱡᱚᱛᱚ ᱠᱷᱚᱱ ᱢᱟᱨᱟᱝ ᱠᱟᱹᱭ ᱡᱟᱦᱟᱸ ᱠᱟᱱᱟ, ᱚᱱᱟ ᱫᱚ ᱟᱵᱚᱣᱟᱜ ᱠᱟᱹᱭ, ᱚᱱᱟ ᱫᱚ ᱦᱩᱭᱩᱜ ᱠᱟᱱᱟ ᱟᱵᱚᱣᱟᱜ ᱢᱚᱱᱮ ᱨᱮᱱᱟᱜ ᱪᱤᱱᱛᱟᱹ᱾ ᱟᱨ ᱚᱱᱟ ᱢᱚᱱᱮ ᱨᱮᱱᱟᱜ ᱪᱤᱱᱛᱟᱹ ᱟᱵᱚᱣᱟᱜ ᱪᱮᱫ ᱞᱮᱠᱟ ᱛᱟᱦᱮᱸ ᱠᱟᱱ ᱛᱟᱵᱚᱱᱟ, ᱛᱷᱤᱝᱠᱤᱝ, ᱚᱱᱟ ᱪᱮᱫ ᱞᱮᱠᱟ ᱛᱟᱦᱮᱸ ᱠᱟᱱ ᱛᱟᱵᱚᱱᱟ᱾ ᱪᱮᱫᱟᱜ ᱥᱮ ᱢᱤᱫᱴᱮᱡ ᱠᱟᱛᱷᱟ ᱫᱚ ᱟᱹᱰᱤ ᱯᱚᱨᱤᱥᱠᱟᱨ ᱜᱮᱭᱟ, ᱟᱹᱰᱤ ᱥᱟᱯᱷᱟ ᱜᱮᱭᱟ, ᱡᱮ ᱡᱟᱦᱟᱸ ᱟᱵᱚ ᱵᱚᱱ ᱦᱚᱲᱢᱚ ᱛᱮ ᱡᱟᱦᱟᱸ ᱵᱚᱱ ᱠᱟᱹᱢᱤᱭᱟ, ᱚᱱᱟ ᱫᱚ ᱦᱚᱲ ᱠᱚ ᱧᱮᱞ ᱧᱟᱢᱟ, ᱚᱱᱟ ᱫᱚ ᱧᱮᱞ ᱧᱟᱢᱚᱜᱚᱜᱼᱟ᱾ ᱢᱮᱱᱠᱷᱟᱱ ᱢᱚᱱᱮ ᱢᱚᱱᱮᱛᱮ ᱡᱟᱦᱟᱸ ᱵᱚᱱ ᱠᱟᱹᱭᱟ, ᱚᱱᱟ ᱫᱚ ᱢᱟᱹᱱᱢᱤ ᱮᱴᱟᱜ ᱦᱚᱲ ᱵᱟᱠᱚ ᱧᱮᱞ ᱧᱟᱢᱟ᱾ ᱟᱨ ᱚᱱᱟ ᱨᱮᱫᱚ ᱟᱵᱚ ᱵᱚᱱ ᱢᱚᱱᱮᱭᱟ ᱡᱮ ᱟᱵᱚ ᱫᱚ ᱢᱤᱫᱴᱮᱱ ᱢᱟᱱᱮ ᱟᱹᱰᱤ ᱢᱟᱨᱟᱝ ᱮᱪᱤᱵᱷᱢᱮᱱᱴ, ᱢᱟᱱᱮ ᱢᱚᱱᱮ ᱢᱚᱱᱮᱛᱮ ᱡᱟᱦᱟᱸᱧ ᱴᱷᱚᱠᱟᱣ ᱠᱮᱫᱮᱭᱟ, ᱮᱲᱮ ᱠᱮᱫᱮᱭᱟ, ᱦᱮᱸ, ᱥᱮ ᱢᱚᱱᱮ ᱢᱚᱱᱮᱛᱮ ᱡᱟᱦᱟᱸᱭᱟᱜ ᱵᱤᱨᱩᱫᱽ ᱨᱮ ᱡᱟᱦᱟᱱᱟᱜ ᱤᱧ ᱦᱤᱝᱥᱟᱹ ᱠᱮᱫᱟ, ᱥᱮ ᱡᱟᱦᱟᱸᱭᱤᱧ ᱤᱨᱥᱟᱹᱣᱟᱫᱮᱭᱟ, ᱨᱟᱹᱜᱤᱣᱟᱫᱮᱭᱟ, ᱟᱹᱲᱤᱥᱟᱫᱮᱭᱟᱹᱧ, ᱟᱨ ᱢᱚᱱᱮ ᱢᱚᱱᱮᱛᱮ ᱟᱨᱚ ᱡᱟᱦᱟᱱᱟᱜ ᱠᱚ ᱠᱟᱹᱭ ᱢᱚᱱᱮ ᱢᱚᱱᱮᱛᱮ ᱤᱧ ᱵᱤᱪᱟᱨ ᱠᱚᱞᱯᱚᱱᱟᱭᱮᱫᱼᱟ, ᱚᱱᱟ ᱠᱚ ᱠᱟᱛᱷᱟ ᱟᱵᱚ ᱫᱚᱵᱚᱱ ᱢᱚᱱᱮᱭᱟ ᱡᱮ ᱚᱠᱚᱭ ᱜᱮ ᱵᱟᱠᱚ ᱵᱟᱲᱟᱭ ᱫᱟᱲᱮᱭᱟᱜ ᱠᱟᱱᱟ, ᱟᱨ ᱱᱚᱣᱟ ᱛᱮᱫᱚ ᱤᱧ ᱫᱚ ᱮᱲᱮᱭᱮᱫ ᱠᱚᱣᱟ, ᱚᱱᱠᱟ ᱵᱚᱱ ᱢᱚᱱᱮᱭᱟ᱾ ᱦᱮᱸ, ᱟᱨ ᱦᱤᱛᱚᱯᱚᱫᱮᱥ ᱥᱮ ᱱᱤᱛᱤ ᱵᱚᱪᱚᱱ ᱨᱮ ᱱᱚᱝᱠᱟ ᱚᱞ ᱟᱠᱟᱱᱟ ᱡᱮ ᱟᱵᱚᱣᱟᱜ ᱢᱚᱱᱮ ᱨᱮᱭᱟᱜ ᱡᱟᱦᱟᱸ ᱪᱤᱱᱛᱟᱹ ᱠᱟᱱᱟ, ᱚᱱᱟ ᱫᱚ ᱯᱨᱚᱵᱷᱩᱭ ᱵᱟᱲᱟᱭᱟ, ᱩᱱᱤ ᱴᱷᱮᱱ ᱫᱚ ᱵᱟᱝ ᱩᱠᱩᱜᱼᱟ᱾ ᱦᱮᱸ, ᱯᱨᱚᱵᱷᱩ ᱚᱱᱟ ᱫᱚᱭ ᱵᱟᱲᱟᱭᱟ᱾ ᱛᱚ ᱚᱱᱟᱛᱮ ᱱᱤᱛᱚᱜ ᱟᱵᱚ ᱫᱚ ᱴᱟᱭᱤᱢ ᱦᱮᱡ ᱟᱠᱟᱱᱟ, ᱡᱟᱦᱟᱸ ᱠᱤ ᱯᱨᱚᱵᱷᱩ ᱴᱷᱮᱱ ᱵᱟᱵᱚᱱ ᱩᱠᱩ ᱫᱟᱲᱮᱭᱟᱜᱼᱟ᱾ ᱯᱨᱚᱵᱷᱩ ᱴᱷᱮᱱ ᱫᱚ ᱱᱚᱣᱟ ᱫᱚ ᱵᱟᱵᱚᱱ ᱩᱠᱩ ᱫᱟᱲᱮᱭᱟᱜᱼᱟ᱾ ᱦᱮᱸ, ᱪᱮᱫ ᱯᱮ ᱢᱮᱱᱫᱟ? ᱦᱮᱸ ᱥᱮ ᱵᱟᱝᱟ? ᱥᱟᱹᱨᱤ ᱠᱟᱛᱷᱟ ᱥᱮ ᱵᱟᱝ ᱠᱟᱱᱟ? ᱟᱵᱚ ᱫᱚ ᱡᱚᱛᱚᱣᱟᱜ ᱜᱮ ᱟᱵᱚ ᱫᱚ ᱵᱚᱱ ᱩᱠᱩ ᱫᱟᱲᱮᱭᱟᱜᱼᱟ, ᱢᱮᱱᱠᱷᱟᱱ ᱫᱚ ᱯᱨᱚᱵᱷᱩ ᱴᱷᱮᱱ ᱫᱚ ᱚᱠᱟ ᱠᱟᱛᱷᱟ ᱜᱮ ᱵᱟᱵᱚᱱ ᱩᱠᱩ ᱫᱟᱲᱮᱭᱟᱜᱼᱟ᱾ ᱩᱱᱤ ᱫᱚ ᱡᱚᱛᱚᱣᱟᱜ ᱮ ᱧᱮᱞ ᱮᱫᱟ, ᱡᱚᱛᱚᱣᱟᱜ ᱮ ᱵᱟᱲᱟᱭ ᱮᱫᱟ, ᱟᱵᱚᱣᱟᱜ ᱚᱱᱛᱚᱨ ᱵᱷᱤᱛᱨᱤ ᱨᱮᱱᱟᱜ ᱠᱟᱛᱷᱟ ᱦᱚᱸ ᱩᱱᱤ ᱫᱚᱭ ᱧᱮᱞ ᱮᱫᱟ᱾ ᱫᱟᱣᱩᱫ ᱟᱹᱰᱤ ᱢᱚᱡᱽ ᱠᱟᱛᱷᱟᱭ ᱢᱮᱱ ᱞᱮᱜᱼᱟ, ᱵᱷᱚᱡᱚᱱ ᱥᱚᱝᱦᱤᱛᱟ 139 ᱚᱫᱽᱫᱷᱟᱭ ᱨᱮ ᱯᱟᱲᱦᱟᱜ, ᱚᱱᱟ ᱚᱞ ᱫᱚᱦᱚ ᱠᱟᱜ ᱯᱮ, ᱛᱟᱭᱚᱢ ᱛᱮᱯᱮ ᱯᱟᱲᱦᱟᱣᱟ᱾ ᱱᱤᱛᱚᱜ ᱫᱚ ᱟᱵᱚ ᱴᱷᱮᱱ ᱥᱚᱢᱚᱭ ᱠᱚᱢ ᱜᱮᱛᱟ ᱵᱚᱱᱟ ᱱᱟᱥᱮᱱᱟᱜ᱾ ᱦᱮᱸ, ᱱᱚᱣᱟ ᱠᱚᱫᱚ ᱚᱞ ᱫᱚᱦᱚ ᱠᱟᱜ ᱯᱮ, ᱱᱚᱣᱟ ᱫᱚ ᱞᱚᱠᱰᱟᱣᱩᱱ ᱴᱟᱭᱤᱢ ᱠᱟᱱᱟ, ᱡᱚᱛᱚ ᱦᱚᱲ ᱜᱮ ᱚᱲᱟᱜ ᱨᱮ ᱢᱮᱱᱟᱜ ᱵᱚᱱᱟ, ᱯᱷᱨᱤ ᱴᱟᱭᱤᱢ ᱢᱮᱱᱟᱜ ᱛᱟᱵᱚᱱᱟ᱾ ᱚᱱᱟᱛᱮ ᱡᱟᱦᱟᱸ ᱠᱚ ᱯᱚᱫ ᱥᱮ ᱚᱫᱽᱫᱷᱟᱭ ᱤᱧ ᱞᱟᱹᱭ ᱮᱫᱟ, ᱚᱱᱟ ᱠᱚ ᱚᱞ ᱫᱚᱦᱚ ᱠᱟᱜ ᱯᱮ ᱟᱨ ᱛᱟᱭᱚᱢ ᱛᱮ ᱚᱱᱟ ᱠᱚᱯᱮ ᱯᱟᱲᱦᱟᱣᱟ᱾ ᱦᱳᱭ, ᱯᱟᱲᱦᱟᱣ ᱯᱮ᱾ ᱛᱚ ᱱᱚᱰᱮ ᱪᱮᱫ ᱞᱮᱠᱟ ᱚᱸᱰᱮ ᱫᱟᱣᱩᱫ ᱮ ᱢᱮᱱᱫᱟ, ᱤᱥᱚᱨ, ᱟᱢ ᱴᱷᱮᱱ ᱠᱷᱚᱱ ᱫᱚ ᱤᱧ ᱫᱚ ᱚᱠᱟᱛᱤᱧ ᱫᱟᱹᱲᱟ? ᱚᱠᱟ ᱟᱢ ᱮᱲᱮ ᱠᱟᱛᱮ ᱟᱢ ᱴᱷᱮᱱ ᱠᱷᱚᱱ ᱫᱚ ᱚᱠᱟᱧ ᱫᱟᱹᱲᱟ? ᱤᱧ ᱡᱩᱫᱤ ᱥᱮᱨᱢᱟᱧ ᱪᱟᱞᱟᱜᱼᱟ, ᱚᱸᱰᱮ ᱦᱚᱸ ᱟᱢ ᱢᱮᱱᱟᱢᱟ᱾ ᱤᱧ ᱡᱩᱫᱤ ᱯᱟᱛᱟᱞᱤᱧ ᱪᱟᱞᱟᱜᱼᱟ, ᱚᱸᱰᱮ ᱦᱚᱸ ᱟᱢ᱾ ᱟᱨ ᱤᱧ ᱡᱩᱫᱤ ᱡᱟᱦᱟᱸ ᱨᱮᱜᱮᱧ ᱩᱠᱩᱜ, ᱚᱱᱟ ᱠᱟᱛᱷᱟᱧ ᱪᱤᱱᱛᱟᱹᱭᱟ, ᱚᱸᱰᱮ ᱜᱮ ᱟᱢ ᱢᱮᱱᱟᱢᱟ, ᱤᱧ ᱫᱚ ᱟᱢ ᱫᱚ ᱵᱟᱹᱧ ᱮᱲᱮ ᱫᱟᱲᱮᱭᱟᱢᱟ, ᱥᱮ ᱟᱢ ᱴᱷᱮᱱ ᱠᱷᱚᱱ ᱫᱚ ᱤᱧ ᱫᱚ ᱵᱟᱹᱧ ᱩᱠᱩ ᱫᱟᱲᱮᱭᱟᱜᱼᱟ᱾ ᱚᱱᱟ ᱥᱟᱶᱛᱮ ᱱᱚᱣᱟ ᱦᱚᱸᱭ ᱢᱮᱱᱫᱟᱭ ᱡᱮ ᱚᱱᱟ ᱟᱜᱼᱥᱟᱨ ᱛᱩᱧ ᱞᱮᱠᱷᱟᱡ ᱫᱚ ᱚᱱᱟ ᱥᱟᱨ ᱛᱤᱱᱟᱹᱜ ᱥᱯᱤᱰ ᱛᱮ ᱪᱟᱞᱟᱜᱼᱟ, ᱚᱱᱟ ᱥᱟᱨ ᱛᱤᱱᱟᱹᱜ ᱥᱯᱤᱰ ᱛᱮ ᱪᱟᱞᱟᱣ ᱠᱟᱛᱮ ᱧᱩᱨᱩᱜᱼᱟ, ᱚᱱᱟ ᱥᱟᱨ ᱞᱮᱠᱟ ᱥᱯᱤᱰ ᱛᱮᱦᱚᱸ ᱡᱩᱫᱤ ᱫᱟᱹᱲᱟ, ᱚᱱᱟ ᱥᱟᱨ ᱪᱮᱛᱟᱱ ᱨᱮ ᱫᱩᱲᱩᱵ ᱠᱟᱛᱮ ᱟᱨ ᱦᱟᱱᱟ ᱫᱷᱟᱨᱮᱧ ᱪᱟᱞᱟᱣ ᱠᱟᱛᱮ ᱩᱱᱟᱹᱜ ᱥᱯᱤᱰ ᱛᱮ ᱪᱟᱞᱟᱣ ᱠᱟᱛᱮ ᱦᱟᱱᱛᱮᱧ ᱧᱩᱨᱩᱜᱼᱟ, ᱛᱚ ᱚᱸᱰᱮ ᱩᱱᱟᱹᱜ ᱥᱯᱤᱰ ᱦᱚᱸᱢ ᱥᱟᱵ ᱫᱟᱲᱮᱭᱟᱹᱧᱟ᱾ ᱚᱱᱟ ᱠᱷᱚᱱ ᱦᱚᱸ ᱟᱨᱚ ᱥᱯᱤᱰ ᱡᱟᱦᱟᱸ ᱠᱟᱱᱟ ᱡᱮ ᱥᱮᱛᱟᱜ ᱵᱮᱲᱟ ᱛᱤᱨᱮ ᱥᱤᱧ ᱪᱟᱸᱫᱚᱭ ᱨᱟᱠᱟᱵᱚᱜᱼᱟ, ᱟᱨ ᱩᱱᱤ ᱨᱟᱠᱟᱵᱚᱜ ᱥᱟᱶ ᱥᱟᱶᱛᱮ ᱜᱚᱴᱟ ᱫᱷᱟᱹᱨᱛᱤ ᱢᱟᱨᱥᱟᱞᱟ, ᱢᱟᱱᱮ ᱢᱤᱫ ᱫᱷᱟᱹᱨᱛᱤ ᱨᱮᱱᱟᱜ ᱢᱤᱫᱴᱮᱱ ᱯᱟᱦᱴᱟ ᱯᱩᱨᱟᱹᱭ ᱢᱟᱨᱥᱟᱞᱟ᱾ ᱛᱚ ᱚᱱᱮ ᱡᱮ ᱨᱟᱠᱟᱵᱚᱜᱼᱟ, ᱨᱟᱠᱟᱵ ᱥᱟᱶ ᱥᱟᱶᱛᱮ ᱚᱱᱟ ᱱᱟᱰᱮ ᱯᱩᱨᱩᱵ ᱫᱤᱥᱚᱢ ᱨᱮ ᱱᱟᱛᱮ ᱨᱮ ᱨᱟᱠᱟᱵᱚᱜ ᱠᱟᱱᱟ, ᱢᱮᱱᱠᱷᱟᱱ ᱚᱱᱟ ᱦᱟᱱᱟ ᱯᱚᱥᱪᱤᱢ ᱱᱟᱠᱷᱟ ᱮᱠᱫᱚᱢ ᱢᱩᱪᱟᱹᱫ ᱫᱷᱟᱹᱵᱤᱡ ᱚᱱᱟ ᱟᱭᱟᱜ ᱤᱭᱟᱹ, ᱚᱱᱟ ᱢᱟᱨᱥᱟᱞ ᱥᱮ ᱚᱱᱟ ᱛᱮᱡᱽ ᱮᱠᱫᱚᱢ ᱱᱟᱰᱮ ᱠᱷᱚᱱ ᱦᱟᱱᱟ ᱫᱷᱟᱹᱵᱤᱡ ᱪᱟᱞᱟᱜᱼᱟ, ᱢᱟᱱᱮ ᱛᱤᱱᱟᱹᱜ ᱥᱯᱤᱰ ᱛᱮ ᱪᱟᱞᱟᱜᱼᱟ᱾ ᱛᱚ ᱚᱱᱟ ᱥᱯᱤᱰ ᱛᱮᱦᱚᱸ ᱤᱧ ᱡᱩᱫᱤ ᱚᱱᱟ ᱫᱚᱨᱭᱟ ᱨᱮᱭᱟᱜ ᱱᱚᱣᱟ ᱫᱷᱟᱨᱮ ᱠᱷᱚᱱ ᱦᱟᱱᱟ ᱫᱷᱟᱨᱮᱧ ᱯᱟᱨᱚᱢ ᱪᱟᱞᱟᱜᱼᱟ, ᱩᱱᱟᱹᱜ ᱥᱯᱤᱰ ᱛᱮᱦᱚᱸ, ᱛᱟᱹᱣ ᱟᱢ ᱴᱷᱮᱱ ᱠᱷᱚᱱ ᱫᱚ ᱵᱟᱹᱧ ᱫᱟᱹᱲ ᱫᱟᱲᱮᱭᱟᱜᱼᱟ᱾ ᱦᱮᱸ, ᱟᱢᱟᱜ ᱟᱛᱢᱟ ᱠᱷᱚᱱ ᱫᱚ ᱤᱧ ᱫᱚ ᱵᱟᱹᱧ ᱫᱟᱹᱲ ᱫᱟᱲᱮᱭᱟᱜᱼᱟ, ᱟᱢᱟᱜ ᱡᱤᱣᱤ ᱠᱷᱚᱱ ᱫᱚ ᱤᱧ ᱫᱚ ᱵᱟᱹᱧ ᱫᱟᱹᱲ ᱫᱟᱲᱮᱭᱟᱜᱼᱟ᱾ ᱛᱚ ᱱᱚᱣᱟ ᱫᱚ ᱢᱤᱫᱴᱮᱱ ᱫᱟᱣᱩᱫᱟᱜ ᱚᱱᱩᱵᱷᱚᱵ ᱛᱟᱦᱮᱸ ᱠᱟᱱ ᱛᱟᱭᱟ ᱩᱱ ᱥᱚᱢᱚᱭ ᱨᱮ, ᱡᱟᱦᱟᱸ ᱥᱚᱢᱚᱭ ᱢᱟᱱᱮ ᱡᱤᱥᱩ ᱱᱚᱣᱟ ᱫᱷᱟᱹᱨᱛᱤ ᱨᱮ ᱵᱟᱭ ᱦᱮᱡ ᱟᱠᱟᱱ ᱛᱟᱦᱮᱸ ᱠᱟᱱᱟ᱾ ᱡᱤᱥᱩ ᱵᱟᱭ ᱦᱮᱡ ᱟᱠᱟᱱ, ᱢᱤᱫᱴᱮᱡ ᱠᱟᱛᱷᱟ ᱱᱚᱰᱮ ᱟᱵᱚ ᱵᱚᱱ ᱵᱩᱡᱟ ᱡᱮ ᱡᱤᱥᱩ ᱱᱚᱣᱟ ᱫᱷᱟᱹᱨᱛᱤ ᱨᱮ ᱛᱤᱱ ᱫᱤᱱ ᱫᱷᱟᱹᱵᱤᱡ ᱵᱟᱭ ᱦᱮᱡ ᱟᱠᱟᱱ ᱛᱟᱦᱮᱸ ᱠᱟᱱᱟ, ᱩᱱ ᱫᱤᱱ ᱫᱷᱟᱹᱵᱤᱡ ᱯᱚᱵᱤᱛᱨᱚ ᱟᱛᱢᱟ ᱥᱮ ᱥᱚᱱᱚᱛ ᱡᱤᱣᱤᱭᱟᱜ ᱚᱵᱚᱛᱚᱨᱚᱱ ᱱᱚᱰᱮ, ᱢᱟᱱᱮ ᱵᱷᱚᱨᱯᱩᱨᱤ ᱵᱷᱟᱵᱛᱮ, ᱯᱚᱨᱤᱯᱩᱨᱱᱚ ᱵᱷᱟᱵᱛᱮ ᱱᱚᱣᱟ ᱫᱷᱟᱹᱨᱛᱤ ᱨᱮ ᱩᱱᱤᱭᱟᱜ ᱠᱟᱹᱢᱤ ᱦᱚᱸ ᱵᱟᱝ ᱛᱟᱦᱮᱸ ᱠᱟᱱ ᱛᱟᱭᱟ, ᱩᱱᱤ ᱦᱚᱸ ᱩᱱᱤ ᱵᱟᱭ ᱦᱮᱡ ᱟᱠᱟᱱ ᱛᱟᱦᱮᱸ ᱠᱟᱱᱟ᱾ ᱛᱚ ᱱᱚᱣᱟ ᱫᱚ ᱤᱥᱚᱨᱟᱜ ᱢᱤᱫᱴᱮᱱ ᱥᱴᱮᱯ ᱠᱟᱱ ᱛᱟᱭᱟ, ᱯᱮᱭᱟ ᱥᱴᱮᱯ᱾ ᱟᱨ ᱚᱱᱟ ᱯᱮᱭᱟ ᱥᱴᱮᱯ ᱫᱚ ᱱᱚᱝᱠᱟ ᱠᱟᱱᱟ ᱡᱮ ᱵᱟᱵᱟ ᱤᱥᱚᱨ ᱠᱟᱱᱟᱭ ᱟᱹᱯᱩᱧ, ᱟᱨ ᱤᱱᱟᱹ ᱛᱟᱭᱚᱢ ᱦᱚᱯᱚᱱ ᱤᱥᱚᱨ, ᱟᱨ ᱤᱱᱟᱹ ᱛᱟᱭᱚᱢ ᱦᱩᱭᱩᱜ ᱠᱟᱱᱟ ᱥᱚᱱᱚᱛ ᱡᱤᱣᱤ, ᱯᱚᱵᱤᱛᱨᱚ ᱟᱛᱢᱟ ᱤᱥᱥᱚᱨ᱾ ᱛᱚ ᱱᱤᱭᱟᱹ, ᱦᱮᱸ, ᱱᱚᱣᱟ ᱯᱮᱭᱟ ᱤᱥᱥᱚᱨᱟᱜ ᱠᱟᱛᱷᱟ ᱟᱵᱚ ᱵᱚᱱ ᱟᱸᱡᱚᱢ ᱟᱹᱜᱩ ᱟᱠᱟᱫᱼᱟ, ᱢᱮᱱᱠᱷᱟᱱ ᱫᱚ ᱱᱤᱛᱚᱜ ᱱᱟᱥᱮᱱᱟᱜ ᱤᱧ ᱰᱤᱴᱮᱞᱥ ᱛᱤᱧ ᱞᱟᱹᱭᱮᱫ ᱛᱟᱵᱚᱱᱟ, ᱱᱚᱣᱟ ᱠᱚᱵᱚᱱ, ᱡᱟᱦᱟᱸᱭ ᱠᱚ ᱵᱟᱵᱚᱱ ᱵᱟᱲᱟᱭᱟ, ᱵᱚᱱ ᱚᱞ ᱫᱚᱦᱚ ᱫᱟᱲᱮᱭᱟᱜᱼᱟ ᱱᱚᱣᱟ ᱠᱚ ᱠᱟᱛᱷᱟ, ᱡᱮ ᱵᱟᱵᱟ ᱤᱥᱥᱚᱨ, ᱯᱤᱛᱟ ᱤᱥᱥᱚᱨ, ᱩᱱᱤ ᱱᱚᱣᱟ ᱫᱷᱟᱹᱨᱛᱤ ᱵᱮᱱᱟᱣ ᱠᱮᱫᱟ, ᱟᱨ ᱱᱚᱣᱟ ᱫᱷᱟᱹᱨᱛᱤ ᱵᱮᱱᱟᱣ ᱠᱮᱫ ᱛᱟᱭᱚᱢ ᱩᱱᱤ ᱫᱚ ᱟᱵᱚᱭ ᱫᱩᱞᱟᱹᱲ ᱠᱮᱫ ᱵᱚᱱᱟ᱾ ᱩᱱᱤ ᱵᱮᱱᱟᱣ ᱠᱮᱫᱟ, ᱵᱮᱱᱟᱣ ᱠᱮᱫ ᱵᱚᱱᱟ, ᱥᱤᱨᱡᱟᱹᱣ ᱠᱮᱫ ᱵᱚᱱᱟᱭ, ᱡᱤᱭᱚᱱᱮ ᱮᱢᱟᱫ ᱵᱚᱱᱟ, ᱟᱨ ᱚᱱᱟ ᱥᱟᱶᱛᱮ ᱟᱹᱭᱫᱟᱹᱨ ᱚᱫᱷᱤᱠᱟᱨ ᱦᱚᱸᱭ ᱮᱢᱟᱫ ᱵᱚᱱᱟ᱾ ᱚᱱᱟ ᱡᱟᱦᱟᱸ ᱚᱫᱷᱤᱠᱟᱨ ᱟᱵᱚᱭ ᱮᱢᱟᱫ ᱵᱚᱱᱟ, ᱚᱱᱟ ᱚᱫᱷᱤᱠᱟᱨ ᱟᱵᱚ ᱵᱟᱵᱚᱱ ᱥᱟᱵ ᱫᱚᱦᱚ ᱫᱟᱲᱮᱭᱟᱫᱟ᱾ ᱟᱵᱚ ᱠᱟᱹᱭ ᱨᱮᱵᱚᱱ ᱧᱩᱨ ᱮᱱᱟ, ᱥᱮ ᱥᱚᱭᱛᱟᱱᱟᱜ ᱠᱟᱛᱷᱟ ᱨᱮᱵᱚᱱ ᱥᱮᱞᱮᱫ ᱮᱱᱟ, ᱩᱱᱤ ᱥᱟᱶ ᱛᱮᱵᱚᱱ ᱢᱤᱫ ᱢᱚᱛ ᱮᱱᱟ᱾ ᱟᱨ ᱚᱱᱟ ᱢᱤᱫ ᱢᱚᱛ ᱮᱱ ᱠᱷᱟᱹᱛᱤᱨ ᱛᱮ ᱟᱵᱚ ᱪᱮᱫ ᱵᱚᱱ ᱪᱤᱠᱟ ᱠᱮᱫᱟ? ᱟᱵᱚ ᱤᱥᱥᱚᱨ ᱨᱮᱱ ᱵᱤᱨᱳᱫᱷᱤ ᱵᱚᱱ ᱦᱩᱭᱱᱟ, ᱥᱮ ᱤᱥᱥᱚᱨ ᱥᱟᱶᱛᱮ ᱟᱵᱚᱣᱟᱜ ᱢᱤᱫᱴᱮᱡ ᱵᱟᱹᱭᱨᱤ ᱞᱮᱠᱟ ᱢᱤᱫᱴᱮᱡ ᱥᱚᱢᱯᱚᱨᱠᱚ ᱛᱮᱭᱟᱨᱮᱱ ᱛᱟᱵᱚᱱᱟ᱾ ᱟᱨ ᱚᱱᱟ ᱵᱟᱹᱭᱨᱤ ᱞᱮᱠᱟ ᱥᱚᱢᱯᱚᱨᱠᱚ ᱛᱮᱭᱟᱨᱮᱱ ᱠᱷᱟᱹᱛᱤᱨ ᱛᱮ ᱟᱫᱚ ᱟᱵᱚ ᱥᱟᱶᱛᱮ ᱤᱥᱥᱚᱨᱟᱜ ᱥᱟᱹᱜᱟᱹᱭ ᱫᱚ ᱵᱟᱝ ᱛᱟᱦᱮᱸ ᱞᱮᱱᱟ, ᱢᱟᱱᱮ ᱚᱱᱟ ᱥᱟᱹᱜᱟᱹᱭ ᱫᱚ ᱵᱟᱝ ᱛᱟᱦᱮᱸ ᱞᱮᱱᱟ ᱡᱟᱦᱟᱸ ᱢᱟᱲᱟᱝ ᱛᱮ ᱛᱟᱦᱮᱸ ᱠᱟᱱᱟ᱾ ᱟᱫᱚ ᱤᱥᱥᱚᱨ ᱫᱚ ᱪᱮᱫ ᱮ ᱪᱤᱠᱟ ᱠᱮᱫᱟ? ᱚᱸᱰᱮ ᱫᱩᱞᱟᱹᱲ ᱠᱮᱫ ᱵᱚᱱᱟ᱾ ᱩᱱᱤ ᱫᱩᱞᱟᱹᱲ ᱠᱮᱫ ᱵᱚᱱ ᱦᱚᱛᱮᱡ ᱛᱮ ᱩᱱᱤ ᱫᱚ ᱟᱡ ᱫᱚ ᱪᱤᱠᱟ ᱠᱮᱫᱟ? ᱟᱡ ᱨᱮᱱ ᱦᱚᱯᱚᱱ ᱱᱚᱣᱟ ᱫᱷᱟᱹᱨᱛᱤ ᱨᱮ ᱠᱩᱞ ᱠᱮᱫᱮᱭᱟ᱾ ᱟᱡ ᱨᱮᱱ ᱦᱚᱯᱚᱱ ᱪᱮᱫ ᱮ ᱪᱤᱠᱟ ᱠᱮᱫᱟ? ᱟᱡ ᱨᱮᱱ ᱦᱚᱯᱚᱱ ᱱᱚᱣᱟ ᱫᱷᱟᱹᱨᱛᱤ ᱨᱮ ᱟᱵᱚ ᱦᱚᱨᱮ ᱩᱫᱩᱜ ᱟᱫ ᱵᱚᱱᱟ᱾ ᱟᱡ ᱦᱚᱨᱮ ᱩᱫᱩᱜ ᱟᱫ ᱵᱚᱱᱟ᱾ ᱚᱱᱟ ᱥᱟᱶ ᱥᱟᱶᱛᱮ ᱟᱵᱚ ᱞᱟᱹᱜᱤᱫ ᱛᱮ ᱩᱱᱤ ᱫᱟᱲᱮᱭᱮᱱᱟ, ᱡᱤᱣᱤ ᱮᱢ ᱠᱮᱫ ᱛᱟᱭᱟ, ᱦᱚᱲᱢᱚᱭ ᱪᱷᱤᱛᱤᱨ ᱵᱤᱛᱤᱨ ᱠᱮᱫ ᱛᱟᱭᱟ, ᱢᱟᱭᱟᱝ ᱮ ᱡᱚᱨᱚ ᱠᱮᱫ ᱛᱟᱭᱟ᱾ ᱟᱵᱚᱣᱟᱜ ᱛᱤᱱᱟᱹᱜ ᱠᱟᱹᱭ ᱨᱮᱭᱟᱜ ᱥᱟᱡᱟ ᱛᱟᱦᱮᱸ ᱠᱟᱱᱟ, ᱚᱱᱟ ᱠᱚ ᱡᱚᱛᱚ ᱩᱱᱤ ᱥᱟᱦᱟᱣ ᱠᱮᱫᱟ ᱠᱨᱩᱥ ᱪᱮᱛᱟᱱ ᱨᱮ᱾ ᱮᱠᱮᱱ ᱠᱨᱩᱥ ᱪᱮᱛᱟᱱ ᱨᱮᱜᱮ ᱵᱟᱝᱟ, ᱚᱱᱟ ᱥᱟᱶ ᱥᱟᱶᱛᱮ ᱟᱵᱚᱣᱟᱜ ᱠᱟᱹᱭ ᱨᱮᱭᱟᱜ ᱥᱟᱡᱟ ᱱᱚᱨᱚᱠ ᱥᱮᱸᱜᱮᱞ ᱫᱷᱟᱹᱵᱤᱡ ᱪᱟᱞᱟᱣ ᱠᱟᱛᱮ ᱥᱟᱡᱟ ᱥᱟᱦᱟᱣ ᱠᱮᱫᱟ᱾ ᱟᱨ ᱩᱱᱤ ᱛᱮᱥᱟᱨ ᱫᱤᱱ ᱦᱤᱞᱳᱜ ᱟᱨᱚᱭ ᱵᱟᱧᱪᱟᱣ ᱵᱮᱨᱮᱫ ᱮᱱᱟ᱾ ᱦᱟᱞᱮᱞᱩᱭᱟ᱾ ᱟᱫᱚ ᱱᱚᱣᱟ ᱫᱚ ᱦᱚᱯᱚᱱ ᱤᱥᱥᱚᱨᱟᱜ ᱠᱟᱹᱢᱤ ᱠᱟᱱᱟ᱾ ᱩᱱᱤ ᱵᱟᱧᱪᱟᱣ ᱵᱮᱨᱮᱫ ᱮᱱᱟ᱾ ᱵᱟᱧᱪᱟᱣ ᱵᱮᱨᱮᱫ ᱮᱱ ᱛᱟᱭᱚᱢ ᱦᱚᱯᱚᱱ ᱤᱥᱥᱚᱨ ᱫᱚ ᱪᱮᱫ ᱪᱤᱠᱟ ᱠᱮᱫᱟ? ᱩᱱᱤ ᱫᱚ ᱱᱚᱣᱟ ᱫᱷᱟᱹᱨᱛᱤ ᱠᱷᱚᱱᱟᱜ ᱟᱨᱚᱭ, ᱩᱱᱤ ᱫᱚᱭ ᱪᱟᱞᱟᱣ ᱮᱱᱟ᱾ ᱛᱤᱨᱮ ᱪᱟᱞᱟᱣ ᱮᱱᱟ, ᱪᱟᱞᱟᱣ ᱮᱱ ᱛᱟᱭᱚᱢ ᱥᱚᱱᱚᱛ ᱡᱤᱣᱤ ᱱᱚᱣᱟ ᱫᱷᱟᱹᱨᱛᱤ ᱨᱮᱭ ᱠᱩᱞ ᱠᱮᱫᱮᱭᱟ᱾ ᱢᱟᱱᱮ ᱵᱟᱨᱭᱟ ᱠᱟᱹᱢᱤ ᱵᱟᱵᱟ ᱤᱥᱥᱚᱨᱮ ᱠᱟᱹᱢᱤ ᱠᱮᱫᱟ᱾ ᱵᱟᱵᱟ ᱤᱥᱥᱚᱨ ᱪᱮᱫ ᱮ ᱠᱟᱹᱢᱤ ᱠᱮᱫᱟ? ᱢᱤᱫᱴᱮᱱ ᱠᱟᱹᱢᱤ ᱫᱚ ᱩᱱᱤ ᱥᱤᱨᱡᱟᱹᱣ ᱠᱮᱫ ᱵᱚᱱᱟ, ᱫᱚᱥᱟᱨ ᱠᱟᱹᱢᱤ ᱫᱚ ᱪᱮᱫ ᱮ ᱪᱤᱠᱟ ᱠᱮᱫᱟ? ᱟᱵᱚ ᱠᱟᱹᱭ ᱨᱮᱵᱚᱱ ᱧᱩᱨᱮᱱ ᱦᱚᱛᱮᱡ ᱛᱮ ᱩᱱᱤ ᱫᱚ ᱫᱩᱞᱟᱹᱲ ᱠᱮᱫ ᱵᱚᱱᱟ ᱟᱨ ᱟᱡ ᱨᱮᱱ ᱦᱚᱯᱚᱱᱮ ᱠᱩᱞ ᱠᱮᱫᱮᱭᱟ᱾ ᱛᱚ ᱫᱩᱞᱟᱹᱲ ᱛᱮ ᱩᱱᱤ ᱫᱚ ᱟᱡ ᱨᱮᱱ ᱦᱚᱯᱚᱱᱮ ᱠᱩᱞ ᱠᱮᱫᱮᱭᱟ᱾ ᱡᱚᱦᱚᱱᱮ ᱚᱞ ᱠᱟᱫ ᱵᱷᱟᱜᱮ ᱥᱚᱝᱵᱟᱫ 3 ᱦᱟᱹᱴᱤᱧ ᱨᱮᱭᱟᱜ 16 ᱠᱟᱹᱞᱤ ᱦᱤᱥᱟᱹᱵ ᱛᱮ, ᱦᱮᱸ, ᱡᱮ ᱤᱥᱚᱨ ᱫᱚ ᱚᱱᱟ ᱫᱷᱟᱹᱨᱛᱤ ᱱᱚᱝᱠᱟᱭ ᱫᱩᱞᱟᱹᱲ ᱠᱮᱫᱟ ᱡᱮ ᱟᱡ ᱨᱮᱱ ᱮᱠᱟᱯᱩᱛ ᱦᱚᱯᱚᱱᱮ ᱠᱩᱞ ᱠᱮᱫᱮᱭᱟ᱾ ᱟᱨ ᱩᱱᱤ ᱪᱮᱛᱟᱱ ᱨᱮ ᱡᱟᱦᱟᱸᱭ ᱵᱚᱱ ᱯᱟᱹᱛᱭᱟᱹᱜᱼᱟ, ᱟᱵᱚ ᱫᱚ ᱵᱟᱵᱚᱱ ᱱᱟᱥᱚᱜᱼᱟ, ᱢᱮᱱᱠᱷᱟᱱ ᱫᱚ ᱡᱟᱭᱡᱩᱜᱽ ᱡᱤᱭᱚᱱ ᱵᱚᱱ ᱧᱟᱢᱟ᱾ ᱦᱟᱞᱮᱞᱩᱭᱟ᱾ ᱛᱚ ᱡᱟᱭᱡᱩᱜᱽ ᱡᱤᱭᱚᱱ ᱮᱢᱟ ᱵᱚᱱ ᱞᱟᱹᱜᱤᱫ ᱛᱮ ᱩᱱᱤ ᱫᱚ ᱟᱡ ᱨᱮᱱ ᱦᱚᱯᱚᱱᱮ ᱠᱩᱞ ᱠᱮᱫᱮᱭᱟ᱾ ᱡᱟᱦᱟᱸᱭ ᱜᱮ ᱩᱱᱤ ᱨᱮᱵᱚᱱ ᱯᱟᱹᱛᱭᱟᱹᱣ ᱟᱠᱟᱱᱟ ᱥᱮᱵᱚᱱ ᱯᱟᱹᱛᱭᱟᱹᱜᱼᱟ, ᱟᱵᱚ ᱫᱚ ᱱᱟᱣᱟ ᱡᱟᱭᱡᱩᱜᱽ ᱡᱤᱭᱚᱱ ᱵᱚᱱ ᱧᱟᱢᱟ ᱥᱮᱵᱚᱱ ᱧᱟᱢ ᱟᱠᱟᱫᱟ᱾ ᱚᱱᱟ ᱫᱚ ᱵᱟᱵᱟ ᱤᱥᱚᱨ ᱮ ᱠᱟᱹᱢᱤ ᱠᱮᱫᱟ᱾ ᱟᱨ ᱦᱚᱯᱚᱱ ᱤᱥᱚᱨ ᱫᱚ ᱪᱮᱫ ᱮ ᱠᱟᱹᱢᱤ ᱠᱮᱫᱟ? ᱩᱱᱤ ᱫᱚ ᱟᱵᱚ ᱡᱮᱢᱚᱱ ᱡᱟᱭᱡᱩᱜᱽ ᱡᱤᱭᱚᱱ ᱵᱚᱱ ᱧᱟᱢ ᱢᱟ, ᱠᱟᱹᱭ ᱠᱷᱚᱱ ᱤᱠᱟᱹ ᱵᱚᱱ ᱧᱟᱢ ᱢᱟ, ᱟᱨ ᱠᱟᱹᱭ ᱠᱷᱚᱱ ᱤᱠᱟᱹ ᱧᱟᱢ ᱠᱟᱛᱮ, ᱯᱟᱨᱟᱝᱜᱚᱛ ᱧᱟᱢ ᱠᱟᱛᱮ ᱡᱟᱭᱡᱩᱜᱽ ᱡᱤᱭᱚᱱ ᱵᱚᱱ ᱧᱟᱢ ᱢᱟ, ᱚᱱᱟ ᱞᱟᱹᱜᱤᱫ ᱛᱮ ᱠᱨᱩᱥ ᱨᱮ ᱡᱤᱣᱤ ᱮᱢ ᱠᱮᱫᱟ᱾ ᱟᱨ ᱫᱚᱥᱟᱨ ᱠᱟᱹᱢᱤ ᱫᱚ ᱪᱮᱫ ᱮ ᱪᱤᱠᱟᱹ ᱠᱮᱫᱟ? ᱥᱮᱨᱢᱟ ᱪᱟᱞᱟᱣ ᱠᱟᱛᱮ ᱩᱱᱤ ᱫᱚ ᱥᱚᱱᱚᱛ ᱡᱤᱣᱤ ᱠᱩᱞ ᱠᱮᱫᱮᱭᱟ᱾ ᱥᱚᱱᱚᱛ ᱡᱤᱣᱤ ᱱᱤᱛᱚᱜ ᱫᱚ ᱱᱚᱣᱟ ᱫᱷᱟᱹᱨᱛᱤ ᱨᱮ ᱦᱮᱡ ᱮᱱᱟ᱾ ᱥᱚᱱᱚᱛ ᱡᱤᱣᱤ ᱛᱤᱨᱮ ᱱᱚᱣᱟ ᱫᱷᱟᱹᱨᱛᱤ ᱨᱮ ᱦᱮᱡ ᱮᱱᱟ, ᱩᱱᱤ ᱥᱚᱱᱚᱛ ᱡᱤᱣᱤ, ᱟᱵᱚ ᱵᱚᱱ ᱵᱟᱲᱟᱭᱟ ᱡᱮ ᱡᱤᱥᱩ ᱱᱚᱣᱟ ᱫᱷᱟᱹᱨᱛᱤ ᱠᱷᱚᱱ ᱪᱟᱞᱟᱣᱮᱱ, ᱥᱮᱨᱢᱟᱭ ᱪᱟᱞᱟᱣᱮᱱ ᱛᱟᱭᱚᱢ 50 ᱫᱤᱱ, ᱢᱟᱱᱮ 10 ᱫᱤᱱ ᱛᱟᱭᱚᱢ, ᱚᱨᱛᱷᱟᱛ 50 ᱫᱤᱱ ᱦᱤᱞᱳᱜ ᱨᱮ ᱱᱚᱣᱟ ᱫᱷᱟᱹᱨᱛᱤ ᱨᱮ ᱥᱚᱱᱚᱛ ᱡᱤᱣᱤ ᱟᱬᱜᱚ ᱦᱮᱡ ᱞᱮᱱᱟ᱾ ᱟᱨ ᱚᱱᱮ ᱡᱮ ᱥᱚᱱᱚᱛ ᱡᱤᱣᱤ ᱟᱬᱜᱚ ᱦᱮᱡ ᱞᱮᱱᱟ, ᱟᱨ ᱮᱱ ᱦᱤᱞᱳᱜ ᱠᱷᱚᱱ ᱛᱤᱦᱤᱧ ᱫᱷᱟᱹᱵᱤᱡ ᱥᱚᱱᱚᱛ ᱡᱤᱣᱤᱭᱟᱜ ᱴᱟᱭᱤᱢ ᱜᱮ ᱱᱚᱣᱟ ᱫᱚ ᱪᱟᱹᱞᱩᱜ ᱠᱟᱱᱟ᱾ ᱱᱚᱣᱟ ᱫᱚ ᱯᱚᱵᱤᱛᱨᱚ ᱟᱛᱢᱟᱣᱟᱜ ᱴᱟᱭᱤᱢ ᱠᱟᱱᱟ᱾ ᱟᱨ ᱩᱱᱤ ᱥᱚᱱᱚᱛ ᱡᱤᱣᱤ ᱵᱟᱭᱵᱮᱞ ᱮ ᱞᱟᱹᱭ ᱮᱫᱟ, ᱡᱚᱦᱚᱱᱮ ᱚᱞ ᱟᱠᱟᱫ ᱵᱷᱟᱜᱮ ᱥᱚᱝᱵᱟᱫ ᱨᱮ ᱟᱯᱮ ᱯᱮ ᱯᱟᱲᱦᱟᱣ ᱡᱚᱝᱟᱜᱼᱟ, 14 ᱦᱟᱹᱴᱤᱧ, 15 ᱦᱟᱹᱴᱤᱧ ᱟᱨ 16 ᱦᱟᱹᱴᱤᱧ, ᱱᱤᱭᱟᱹ ᱯᱮᱭᱟ ᱚᱫᱽᱫᱷᱟᱭ, ᱯᱮᱭᱟ ᱪᱮᱯᱴᱟᱨ ᱟᱯᱮ ᱚᱲᱟᱜ ᱨᱮ ᱛᱟᱦᱮᱸ ᱛᱩᱞᱩᱡ ᱟᱯᱮ ᱫᱚ ᱵᱷᱟᱜᱮ ᱴᱷᱤᱠ ᱯᱮ ᱯᱟᱲᱦᱟᱣᱟ᱾ 14, 15, 16, ᱯᱮᱭᱟ ᱚᱫᱽᱫᱷᱟᱭ᱾ ᱦᱮᱸ, ᱛᱚ ᱚᱸᱰᱮ ᱥᱚᱱᱚᱛ ᱡᱤᱣᱤᱭᱟᱜ ᱠᱟᱛᱷᱟ, ᱟᱭᱢᱟ ᱠᱟᱛᱷᱟ ᱚᱞ ᱟᱠᱟᱱᱟ ᱟᱨ ᱮᱠᱫᱚᱢ ᱟᱹᱰᱤ ᱢᱚᱡᱽ ᱠᱟᱛᱷᱟ ᱚᱞ ᱟᱠᱟᱱᱟ᱾ ᱚᱱᱟᱛᱮ ᱡᱩᱫ ᱚᱱᱟ ᱯᱮᱭᱟ, ᱱᱤᱭᱟᱹ ᱞᱚᱠᱰᱟᱣᱩᱱ ᱴᱟᱭᱤᱢ ᱨᱮ ᱱᱤᱭᱟᱹ ᱯᱮᱭᱟ ᱪᱮᱯᱴᱟᱨ ᱯᱮ ᱯᱟᱲᱦᱟᱣᱟ, ᱡᱩᱫᱤ ᱡᱟᱦᱟᱸ ᱴᱷᱮᱱ ᱜᱮ ᱡᱩᱫᱤ ᱵᱟᱝ ᱯᱮ ᱵᱩᱡᱽ ᱫᱟᱲᱮᱭᱟᱜ ᱠᱟᱱᱟ ᱥᱮ ᱡᱟᱦᱟᱸ ᱴᱷᱮᱱ ᱜᱮ ᱱᱟᱥᱮᱱᱟᱜ ᱠᱚᱥᱪᱮᱱ ᱢᱟᱨᱠ ᱦᱤᱡᱩᱜ ᱠᱟᱱ ᱛᱟᱯᱮᱭᱟ, ᱛᱟᱦᱞᱮ ᱥᱚᱸᱜᱮ ᱥᱚᱝ ᱟᱯᱮ ᱫᱚ ᱤᱧ ᱯᱮ ᱯᱷᱳᱱ ᱟᱹᱧᱟᱹ ᱟᱨ ᱤᱧ ᱴᱷᱮᱱ ᱠᱷᱚᱱ ᱚᱱᱟ ᱠᱟᱛᱷᱟ ᱨᱮᱱᱟᱜ ᱢᱤᱱᱤᱝ ᱯᱮ ᱵᱟᱲᱟᱭ ᱡᱚᱝᱟᱜᱼᱟ᱾ ᱦᱟᱞᱮᱞᱩᱭᱟ᱾ ᱛᱚ ᱚᱱᱟ ᱫᱟᱣ ᱟᱵᱚ ᱥᱟᱱᱟᱢ ᱠᱚ ᱞᱟᱹᱜᱤᱫ ᱛᱮ ᱱᱤᱭᱟᱹ ᱞᱚᱠᱰᱟᱣᱩᱱ ᱚᱠᱛᱚ ᱨᱮ ᱯᱨᱚᱵᱷᱩᱭ ᱮᱢ ᱠᱟᱫ ᱵᱚᱱᱟ᱾ ᱦᱮᱸ, ᱞᱚᱠᱰᱟᱣᱩᱱ ᱵᱟᱝ ᱛᱟᱦᱮᱸ ᱠᱟᱱ ᱚᱠᱛᱚ ᱨᱮᱫᱚ ᱤᱧ ᱦᱚᱸ ᱟᱹᱰᱤ ᱡᱳᱨ ᱵᱤᱡᱤᱧ ᱛᱟᱦᱮᱱ ᱛᱟᱦᱮᱸᱫ, ᱟᱨ ᱚᱱᱟᱛᱮ ᱡᱚᱛᱚ ᱦᱚᱲ ᱴᱟᱭᱤᱢ ᱨᱮ ᱵᱟᱠᱚ ᱧᱟᱢᱤᱧ ᱛᱟᱦᱮᱸᱫ᱾ ᱢᱮᱱᱠᱷᱟᱱ ᱱᱤᱛᱚᱜ ᱫᱚ ᱞᱚᱠᱰᱟᱣᱩᱱ ᱚᱠᱛᱚ ᱨᱮᱫᱚ ᱤᱧ ᱦᱚᱸ ᱟᱫᱚ ᱯᱷᱨᱤ ᱟᱠᱟᱱᱟᱹᱧ, ᱟᱨ ᱚᱱᱟᱛᱮ ᱤᱧ ᱫᱚ ᱡᱚᱛᱚ ᱦᱚᱲ ᱠᱚ ᱧᱟᱢ ᱫᱟᱲᱮᱣᱟᱹᱧ ᱠᱟᱱᱟ᱾ ᱟᱨ ᱚᱱᱟᱛᱮ ᱱᱤᱛ ᱫᱚ ᱟᱹᱰᱤ ᱢᱚᱡᱽ ᱟᱠᱟᱱᱟ ᱡᱮ ᱟᱭᱢᱟ ᱤᱥᱚᱨᱟᱜ ᱠᱟᱛᱷᱟ ᱠᱚ ᱪᱮᱫ ᱫᱟᱲᱮᱭᱟᱜ ᱠᱟᱱᱟ, ᱡᱟᱦᱟᱸᱭ ᱠᱚ ᱱᱚᱣᱟ ᱨᱮᱱᱟᱜ ᱫᱟᱣ ᱠᱚ ᱠᱟᱹᱢᱤ ᱨᱮᱠᱚ ᱞᱟᱜᱟᱣ ᱫᱟᱲᱮᱭᱟᱜ ᱠᱟᱱᱟ᱾ ᱤᱯᱤᱥᱤ ᱨᱮᱵᱚᱱ ᱯᱟᱲᱦᱟᱣ ᱠᱮᱫᱟ ᱡᱮ ᱥᱚᱢᱚᱭ ᱫᱚ ᱠᱤᱨᱤᱧ ᱡᱚᱝᱟᱜ ᱯᱮ᱾ ᱟᱯᱮ ᱧᱮᱞ ᱯᱮ ᱵᱷᱟᱜᱮ ᱴᱷᱤᱠ ᱪᱮᱫ ᱞᱮᱠᱟ ᱯᱮ ᱛᱟᱲᱟᱢ ᱮᱫᱟ, ᱧᱮᱞ ᱯᱮ ᱟᱯᱮ ᱪᱮᱫ ᱞᱮᱠᱟ ᱯᱮ ᱡᱤᱵᱚᱱ ᱡᱟᱯᱚᱱ ᱮᱫᱟ᱾ ᱟᱨ ᱢᱩᱨᱩᱠᱷ ᱦᱚᱲ ᱞᱮᱠᱟ ᱫᱚ ᱵᱟᱝ ᱛᱟᱲᱟᱢ ᱠᱟᱛᱮ ᱚᱱᱟ ᱠᱚ ᱧᱮᱞ ᱯᱮ, ᱯᱚᱨᱚᱠ ᱯᱮ, ᱟᱨ ᱯᱚᱨᱚᱠ ᱠᱟᱛᱮ ᱟᱯᱮ ᱵᱚᱫᱚᱞᱚᱜ ᱯᱮ᱾ ᱡᱟᱦᱟᱸ ᱴᱷᱮᱱ ᱵᱟᱹᱲᱤᱡ ᱢᱮᱱᱟᱜᱼᱟ, ᱚᱱᱟ ᱵᱟᱹᱲᱤᱡᱟᱜ ᱫᱚ ᱵᱟᱹᱜᱤᱭ ᱯᱮ, ᱥᱤᱠᱟᱹᱨ ᱯᱮ, ᱤᱠᱟᱹ ᱠᱷᱚᱡᱚᱜ ᱯᱮ᱾ ᱟᱨ ᱚᱱᱟ ᱞᱟᱹᱜᱤᱫ ᱛᱮ ᱤᱠᱟᱹ ᱠᱷᱚᱭ ᱠᱟᱛᱮ ᱚᱱᱟ ᱫᱚ ᱵᱟᱹᱜᱤᱭ ᱯᱮ, ᱵᱟᱹᱜᱤ ᱠᱟᱛᱮ ᱢᱤᱫᱴᱮᱱ ᱱᱟᱣᱟ ᱡᱤᱵᱚᱱ ᱮᱦᱚᱵ ᱯᱮ᱾ ᱦᱟᱞᱮᱞᱩᱭᱟ᱾ ᱦᱟᱞᱮᱞᱩᱭᱟ᱾ ᱦᱮᱸ? ᱛᱚ ᱱᱟᱣᱟ ᱡᱤᱵᱚᱱ ᱮᱦᱚᱵ ᱞᱟᱹᱜᱤᱫ ᱛᱮ ᱯᱨᱚᱵᱷᱩᱭ ᱟᱵᱚᱭ ᱦᱚᱦᱚ ᱟᱵᱚᱱ ᱠᱟᱱᱟ᱾ ᱴᱷᱤᱠ ᱜᱮᱭᱟ? ᱟᱨᱮ ᱢᱮᱱᱫᱟ, ᱥᱩᱡᱳᱜᱽ ᱫᱚ, ᱫᱟᱣ ᱫᱚ ᱠᱤᱨᱤᱧ ᱡᱚᱝᱟᱜ ᱯᱮ᱾ ᱫᱟᱣ ᱯᱨᱚᱵᱷᱩᱭ ᱮᱢ ᱠᱟᱫ ᱵᱚᱱᱟ, ᱚᱱᱟ ᱫᱟᱣ ᱫᱚ ᱟᱞᱚᱯᱮ ᱟᱫᱟ᱾ ᱱᱤᱛᱚᱜ ᱯᱨᱚᱵᱷᱩ ᱫᱟᱣ ᱮ ᱮᱢ ᱠᱟᱫ ᱵᱚᱱᱟ ᱞᱚᱠᱰᱟᱣᱩᱱ ᱚᱠᱛᱚ ᱨᱮ, ᱱᱚᱣᱟ ᱫᱟᱣ ᱟᱵᱚ ᱟᱞᱚᱵᱚᱱ ᱟᱫ ᱢᱟ, ᱱᱚᱣᱟ ᱫᱟᱣ ᱠᱟᱹᱢᱤ ᱨᱮᱵᱚᱱ ᱞᱟᱜᱟᱣ ᱢᱟ᱾ ᱚᱨᱛᱷᱟᱛ ᱴᱟᱭᱤᱢ ᱨᱮ, ᱴᱟᱭᱤᱢ ᱴᱩ ᱴᱟᱭᱤᱢ ᱵᱟᱭᱵᱮᱞ ᱵᱚᱱ ᱯᱟᱲᱦᱟᱣ ᱢᱟ᱾ ᱡᱟᱦᱟᱸ ᱴᱷᱮᱱ ᱵᱩᱡᱽ ᱞᱟᱹᱜᱤᱫ ᱛᱮᱵᱚᱱ ᱮᱴᱠᱮᱴᱚᱬᱮᱜ ᱠᱟᱱᱟ, ᱤᱥᱥᱚᱨ ᱨᱮᱱ ᱫᱟᱥ ᱴᱷᱮᱱ ᱥᱮ ᱟᱡ ᱨᱮᱱ ᱜᱩᱛᱤ ᱨᱮ ᱴᱷᱮᱡ, ᱦᱮᱸ, ᱯᱷᱳᱱ ᱠᱟᱛᱮ ᱟᱵᱚ ᱵᱚᱱ ᱚᱱᱟ ᱨᱮᱱᱟᱜ ᱢᱤᱱᱤᱝ ᱥᱮ ᱚᱱᱟ ᱠᱚ ᱠᱟᱛᱷᱟ ᱵᱚᱱ ᱵᱟᱲᱟᱭ ᱫᱟᱲᱮᱭᱟᱜ ᱢᱟ᱾ ᱡᱤᱥᱩ ᱢᱟᱹᱥᱤ ᱫᱚ ᱚᱠᱚᱭᱮ ᱵᱷᱮᱡᱟᱣ ᱠᱮᱫᱮᱭᱟ? ᱦᱮᱸ, ᱥᱚᱱᱚᱛ ᱡᱤᱣᱤ ᱵᱷᱮᱡᱟᱣ ᱠᱮᱫᱮᱭᱟ᱾ ᱟᱫᱚ ᱱᱤᱛᱚᱜ ᱫᱚ ᱥᱚᱱᱚᱛ ᱡᱤᱣᱤᱭᱟᱜ ᱴᱟᱭᱤᱢ ᱠᱟᱱᱟ᱾ ᱥᱚᱱᱚᱛ ᱡᱤᱣᱤ ᱱᱤᱛᱚᱜ ᱫᱚ ᱟᱭᱟᱜ ᱠᱟᱹᱢᱤ ᱠᱟᱹᱢᱤᱭᱮᱫᱟ᱾ ᱟᱨ ᱥᱚᱱᱚᱛ ᱡᱤᱣᱤᱭᱟᱜ ᱠᱟᱹᱢᱤ ᱫᱚ ᱪᱮᱫ ᱠᱟᱱᱟ ᱱᱤᱛ ᱫᱚ? ᱥᱚᱱᱚᱛ ᱡᱤᱣᱤᱭᱟᱜ ᱠᱟᱹᱢᱤ ᱫᱚ ᱱᱚᱣᱟ ᱠᱟᱱᱟ, ᱟᱵᱚ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱩᱱᱤᱭᱟᱜ ᱦᱚᱸ ᱵᱟᱨᱭᱟ ᱠᱟᱹᱢᱤ ᱛᱟᱭ᱾ ᱟᱸᱡᱚᱢ ᱯᱮ, ᱵᱟᱨᱭᱟ ᱠᱟᱹᱢᱤ ᱪᱮᱫ ᱠᱟᱱ ᱛᱟᱭᱟ? ᱯᱨᱚᱛᱷᱚᱢ ᱠᱟᱹᱢᱤ ᱫᱚ ᱱᱚᱣᱟ ᱠᱟᱱ ᱛᱟᱭᱟ ᱥᱚᱱᱚᱛ ᱡᱤᱣᱤᱭᱟᱜ, ᱡᱮ ᱟᱵᱚ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱡᱟᱦᱟᱸ ᱞᱮᱠᱟᱱᱟᱜ ᱜᱮ ᱜᱚᱲᱚ ᱤᱥᱥᱚᱨ ᱯᱟᱦᱴᱟ ᱠᱷᱚᱱ ᱫᱚᱨᱠᱟᱨᱚᱜ ᱠᱟᱱᱟ, ᱚᱱᱟ ᱜᱚᱲᱚ ᱫᱚ ᱥᱚᱱᱚᱛ ᱡᱤᱣᱤ ᱜᱮ ᱮᱢᱟᱵᱚᱱ ᱠᱟᱱᱟ᱾ ᱡᱮᱢᱚᱱ ᱥᱟᱵ ᱠᱟᱜ ᱯᱮ, ᱪᱮᱫ ᱞᱮᱠᱟ ᱚᱱᱟ ᱜᱚᱲᱚ ᱫᱚ ᱪᱮᱫ ᱞᱮᱠᱟᱱᱟ? ᱡᱮᱢᱚᱱ ᱥᱟᱵ ᱠᱟᱜ ᱯᱮ, ᱤᱥᱥᱚᱨᱟᱜ ᱥᱟᱱᱟᱢ ᱠᱟᱛᱷᱟ, ᱥᱟᱹᱨᱤᱭᱟᱜ ᱠᱟᱛᱷᱟ ᱨᱮ ᱟᱹᱭᱩᱨ ᱵᱚᱱ ᱨᱮ ᱩᱱᱤ ᱥᱚᱱᱚᱛ ᱡᱤᱣᱤ ᱜᱮᱭ ᱠᱟᱹᱢᱤᱭᱮᱫᱟ᱾ ᱩᱱᱤᱭᱟᱜ ᱠᱟᱛᱷᱟ ᱵᱩᱡᱽ ᱞᱟᱹᱜᱤᱫ ᱛᱮ ᱩᱱᱤᱜᱮ ᱟᱵᱚ ᱡᱮᱢᱚᱱ ᱵᱚᱱ ᱤᱥᱥᱚᱨᱟᱜ ᱠᱟᱛᱷᱟ ᱵᱚᱱ ᱵᱩᱡᱽ ᱫᱟᱲᱮᱜ ᱢᱟ, ᱚᱱᱟ ᱠᱟᱛᱷᱟ ᱵᱚᱱ ᱯᱟᱹᱛᱭᱟᱹᱣ ᱫᱟᱲᱮᱜ ᱢᱟ, ᱚᱱᱟ ᱠᱟᱛᱷᱟ ᱵᱚᱱ ᱥᱟᱵ ᱫᱚᱦᱚ ᱫᱟᱲᱮᱜ ᱢᱟ, ᱟᱨ ᱚᱱᱟ ᱠᱟᱛᱷᱟ ᱞᱮᱠᱟ ᱵᱚᱱ ᱛᱟᱲᱟᱢ ᱫᱟᱲᱮᱜ ᱢᱟ, ᱚᱱᱟ ᱞᱟᱹᱜᱤᱫ ᱛᱮ ᱥᱚᱱᱚᱛ ᱡᱤᱣᱤ ᱜᱮᱭ ᱜᱚᱲᱚ ᱟᱵᱚᱱ ᱠᱟᱱᱟ᱾ ᱱᱟᱢᱵᱟᱨ 1᱾ ᱱᱟᱢᱵᱟᱨ 2, ᱵᱟᱭᱵᱮᱞ ᱮ ᱢᱮᱱᱫᱟ, ᱥᱚᱱᱚᱛ ᱡᱤᱣᱤ ᱜᱮ ᱟᱵᱚ ᱫᱚ, ᱟᱵᱚ ᱡᱮ ᱠᱟᱹᱭ ᱢᱟᱹᱱᱢᱤ ᱠᱟᱱᱟ ᱵᱚᱱ, ᱚᱱᱟ ᱠᱟᱛᱷᱟ ᱛᱤᱱ ᱫᱷᱟᱹᱵᱤᱡ ᱥᱚᱱᱚᱛ ᱡᱤᱣᱤ ᱟᱵᱚ ᱵᱷᱤᱛᱨᱤ ᱨᱮ ᱵᱟᱭ ᱠᱟᱹᱢᱤᱭᱟ, ᱩᱱ ᱫᱷᱟᱹᱵᱤᱡ ᱟᱵᱚ ᱫᱚ ᱠᱟᱹᱭ, ᱤᱧ ᱠᱟᱹᱭ ᱢᱟᱹᱱᱢᱤ ᱠᱟᱱᱟ ᱢᱮᱱᱛᱮ ᱟᱵᱚ ᱵᱟᱵᱚᱱ ᱥᱤᱠᱟᱹᱨ ᱫᱟᱲᱮᱭᱟᱜᱼᱟ᱾ ᱱᱚᱣᱟ ᱫᱷᱟᱹᱨᱛᱤ ᱨᱮᱱ ᱟᱭᱢᱟ ᱦᱚᱲ ᱯᱮ ᱧᱮᱞ ᱠᱚᱣᱟ, ᱟᱢ ᱡᱩᱫᱤ ᱠᱟᱹᱭ ᱨᱮᱱᱟᱜ ᱠᱟᱛᱷᱟᱢ ᱢᱮᱛᱟᱭᱟ, ᱛᱟᱦᱞᱮ ᱠᱷᱟᱱ ᱫᱚ ᱩᱱᱠᱩ ᱟᱹᱰᱤ ᱥᱚᱦᱚᱡ ᱛᱮ ᱵᱟᱠᱚ ᱥᱤᱠᱟᱹᱨ ᱫᱟᱲᱮᱭᱟᱜᱼᱟ᱾ ᱢᱮᱱᱟᱠᱚ, "ᱤᱧ ᱛᱚ ᱡᱟᱦᱟᱱᱟᱜ ᱵᱟᱹᱲᱤᱡ ᱵᱟᱹᱧ ᱠᱟᱹᱢᱤ ᱠᱮᱫᱟ, ᱪᱤᱠᱟᱹᱛᱤᱧ ᱠᱟᱹᱭ ᱢᱟᱹᱱᱢᱤᱧ ᱦᱩᱭᱱᱟ?" ᱦᱮᱸ, ᱢᱮᱱᱟᱠᱚ, "ᱵᱟᱝ, ᱵᱟᱝ, ᱤᱧ ᱫᱚ", ᱧᱮᱞ ᱯᱮ, ᱵᱟᱠᱚ ᱥᱤᱠᱟᱹᱨ ᱞᱟᱹᱜᱤᱫᱚᱜ ᱦᱚᱲ, "ᱵᱟᱝ, ᱵᱟᱝ, ᱤᱧ ᱫᱚ ᱱᱚᱣᱟ ᱫᱚ ᱤᱧ ᱫᱚ ᱵᱟᱹᱧ ᱵᱷᱩᱞ ᱠᱟᱫᱟ", ᱚᱱᱠᱟ ᱠᱚ ᱢᱮᱱᱟ᱾ ᱦᱮᱸ, "ᱵᱟᱝ, ᱵᱟᱝ, ᱱᱚᱝᱠᱟ ᱦᱩᱭ ᱜᱮ ᱵᱟᱝ ᱦᱩᱭ ᱫᱟᱲᱮᱭᱟᱜᱼᱟ᱾" ᱛᱚ ᱵᱟᱠᱚ ᱥᱤᱠᱟᱹᱨ ᱫᱟᱲᱮᱭᱟᱜᱼᱟ᱾ ᱪᱮᱫᱟᱜ ᱵᱟᱠᱚ ᱥᱤᱠᱟᱹᱨ ᱫᱟᱲᱮᱭᱟᱜ ᱠᱟᱱᱟ? ᱪᱮᱫᱟᱜ ᱥᱮ ᱩᱱᱠᱩᱣᱟᱜ ᱡᱤᱵᱚᱱ ᱨᱮ ᱥᱚᱱᱚᱛ ᱡᱤᱣᱤᱭᱟᱜ ᱠᱟᱹᱢᱤ ᱵᱟᱹᱱᱩᱜᱼᱟ᱾ ᱡᱟᱦᱟᱸᱭᱟᱜ ᱡᱤᱵᱚᱱ ᱨᱮ ᱥᱚᱱᱚᱛ ᱡᱤᱣᱤᱭᱟᱜ ᱠᱟᱹᱢᱤ ᱢᱮᱱᱟᱜᱼᱟ, ᱩᱱᱠᱩ ᱦᱚᱲ ᱫᱚ ᱡᱚᱛᱚ ᱠᱟᱛᱷᱟ ᱨᱮᱜᱮ ᱟᱠᱚᱣᱟᱜ ᱠᱟᱹᱭ ᱠᱚ ᱥᱤᱠᱟᱹᱨ ᱫᱟᱲᱮᱭᱟᱜᱼᱟ᱾ ᱱᱚᱢᱨᱚ ᱟᱠᱚ ᱡᱚᱛᱚ ᱠᱟᱛᱷᱟ ᱨᱮᱜᱮ᱾ ᱵᱷᱩᱞ ᱞᱮᱠᱷᱟᱱ ᱥᱚᱸᱜᱮ ᱥᱚᱸᱜᱮ ᱩᱱᱤ ᱢᱮᱱ ᱫᱟᱲᱮᱭᱟᱜᱼᱟ, "ᱳᱦᱳ, ᱱᱚᱣᱟ ᱫᱚ ᱤᱧᱟᱹᱜ ᱵᱷᱩᱞ ᱦᱩᱭ ᱜᱚᱫ ᱮᱱ ᱛᱤᱧᱟ, ᱦᱮᱸ, ᱤᱠᱟᱹ ᱠᱟᱹᱧ ᱯᱮ ᱥᱮ ᱤᱠᱟᱹ ᱠᱟᱹᱧ ᱢᱮ᱾" ᱩᱱᱤ ᱟᱭᱟᱜ ᱠᱟᱹᱭ ᱮ ᱥᱤᱠᱟᱹᱨᱟ᱾ ᱟᱨ ᱡᱟᱦᱟᱸᱭ ᱜᱮ ᱠᱟᱹᱭ ᱮ ᱥᱤᱠᱟᱹᱨᱟ, ᱵᱟᱭᱵᱮᱞ ᱮ ᱞᱟᱹᱭᱫᱟ, ᱯᱨᱚᱛᱷᱚᱢ ᱡᱚᱦᱚᱱ 1 ᱦᱟᱹᱴᱤᱧ ᱨᱮᱭᱟᱜ 9 ᱠᱟᱹᱞᱤ ᱨᱮ ᱢᱮᱱᱫᱟ ᱡᱮ ᱡᱩᱫᱤ ᱟᱵᱚ ᱫᱚ ᱟᱯᱟᱱ ᱟᱹᱯᱤᱱ ᱠᱟᱹᱭ ᱵᱚᱱ ᱥᱤᱠᱟᱹᱨᱟ, ᱛᱟᱦᱞᱮ ᱫᱚ ᱡᱤᱥᱩ ᱫᱚᱭ ᱫᱷᱚᱨᱚᱢᱟᱱ ᱜᱮᱭᱟ ᱟᱨ ᱮ ᱵᱤᱥᱥᱚᱥᱛᱚ ᱜᱮᱭᱟ, ᱚᱱᱟ ᱤᱭᱟᱹᱛᱮ ᱩᱱᱤ ᱫᱚ ᱟᱵᱚᱣᱟᱜ ᱠᱟᱹᱭ ᱮ ᱤᱠᱟᱹᱭ ᱛᱟᱵᱚᱱᱟ᱾ ᱦᱟᱞᱮᱞᱩᱭᱟ᱾ ᱦᱟᱞᱮᱞᱩᱭᱟ᱾ ᱦᱮᱸ, ᱯᱨᱚᱛᱷᱚᱢ ᱡᱚᱦᱚᱱ 1 ᱦᱟᱹᱴᱤᱧ ᱨᱮᱭᱟᱜ 9 ᱠᱟᱹᱞᱤ, 8 9 ᱠᱟᱹᱞᱤ ᱯᱮ ᱯᱟᱲᱦᱟᱣ ᱡᱚᱝᱟ᱾ ᱢᱮᱱᱫᱟᱭ, ᱡᱩᱫᱤ ᱟᱵᱚ ᱫᱚ ᱟᱯᱟᱱ ᱟᱹᱯᱤᱱ ᱠᱟᱹᱭ ᱵᱚᱱ ᱥᱤᱠᱟᱹᱨᱟ, ᱛᱟᱦᱞᱮ ᱠᱷᱟᱱ ᱫᱚ ᱡᱤᱥᱩ ᱫᱚ ᱫᱷᱚᱨᱚᱢᱟᱱᱟ, ᱦᱮᱸ, ᱫᱷᱟᱨᱢᱤᱠ ᱟᱨ ᱵᱤᱥᱥᱚᱥᱛᱚ ᱜᱮᱭᱟᱭ᱾ ᱚᱱᱟ ᱦᱚᱛᱮᱡ ᱛᱮ ᱩᱱᱤ ᱫᱚ ᱟᱵᱚᱣᱟᱜ ᱠᱟᱹᱭ ᱮ ᱤᱠᱟᱹᱭ ᱛᱟᱵᱚᱱᱟ ᱢᱮᱱᱛᱮ ᱚᱱᱟ ᱫᱚ ᱩᱱᱤ ᱫᱚᱭ ᱢᱮᱱ ᱟᱠᱟᱫᱟ᱾ ᱛᱟᱦᱞᱮ ᱠᱟᱛᱷᱟ ᱫᱚ ᱪᱮᱫ ᱛᱤᱸᱜᱩᱱ ᱠᱟᱱᱟ? ᱠᱟᱹᱭ ᱨᱮᱭᱟᱜ ᱤᱠᱟᱹ ᱫᱚ ᱪᱤᱠᱟᱹᱛᱮᱢ ᱧᱟᱢᱟ? ᱛᱤᱱ ᱫᱷᱟᱹᱵᱤᱡ, ᱛᱤᱨᱮ ᱟᱵᱚ ᱠᱟᱹᱭ ᱵᱚᱱ ᱥᱤᱠᱟᱹᱨᱟ? ᱠᱟᱹᱭ ᱡᱩᱫᱤ ᱵᱟᱢ ᱥᱤᱠᱟᱹᱨᱟ, ᱛᱟᱦᱞᱮ ᱠᱟᱹᱭ ᱨᱮᱭᱟᱜ ᱤᱠᱟᱹ ᱵᱟᱢ ᱧᱟᱢᱟ᱾ ᱛᱚ ᱚᱱᱟ ᱠᱟᱹᱭ ᱥᱤᱠᱟᱹᱨ ᱞᱟᱹᱜᱤᱫ ᱛᱮ, ᱟᱢ ᱱᱚᱢᱨᱚ ᱵᱮᱱᱟᱣ ᱢᱮ ᱞᱟᱹᱜᱤᱫ ᱛᱮᱦᱚᱸ ᱡᱟᱦᱟᱸᱭ ᱠᱟᱹᱢᱤᱭᱮᱫᱟ, ᱩᱱᱤ ᱫᱚ ᱥᱚᱱᱚᱛ ᱡᱤᱣᱤ ᱠᱟᱱ ᱜᱮᱭᱟᱭ᱾ ᱥᱚᱱᱚᱛ ᱡᱤᱣᱤ ᱵᱟᱝᱠᱷᱟᱱ ᱫᱚ ᱟᱢ ᱫᱚ ᱱᱚᱣᱟ ᱠᱚ ᱵᱟᱭ ᱦᱩᱭ ᱫᱟᱲᱮᱭᱟᱜᱼᱟ᱾ ᱩᱱᱤᱜᱮ ᱟᱢᱮ ᱵᱷᱤᱛᱨᱤ ᱠᱷᱚᱱᱮ ᱨᱟᱹᱯᱩᱫ ᱢᱮᱭᱟ, ᱚᱱᱛᱚᱨ ᱵᱷᱤᱛᱨᱤ ᱠᱷᱚᱱ᱾ ᱩᱱᱤᱜᱮ ᱠᱟᱥᱛᱟᱣ ᱦᱚᱪᱚ ᱢᱮᱭᱟ, ᱩᱱᱤᱜᱮ ᱚᱱᱩᱛᱟᱯ ᱦᱚᱪᱚ ᱢᱮᱭᱟ, ᱟᱨ ᱩᱱᱤᱜᱮ ᱡᱤᱥᱩᱣᱟᱜ ᱡᱟᱸᱜᱟ ᱵᱩᱴᱟᱹ ᱨᱮ ᱟᱹᱜᱩ ᱢᱮᱭᱟ ᱟᱨᱮ ᱢᱮᱛᱟᱢᱟ ᱡᱮ ᱟᱢ ᱫᱚ ᱥᱤᱠᱟᱹᱨ ᱢᱮ, ᱠᱟᱭᱮᱞ ᱢᱮᱭᱟᱭ, ᱜᱷᱟᱭᱮᱞ ᱢᱮᱭᱟᱭ᱾ ᱚᱱᱟ ᱥᱚᱢᱚᱭ ᱨᱮ ᱡᱩᱫᱤ ᱟᱢ ᱫᱚ ᱥᱚᱱᱚᱛ ᱡᱤᱣᱤᱭᱟᱜ ᱠᱟᱛᱷᱟᱢ ᱵᱟᱛᱟᱣ ᱠᱮᱫᱟ, ᱟᱨ ᱟᱢᱟᱜ ᱠᱟᱹᱭᱮᱢ ᱥᱤᱠᱟᱹᱨ ᱠᱮᱫᱟ, ᱛᱟᱦᱞᱮ ᱤᱠᱟᱹᱢ ᱧᱟᱢ ᱠᱮᱫᱟ, ᱯᱟᱨᱟᱝᱜᱚᱛᱮᱢ ᱧᱟᱢ ᱠᱮᱫᱟ, ᱟᱨ ᱥᱮᱨᱢᱟ ᱨᱮ ᱟᱢᱟᱜ ᱧᱩᱛᱩᱢ ᱫᱚ ᱚᱞ ᱡᱟᱦᱟᱸ ᱢᱮᱱᱟᱜᱼᱟ, ᱚᱱᱟ ᱫᱚ ᱛᱟᱦᱮᱱᱟ᱾ ᱢᱮᱱᱠᱷᱟᱱ ᱡᱩᱫᱤ ᱚᱱᱟ ᱚᱠᱛᱚ ᱨᱮ ᱥᱚᱱᱚᱛ ᱡᱤᱣᱤᱭᱟᱜ ᱠᱟᱛᱷᱟ ᱵᱟᱢ ᱵᱟᱛᱟᱣ ᱞᱮᱫᱟ, ᱟᱨᱮᱢ ᱢᱮᱱ ᱠᱮᱫᱟ ᱟᱢ ᱫᱚ ᱟᱢᱟᱜ ᱠᱟᱛᱷᱟ, ᱟᱢᱟᱜ ᱡᱤᱫ ᱛᱮ, ᱟᱢᱟᱜ ᱢᱚᱱᱮ ᱨᱮᱱᱟᱜ ᱠᱟᱛᱷᱟᱢ ᱟᱸᱡᱚᱢ ᱠᱮᱫᱟ, ᱥᱮ ᱥᱚᱭᱛᱟᱱᱟᱜ ᱠᱟᱛᱷᱟᱢ ᱟᱸᱡᱚᱢ ᱠᱮᱫᱟ, ᱟᱨᱮᱢ ᱢᱮᱱᱟ, "ᱵᱟᱝ, ᱵᱟᱝ, ᱤᱧ ᱫᱚ ᱵᱟᱹᱧ ᱵᱷᱩᱞ ᱟᱠᱟᱫᱟ, ᱦᱮᱸ, ᱤᱧ ᱫᱚ", ᱩᱱ ᱡᱚᱠᱷᱟᱡ ᱟᱢ ᱫᱚᱢ ᱪᱟᱞᱟᱠᱤᱭᱟ, ᱥᱮ ᱟᱢᱟᱜ ᱠᱟᱛᱷᱟᱢ ᱵᱚᱫᱚᱞ ᱨᱮᱭᱟᱜ ᱮᱢ ᱪᱮᱥᱴᱟᱭᱟ, ᱥᱮ ᱠᱟᱛᱷᱟᱢ ᱟᱹᱪᱩᱨᱟ, ᱥᱮ ᱦᱚᱲ ᱮᱲᱮ ᱠᱟᱛᱷᱟ ᱮᱲᱮ ᱠᱟᱛᱮ ᱮᱢ ᱡᱳᱨ ᱠᱟᱛᱮ ᱢᱮᱛᱟ ᱠᱚᱣᱟ, "ᱵᱟᱝ, ᱤᱧ ᱫᱚ ᱵᱟᱹᱧ ᱠᱟᱹᱭ ᱠᱟᱫᱟ", ᱛᱟᱦᱞᱮ ᱠᱷᱟᱱ ᱫᱚ ᱤᱥᱥᱚᱨ ᱴᱷᱮᱱ ᱫᱚ ᱟᱢ ᱞᱟᱹᱜᱤᱫ ᱛᱮᱫᱚ ᱤᱠᱟᱹ ᱫᱚ ᱵᱟᱹᱱᱩᱜᱼᱟ᱾ ᱛᱟᱦᱞᱮ ᱟᱵᱚ ᱤᱠᱟᱹ ᱧᱟᱢ ᱞᱟᱹᱜᱤᱫ ᱛᱮ, ᱯᱟᱨᱟᱝᱜᱚᱛ ᱧᱟᱢ ᱞᱟᱹᱜᱤᱫ ᱛᱮ ᱚᱠᱚᱭ ᱜᱚᱲᱚ ᱟᱵᱚᱱ ᱠᱟᱱᱟ? ᱥᱚᱱᱚᱛ ᱡᱤᱣᱤ᱾ ᱥᱚᱱᱚᱛ ᱡᱤᱣᱤ᱾ ᱟᱨ ᱤᱥᱥᱚᱨᱟᱜ ᱠᱟᱛᱷᱟ ᱵᱟᱲᱟᱭ ᱞᱟᱹᱜᱤᱫ ᱛᱮ, ᱵᱩᱡᱽ ᱞᱟᱹᱜᱤᱫ ᱛᱮ, ᱚᱱᱟ ᱠᱟᱛᱷᱟ ᱞᱮᱠᱟᱛᱮ ᱛᱟᱲᱟᱢ ᱞᱟᱹᱜᱤᱫ ᱛᱮ ᱚᱠᱚᱭ ᱜᱚᱲᱚ ᱟᱵᱚᱱ ᱠᱟᱱᱟ? ᱥᱚᱱᱚᱛ ᱡᱤᱣᱤ᱾ ᱯᱨᱟᱨᱛᱷᱱᱟᱭᱟᱵᱚᱱ ᱱᱚᱣᱟ ᱫᱷᱟᱹᱨᱛᱤ ᱨᱮ ᱪᱮᱫ ᱞᱮᱠᱟ ᱠᱟᱛᱮ, ᱚᱱᱟ ᱵᱟᱠᱷᱨᱟ ᱛᱮᱦᱚᱸ ᱥᱚᱱᱚᱛ ᱡᱤᱣᱤ ᱜᱮ ᱜᱚᱲᱚ ᱟᱵᱚᱱ ᱠᱟᱱᱟ᱾ ᱡᱟᱦᱟᱸ ᱠᱤ ᱨᱳᱢᱤᱭᱳ 8 ᱦᱟᱹᱴᱤᱧ ᱨᱮᱭᱟᱜ 26 ᱟᱨ 27 ᱠᱟᱹᱞᱤ ᱨᱮ ᱚᱞ ᱟᱠᱟᱱᱟ᱾ ᱨᱳᱢᱤᱭᱳ 8 ᱦᱟᱹᱴᱤᱧ ᱨᱮᱭᱟᱜ 26 ᱟᱨ 27 ᱠᱟᱹᱞᱤ ᱨᱮ ᱚᱞ ᱟᱠᱟᱱᱟ᱾ ᱚᱸᱰᱮ ᱚᱞ ᱟᱠᱟᱱᱟ ᱡᱮ ᱟᱵᱚ ᱪᱮᱫ ᱞᱮᱠᱟ ᱠᱟᱛᱮ ᱵᱚᱱ ᱯᱨᱟᱨᱛᱷᱱᱟᱭᱟ᱾ ᱟᱪᱪᱷᱟ, ᱢᱟ ᱱᱟᱥᱮᱱᱟᱜ ᱯᱟᱲᱦᱟᱣ ᱛᱟᱵᱚᱱ ᱯᱮᱥᱮ᱾ ଆଉ ସେହି ପ୍ରକାରେ ଆତ୍ମା ମଧ୍ୟ ସାଧୁମାନଙ୍କ ଦୁର୍ବଳତାରେ ସାହାଯ୍ୟ କରନ୍ତି। କାରଣ କଣ ପ୍ରାର୍ଥନା କରିବା ଉଚିତ, ତାହା ଆମ୍ଭେମାନେ ଜାଣୁନାହୁଁ। କିନ୍ତୁ ଆତ୍ମା ସ୍ୱୟଂ ଅକଥନୀୟ ଆର୍ତ୍ତନାଦରେ ଆମ୍ଭମାନଙ୍କ ନିମନ୍ତେ ନିବେଦନ କରନ୍ତି। ପୁଣି ଯେ ଆମ୍ଭମାନଙ୍କ ହୃଦୟ ଅନୁସନ୍ଧାନ କରନ୍ତି, ସେ ଆତ୍ମାଙ୍କ ଭାବ କଣ ତାହା ଜାଣନ୍ତି। କାରଣ ସେ ଈଶ୍ୱରଙ୍କ ଇଚ୍ଛାନୁସାରେ ସାଧୁମାନଙ୍କ ନିମନ୍ତେ ନିବେଦନ କରନ୍ତି। ᱦᱮᱸ, ᱪᱮᱫ ᱞᱮᱠᱟ ᱵᱚᱱ ᱟᱸᱡᱚᱢ ᱮᱫᱟ, ᱱᱚᱰᱮ ᱵᱚᱱ ᱧᱮᱞ ᱮᱫᱟ ᱵᱟᱭᱵᱮᱞ ᱨᱮ᱾ ᱱᱤᱢᱟᱹᱭ ᱯᱟᱥᱴᱚᱨ ᱵᱮᱱ ᱧᱟᱢ ᱟᱠᱟᱫᱟ ᱛᱚ? ᱱᱤᱢᱟᱹᱭ ᱯᱟᱥᱴᱚᱨ, ᱨᱳᱢᱤᱭᱳ 8 ᱦᱟᱹᱴᱤᱧ ᱨᱮᱭᱟᱜ 26 ᱟᱨ 27 ᱠᱟᱹᱞᱤ᱾ ᱦᱳᱭ᱾ 26 ᱟᱨ 27᱾ ᱟᱫᱚ ᱟᱞᱚᱵᱮᱱ ᱯᱟᱲᱦᱟᱣᱟ, ᱠᱷᱟᱹᱞᱤ ᱩᱰᱩᱝ ᱛᱮᱫ ᱩᱰᱩᱝ ᱠᱟᱜ ᱵᱮᱱ᱾ ᱟᱫᱚ ᱚᱸᱰᱮ ᱱᱚᱝᱠᱟᱭ ᱢᱮᱱᱫᱟ ᱡᱮ ᱪᱮᱫ ᱞᱮᱠᱟ ᱩᱪᱤᱛ ᱵᱷᱟᱵᱽᱛᱮ ᱪᱮᱫ ᱞᱮᱠᱟ ᱯᱨᱟᱨᱛᱷᱱᱟ ᱫᱚᱨᱠᱟᱨ ᱠᱟᱱᱟ, ᱟᱵᱚ ᱫᱚ ᱤᱱᱟᱹ ᱦᱚᱸ ᱵᱟᱵᱚᱱ ᱵᱟᱲᱟᱭᱟ᱾ ᱟᱵᱚ ᱫᱚ ᱱᱚᱝᱠᱟᱱ ᱢᱟᱹᱱᱢᱤ ᱠᱟᱱᱟ ᱵᱚᱱ ᱡᱮ ᱟᱵᱚᱣᱟᱜ ᱫᱚ ᱤᱱᱟᱹᱜ ᱦᱚᱸ ᱟᱹᱠᱤᱞ ᱟᱨ ᱵᱩᱫᱽᱫᱷᱤ ᱵᱟᱹᱱᱩᱜ ᱛᱟᱵᱚᱱᱟ ᱡᱮ ᱤᱥᱥᱚᱨᱟᱜ ᱥᱟᱱᱟ ᱞᱮᱠᱟ ᱪᱮᱫ ᱞᱮᱠᱟ ᱯᱨᱟᱨᱛᱷᱱᱟ ᱫᱚᱨᱠᱟᱨ ᱠᱟᱱᱟ, ᱚᱠᱟ ᱞᱮᱠᱟᱢ ᱯᱨᱟᱨᱛᱷᱱᱟ ᱞᱮᱠᱷᱟᱱ ᱤᱥᱥᱚᱨᱮ ᱠᱩᱥᱤᱜᱼᱟ, ᱥᱮ ᱤᱥᱚᱨᱟᱜ ᱥᱟᱱᱟ ᱞᱮᱠᱟ ᱯᱨᱟᱨᱛᱷᱚᱱᱟ ᱚᱠᱟᱴᱟᱜ ᱠᱟᱱᱟ, ᱟᱵᱚ ᱫᱚ ᱵᱟᱵᱚᱱ ᱵᱟᱲᱟᱭᱟ᱾ ᱚᱱᱟ ᱯᱨᱟᱨᱛᱷᱚᱱᱟ ᱞᱟᱹᱜᱤᱫ ᱛᱮᱦᱚᱸ ᱡᱟᱦᱟᱸᱭᱮ ᱜᱚᱲᱚ ᱟᱢᱟ, ᱩᱱᱤ ᱫᱚ ᱥᱚᱱᱚᱛ ᱡᱤᱣᱤ ᱠᱟᱱ ᱜᱮᱭᱟᱭ᱾ ᱛᱟᱦᱞᱮ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱡᱚᱛᱚᱣᱟᱜ ᱨᱮ ᱱᱤᱛᱚᱜ ᱜᱚᱲᱚ ᱟᱵᱚᱱ ᱞᱟᱹᱜᱤᱫ ᱛᱮ ᱡᱟᱦᱟᱸᱭ ᱠᱟᱹᱢᱤᱭᱮᱫᱟ, ᱩᱱᱤ ᱫᱚ ᱥᱚᱱᱚᱛ ᱡᱤᱣᱤ ᱠᱟᱱᱟᱭ᱾ ᱩᱱᱤ ᱥᱟᱱᱟᱢᱟᱜ ᱨᱮ ᱜᱚᱲᱚ ᱟᱵᱚᱱ ᱠᱟᱱᱟ᱾ ᱟᱢ ᱱᱚᱣᱟ ᱫᱷᱟᱹᱨᱛᱤ ᱨᱮ ᱪᱤᱠᱟᱛᱮ ᱤᱥᱚᱨᱟᱜ ᱟᱥᱤᱨᱵᱟᱫ ᱮᱢ ᱥᱟᱵ ᱫᱚᱦᱚᱭᱟ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮ ᱜᱚᱲᱚ ᱟᱢᱟ᱾ ᱥᱟᱱᱛᱟᱣ ᱠᱚ ᱫᱩᱠ ᱛᱟᱠᱞᱤᱯ ᱠᱚ ᱦᱤᱡᱩᱜ ᱚᱠᱛᱚ ᱨᱮ ᱟᱢ ᱪᱤᱠᱟᱛᱮ ᱯᱟᱹᱛᱭᱟᱹᱣ ᱨᱮᱢ ᱠᱮᱴᱮᱡᱚᱜᱼᱟ ᱟᱨ ᱯᱨᱚᱵᱷᱩ ᱡᱤᱥᱩ ᱵᱟᱢ ᱚᱥᱤᱠᱟᱹᱨᱮᱭᱟ, ᱚᱱᱟ ᱞᱟᱹᱜᱤᱫ ᱛᱮᱦᱚᱸ ᱫᱟᱲᱮ ᱜᱚᱲᱚ ᱥᱚᱱᱚᱛ ᱡᱤᱣᱤ ᱜᱮ ᱮᱢᱟᱵᱚᱱ ᱠᱟᱱᱟᱭ᱾ ᱟᱨ ᱱᱚᱣᱟ ᱞᱚᱠᱰᱟᱣᱩᱱ ᱚᱠᱛᱚ ᱨᱮ ᱚᱠᱟᱨᱮ ᱫᱷᱟᱹᱨᱛᱤ ᱨᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱦᱚᱲ ᱠᱚ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱢᱟᱨᱟᱝ ᱠᱟᱛᱷᱟ ᱠᱟᱱᱟ, ᱱᱤᱭᱟᱹ ᱚᱠᱛᱚ ᱨᱮ ᱟᱵᱚ ᱯᱟᱹᱛᱭᱟᱹᱣ ᱛᱮ ᱠᱮᱴᱮᱡ ᱵᱚᱱ ᱛᱟᱦᱮᱱᱟ ᱟᱨ ᱯᱨᱚᱵᱷᱩᱣᱟᱜ ᱦᱚᱨ ᱨᱮ ᱡᱮᱢᱚᱱ ᱵᱚᱱ ᱛᱤᱸᱜᱩ ᱛᱟᱦᱮᱱ ᱢᱟ ᱠᱮᱴᱮᱡ ᱥᱟᱺᱦᱤᱡ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮᱭ ᱜᱚᱲᱚ ᱟᱵᱚᱱ ᱠᱟᱱᱟ᱾ ᱟᱨ ᱩᱱᱤᱭᱟᱜ ᱜᱚᱲᱚ ᱵᱟᱝᱠᱷᱟᱱ ᱫᱚ ᱵᱟᱵᱚᱱ ᱛᱟᱦᱮᱸ ᱫᱟᱲᱮᱭᱟᱜᱼᱟ᱾ ᱟᱭᱢᱟ ᱦᱚᱲ ᱱᱤᱭᱟᱹ ᱚᱠᱛᱚ ᱨᱮ ᱡᱟᱦᱟᱸᱭ ᱥᱚᱱᱚᱛ ᱡᱤᱣᱤᱭᱟᱜ ᱜᱚᱲᱚ ᱵᱟᱝᱠᱚ ᱠᱷᱚᱡᱚᱜ ᱠᱟᱱᱟ, ᱩᱱᱠᱩ ᱠᱚᱫᱚ ᱯᱨᱚᱵᱷᱩ ᱦᱚᱸᱠᱚ ᱚᱥᱤᱠᱟᱹᱨᱮ ᱠᱟᱱᱟ᱾ ᱩᱱᱠᱩ ᱠᱚᱫᱚ ᱵᱮᱠᱥᱞᱟᱭᱤᱰᱚᱜ ᱠᱟᱱᱟ ᱠᱚ, ᱵᱟᱹᱲᱤᱡ ᱦᱚᱨ ᱛᱮᱠᱚ ᱪᱟᱞᱟᱜ ᱠᱟᱱᱟ ᱟᱨ ᱱᱚᱥᱴᱚᱜ ᱠᱟᱱᱟ ᱠᱚ, ᱟᱭᱢᱟ ᱨᱚᱠᱚᱢ ᱜᱷᱚᱴᱚᱱᱟ ᱜᱷᱚᱴᱟᱜ ᱠᱟᱱᱟ᱾ ᱢᱮᱱᱠᱷᱟᱱ ᱯᱨᱚᱵᱷᱩᱭ ᱥᱟᱨᱦᱟᱣ ᱢᱟ, ᱟᱵᱚ ᱛᱤᱱᱟᱹᱜ ᱦᱚᱲ ᱯᱷᱳᱱ ᱨᱮ ᱠᱟᱱᱮᱠᱴ ᱢᱮᱱᱟᱜ ᱵᱚᱱᱟ, ᱟᱵᱚ ᱫᱚ ᱱᱤᱛ ᱫᱷᱟᱹᱵᱤᱡ ᱯᱟᱹᱛᱭᱟᱹᱣ ᱨᱮ ᱛᱤᱸᱜᱩ ᱢᱮᱱᱟᱜ ᱵᱚᱱᱟ ᱟᱨ ᱯᱟᱹᱛᱭᱟᱹᱣ ᱨᱮ ᱢᱮᱱᱟᱜ ᱵᱚᱱᱟ, ᱚᱱᱟ ᱨᱮᱵᱚᱱ ᱛᱤᱸᱜᱩ ᱟᱠᱟᱱᱟ᱾ ᱟᱨ ᱚᱱᱟ ᱞᱟᱹᱜᱤᱫ ᱛᱮ ᱥᱚᱱᱚᱛ ᱡᱤᱣᱤ ᱥᱟᱨᱦᱟᱣ ᱮᱢᱟᱭ ᱯᱮ, ᱥᱟᱱᱟᱢ ᱠᱚᱛᱮ ᱥᱟᱨᱦᱟᱣ ᱵᱚᱱ ᱮᱢᱟᱭᱟ ᱡᱮ ᱥᱚᱱᱚᱛ ᱡᱤᱣᱤ ᱟᱵᱚ ᱚᱱᱟ ᱫᱟᱲᱮ ᱮᱢ ᱟᱠᱟᱫ ᱵᱚᱱ ᱛᱮᱜᱮ ᱛᱤᱸᱜᱩ ᱢᱮᱱᱟᱜ ᱵᱚᱱᱟ, ᱚᱱᱟ ᱛᱮᱜᱮ ᱵᱚᱱ ᱴᱤᱠᱟᱹᱣ ᱟᱠᱟᱱᱟ, ᱵᱟᱠᱷᱟᱱ ᱫᱚ ᱵᱟᱵᱚᱱ ᱴᱤᱠᱟᱹᱣ ᱛᱟᱦᱮᱸ ᱫᱟᱲᱮ ᱠᱮᱭᱟ᱾ ᱱᱚᱣᱟ ᱫᱚ ᱟᱵᱚᱣᱟᱜ ᱫᱟᱲᱮ ᱫᱚ ᱵᱟᱝ ᱠᱟᱱᱟ, ᱦᱳᱭ ᱥᱮ? ᱛᱚ ᱚᱱᱟ ᱫᱚ ᱩᱱᱤᱭᱟᱜ ᱮᱢ ᱟᱠᱟᱱ ᱫᱟᱲᱮ ᱠᱟᱱ ᱜᱮᱭᱟ᱾ ᱛᱚ ᱥᱚᱱᱚᱛ ᱡᱤᱣᱤ ᱱᱚᱝᱠᱟᱭ ᱜᱚᱲᱚ ᱟᱵᱚᱱᱟ᱾ ᱱᱚᱣᱟ ᱫᱷᱟᱹᱨᱛᱤ ᱨᱮ ᱪᱤᱠᱟ ᱠᱟᱛᱮ ᱯᱨᱚᱵᱷᱩᱣᱟᱜ ᱫᱩᱞᱟᱹᱲ ᱛᱮ ᱟᱵᱚ ᱢᱟᱹᱱᱢᱤ ᱵᱚᱱ ᱫᱩᱞᱟᱹᱲ ᱫᱟᱲᱮᱭᱟᱠᱚᱣᱟ, ᱢᱟᱹᱱᱢᱤ ᱵᱚᱱ ᱤᱠᱟᱹ ᱫᱟᱲᱮᱭᱟᱠᱚᱣᱟ, ᱢᱟᱹᱱᱢᱤ ᱵᱚᱱ ᱫᱟᱭᱟᱣᱟᱠᱚᱣᱟ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮ ᱜᱚᱲᱚ ᱟᱵᱚᱱ ᱠᱟᱱᱟ᱾ ᱟᱨ ᱩᱱᱤᱭᱟᱜ ᱜᱚᱲᱚ ᱛᱮᱜᱮ ᱵᱚᱱ ᱠᱟᱹᱢᱤ ᱫᱟᱲᱮᱭᱟᱜᱼᱟ, ᱵᱟᱠᱷᱟᱱ ᱫᱚ ᱵᱟᱝ ᱦᱩᱭᱩᱜᱼᱟ᱾ ᱛᱟᱦᱞᱮ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱚᱠᱚᱭ ᱡᱚᱛᱚ ᱵᱟᱠᱷᱨᱟ ᱨᱮ, ᱡᱚᱛᱚ ᱠᱤᱪᱷᱩ ᱨᱮ ᱚᱠᱚᱭ ᱜᱚᱲᱚ ᱟᱵᱚᱱ ᱠᱟᱱᱟ, ᱩᱱᱤ ᱫᱚ ᱦᱩᱭᱩᱜ ᱠᱟᱱᱟ ᱥᱚᱱᱚᱛ ᱡᱤᱣᱤ᱾ ᱥᱟᱱᱟᱢ ᱠᱚ ᱢᱮᱱ ᱛᱟᱵᱚᱱ ᱯᱮ, ᱥᱚᱱᱚᱛ ᱡᱤᱣᱤ᱾ ᱥᱚᱱᱚᱛ ᱡᱤᱣᱤ᱾ ᱥᱚᱱᱚᱛ ᱡᱤᱣᱤ᱾ ᱟᱪᱪᱷᱟ, ᱥᱚᱱᱚᱛ ᱡᱤᱣᱤᱭᱟᱜ ᱱᱚᱣᱟ ᱫᱚ ᱢᱤᱫ, ᱢᱟᱱᱮ 1 ᱱᱟᱢᱵᱟᱨ ᱠᱟᱹᱢᱤ ᱠᱟᱱ ᱛᱟᱭᱟ᱾ ᱫᱤᱛᱤᱭᱚ ᱠᱟᱹᱢᱤ ᱫᱚ ᱪᱮᱫ ᱠᱟᱱ ᱛᱟᱭᱟ? ᱩᱱᱤ ᱫᱚ ᱥᱮᱨᱢᱟ ᱞᱟᱹᱜᱤᱫ ᱛᱮ ᱟᱵᱚᱭ ᱛᱮᱭᱟᱨᱮᱫ ᱵᱚᱱᱟ᱾ ᱡᱤᱥᱩ ᱛᱤᱨᱮ ᱨᱩᱣᱟᱹᱲ ᱦᱤᱡᱩᱜᱼᱟ, ᱟᱨ ᱨᱩᱣᱟᱹᱲ ᱦᱤᱡᱩᱜ ᱚᱠᱛᱚ ᱨᱮ ᱩᱱᱤ ᱢᱚᱫᱽᱫᱷᱚ ᱟᱠᱟᱥ ᱨᱮ ᱟᱵᱚ ᱚᱸᱰᱮ ᱨᱟᱠᱟᱵ ᱤᱫᱤ ᱵᱚᱱᱟ᱾ ᱟᱨ ᱚᱱᱮ ᱡᱮ ᱨᱟᱠᱟᱵ ᱤᱫᱤ ᱵᱚᱱᱟ, ᱚᱱᱟ ᱨᱟᱠᱟᱵ ᱤᱫᱤ ᱵᱚᱱ ᱨᱮᱭᱟᱜ ᱠᱟᱹᱢᱤ ᱱᱤᱛᱚᱜ ᱫᱚ ᱥᱚᱱᱚᱛ ᱡᱤᱣᱤ ᱜᱮ ᱠᱟᱹᱢᱤᱭᱮᱫᱟ᱾ ᱦᱟᱞᱮᱞᱩᱭᱟ᱾ ᱦᱟᱞᱮᱞᱩᱭᱟ᱾ ᱦᱮᱸ, ᱥᱚᱱᱚᱛ ᱡᱤᱣᱤ ᱜᱮᱭ ᱛᱮᱭᱟᱨ ᱵᱚᱱᱟ᱾ ᱟᱨ ᱩᱱᱤ ᱜᱮ ᱛᱮᱭᱟᱨᱮᱫ ᱵᱚᱱᱟ, ᱥᱟᱡᱟᱣᱮᱫ ᱵᱚᱱᱟ, ᱡᱮ ᱟᱵᱚᱨᱮᱱ, ᱦᱤᱱᱫᱤ ᱛᱮᱠᱚ ᱞᱟᱹᱭᱟ ᱫᱩᱞᱦᱟ, ᱦᱮᱸ, ᱫᱩᱞᱦᱟ᱾ ᱟᱨ ᱩᱱᱤ ᱫᱩᱞᱦᱟᱭ ᱦᱤᱡᱩᱜ ᱠᱟᱱᱟ, ᱦᱮᱸ, ᱢᱟᱱᱮ ᱱᱟᱣᱟ ᱡᱟᱢᱟᱭ ᱠᱚᱲᱟ ᱞᱮᱠᱟ ᱥᱟᱡᱽ ᱠᱟᱛᱮ, ᱦᱮᱸ, ᱟᱵᱚᱨᱮᱱ ᱯᱨᱚᱵᱷᱩ ᱡᱤᱥᱩ ᱢᱟᱹᱥᱤ ᱦᱤᱡᱩᱜ ᱠᱟᱱᱟᱭ ᱥᱮᱨᱢᱟ ᱠᱷᱚᱱ, ᱩᱱᱤ ᱛᱟᱞᱟ ᱥᱮᱨᱢᱟ ᱨᱮ᱾ ᱟᱨ ᱚᱱᱟ ᱛᱟᱞᱟ ᱥᱮᱨᱢᱟ ᱫᱷᱟᱹᱵᱤᱡ ᱮ ᱦᱤᱡᱩᱜ ᱠᱟᱱᱟ, ᱵᱟᱹᱨᱭᱟᱹᱛ ᱠᱚ ᱟᱛᱮ ᱦᱤᱡᱩᱜ ᱠᱟᱱᱟ᱾ ᱟᱨ ᱟᱡᱨᱮᱱ ᱚᱱᱟ ᱵᱟᱹᱨᱭᱟᱹᱛ ᱠᱚᱨᱮᱱ ᱥᱚᱝᱠᱷᱟ ᱫᱚ ᱵᱟᱢ ᱞᱮᱠᱷᱟ ᱛᱮᱢ ᱪᱟᱵᱟ ᱫᱟᱲᱮᱭᱟᱠᱚᱣᱟ, ᱩᱱᱟᱹᱜ ᱜᱟᱱ ᱢᱮᱱᱟᱜ ᱠᱚᱣᱟ᱾ ᱟᱨ ᱩᱱᱠᱩ ᱫᱚ ᱚᱠᱚᱭ ᱠᱟᱱᱟ ᱠᱚ? ᱥᱮᱨᱢᱟ ᱜᱚᱰᱮᱛ ᱠᱟᱱᱟ ᱠᱚ᱾ ᱥᱮᱨᱢᱟ ᱜᱚᱰᱮᱛ ᱠᱚ ᱟᱛᱮ ᱡᱤᱥᱩ ᱢᱟᱹᱥᱤ ᱦᱤᱡᱩᱜ ᱠᱟᱱᱟᱭ ᱢᱤᱫᱴᱮᱱ ᱵᱟᱹᱨᱭᱟᱹᱛ ᱠᱚ ᱟᱛᱮ, ᱦᱮᱸ᱾ ᱟᱨ ᱨᱚᱛᱷ ᱜᱟᱹᱰᱤ ᱛᱮ ᱦᱤᱡᱩᱜ ᱠᱟᱱᱟ, ᱦᱮᱸ, ᱨᱤᱢᱤᱞ ᱨᱚᱛᱷ ᱜᱟᱹᱰᱤ ᱛᱟᱭ, ᱨᱤᱢᱤᱞ ᱜᱮᱛᱟᱭ ᱟᱭᱟᱜ ᱜᱟᱹᱰᱤ, ᱦᱮᱸ, ᱥᱟᱫᱚᱢ ᱞᱮᱠᱟ ᱚᱱᱟᱨᱮ ᱫᱮᱡ ᱠᱚᱜᱼᱟ ᱟᱨ ᱚᱸᱰᱮ ᱦᱤᱡᱩᱜᱼᱟ ᱛᱟᱞᱟ ᱥᱮᱨᱢᱟ ᱨᱮ᱾ ᱟᱨ ᱚᱱᱟ ᱥᱟᱶ ᱥᱟᱶᱛᱮ ᱢᱤᱫᱴᱮᱱ ᱡᱟᱢᱟᱭ, ᱢᱤᱫᱴᱮᱱ ᱠᱚᱲᱟ, ᱱᱟᱣᱟ ᱡᱟᱢᱟᱭ ᱪᱮᱫ ᱞᱮᱠᱟ ᱵᱟᱯᱞᱟᱜ ᱞᱟᱹᱜᱤᱫ ᱛᱮ ᱪᱟᱞᱟᱣ ᱞᱮᱱᱠᱷᱟᱱ ᱟᱹᱰᱤ ᱫᱷᱩᱢᱫᱷᱟᱢ ᱥᱟᱰᱮ ᱟᱛᱮ, ᱥᱟᱣᱩᱱᱰ, ᱦᱮᱸ, ᱥᱚᱵᱫᱚ ᱥᱟᱰᱮ ᱠᱟᱛᱮ ᱪᱟᱞᱟᱜᱼᱟ᱾ ᱦᱮᱸ, ᱟᱹᱰᱤ ᱤᱭᱟᱹ ᱠᱚ, ᱪᱮᱫ ᱠᱚ ᱢᱮᱛᱟᱜᱼᱟ, ᱯᱮᱯᱲᱮᱡ ᱠᱚ ᱚᱨᱚᱝᱟ ᱟᱨ ᱰᱷᱟᱠ ᱰᱷᱳᱞ ᱠᱚ ᱨᱩᱭᱟ, ᱟᱹᱰᱤ ᱫᱷᱩᱢᱫᱷᱟᱢ ᱟᱛᱮ ᱪᱟᱞᱟᱜᱼᱟ᱾ ᱴᱷᱤᱠ ᱚᱱᱠᱟ ᱜᱮ, ᱦᱮᱸ, ᱡᱤᱥᱩ ᱢᱟᱹᱥᱤ ᱦᱚᱸ ᱥᱟᱠᱣᱟ ᱚᱨᱚᱝ ᱟᱛᱮ ᱦᱤᱡᱩᱜ ᱠᱟᱱᱟ᱾ ᱦᱟᱞᱮᱞᱩᱭᱟ᱾ ᱦᱮᱸ, ᱥᱟᱠᱣᱟ ᱚᱨᱚᱝ ᱟᱛᱮ ᱮᱠᱫᱚᱢ ᱥᱮᱨᱢᱟ ᱜᱚᱰᱮᱛ ᱠᱚ ᱟᱭᱟᱜ ᱮᱠᱫᱚᱢ ᱥᱟᱠᱣᱟ ᱡᱳᱨ ᱡᱳᱨ ᱛᱮ ᱥᱟᱠᱣᱟ ᱠᱚ ᱚᱨᱚᱝᱟ ᱟᱨ ᱚᱱᱟ ᱟᱹᱰᱤ ᱡᱳᱨ ᱛᱮ ᱥᱟᱰᱮᱭᱟ᱾ ᱢᱟᱱᱮ ᱥᱮᱨᱢᱟ ᱠᱷᱚᱱ ᱱᱚᱣᱟ ᱫᱷᱟᱹᱨᱛᱤ ᱨᱮ ᱚᱱᱟ ᱨᱮᱱᱟᱜ ᱥᱟᱰᱮ ᱱᱩᱱᱟᱹᱜ ᱡᱳᱨ ᱛᱮ ᱦᱤᱡᱩᱜᱼᱟ ᱡᱮ ᱥᱟᱱᱟᱢ ᱯᱟᱹᱛᱭᱟᱹᱣ ᱟᱠᱟᱱ ᱦᱚᱲ ᱡᱩᱫᱤ ᱠᱚ ᱡᱟᱹᱯᱤᱫ ᱨᱮᱦᱚᱸ ᱠᱚ ᱛᱟᱦᱮᱱᱟ, ᱮᱠᱫᱚᱢ ᱜᱟᱹᱦᱤᱨ ᱡᱟᱹᱯᱤᱫ ᱨᱮ, ᱮᱱᱛᱮ ᱨᱮᱦᱚᱸ ᱩᱱᱤ ᱫᱚᱭ ᱟᱸᱡᱚᱢ ᱧᱟᱢᱟ᱾ ᱦᱟᱞᱮᱞᱩᱭᱟ᱾ ᱦᱮᱸ, ᱛᱚ ᱟᱸᱡᱚᱢ ᱧᱟᱢᱟᱭ, ᱩᱱᱟᱹᱜ ᱡᱳᱨ ᱛᱮ ᱚᱱᱟ ᱥᱟᱠᱣᱟ ᱥᱟᱰᱮᱭᱟ᱾ ᱟᱨ ᱚᱱᱟ ᱥᱟᱠᱣᱟ ᱥᱟᱰᱮ ᱟᱛᱮ ᱡᱤᱥᱩ ᱢᱟᱹᱥᱤ ᱦᱤᱡᱩᱜ ᱠᱟᱱᱟ, ᱟᱵᱚᱨᱮᱱ ᱯᱨᱚᱵᱷᱩ, ᱚᱱᱟ ᱛᱟᱞᱟ ᱢᱚᱫᱽᱫᱷᱚ ᱟᱠᱟᱥ ᱨᱮ ᱟᱵᱚᱭ ᱤᱫᱤ ᱵᱚᱱᱟ ᱢᱮᱱᱛᱮ᱾ ᱛᱚ ᱡᱩᱫᱤ ᱛᱮᱭᱟᱨ ᱵᱚᱱ ᱛᱟᱦᱮᱱᱟ, ᱛᱟᱦᱞᱮ ᱠᱷᱟᱱ ᱫᱚ ᱚᱱᱟ ᱥᱟᱠᱣᱟ ᱨᱮᱱᱟᱜ ᱥᱟᱰᱮ ᱵᱚᱱ ᱟᱸᱡᱚᱢ ᱧᱟᱢᱟ᱾ ᱡᱩᱫᱤ ᱛᱮᱭᱟᱨ ᱵᱟᱵᱚᱱ ᱛᱟᱦᱮᱱᱟ, ᱛᱟᱦᱞᱮ ᱠᱷᱟᱱ ᱫᱚ ᱵᱟᱵᱚᱱ ᱟᱸᱡᱚᱢ ᱧᱟᱢᱟ᱾ ᱟᱨ ᱵᱟᱵᱚᱱ ᱟᱸᱡᱚᱢ ᱧᱟᱢ ᱞᱮᱠᱷᱟᱱ ᱫᱚ ᱪᱮᱫ ᱦᱩᱭᱩᱜᱼᱟ ᱵᱚᱱ ᱵᱟᱲᱟᱭᱟ᱾ ᱦᱮᱸ, ᱨᱟᱭᱠᱚᱲ ᱡᱷᱚᱨᱚᱱ ᱨᱮ ᱱᱚᱣᱟ ᱠᱟᱛᱷᱟ ᱟᱹᱰᱤ ᱢᱚᱸᱡᱽ ᱛᱤᱧ ᱯᱨᱚᱪᱟᱨ ᱞᱮᱫᱟ᱾ ᱦᱟᱱᱟ 2015 ᱨᱮ ᱠᱚ ᱦᱚᱦᱚᱣᱟᱫᱤᱧ ᱛᱟᱦᱮᱸ ᱠᱟᱱᱟ ᱥᱯᱤᱠᱟᱨ ᱦᱤᱥᱟᱹᱵ ᱛᱮ᱾ ᱩᱱ ᱥᱚᱢᱚᱭ ᱟᱹᱰᱤ ᱢᱚᱸᱡᱽ ᱠᱚᱡ ᱛᱮ ᱚᱱᱟᱧ ᱯᱨᱚᱪᱟᱨ ᱞᱮᱫᱟ᱾ ᱚᱱᱟ ᱯᱨᱚᱪᱟᱨ ᱤᱧ ᱴᱷᱮᱱ ᱢᱮᱱᱟᱜᱼᱟ, ᱤᱧ ᱟᱸᱡᱚᱢ ᱜᱮᱭᱟ᱾ ᱦᱮᱸ, ᱛᱚ ᱟᱸᱡᱚᱢᱮᱫ ᱛᱟᱦᱮᱸ ᱠᱟᱹᱱᱟᱹᱧ, ᱟᱹᱰᱤ ᱢᱚᱸᱡᱽ᱾ ᱛᱚ ᱪᱮᱫ ᱦᱩᱭᱩᱜᱼᱟ, ᱡᱤᱥᱩ ᱢᱟᱹᱥᱤᱭᱟᱜ ᱚᱱᱟ ᱨᱩᱣᱟᱹᱲ ᱦᱤᱡᱩᱜ ᱚᱠᱛᱚ ᱨᱮ ᱡᱩᱫᱤ ᱚᱱᱟᱨᱮ ᱵᱟᱢ ᱥᱮᱞᱮᱫ ᱫᱟᱲᱮᱭᱟᱜᱼᱟ, ᱛᱟᱦᱞᱮ ᱤᱱᱟᱹ ᱛᱟᱭᱚᱢ ᱪᱮᱫ ᱦᱩᱭᱩᱜᱼᱟ, ᱚᱱᱟ ᱫᱚ ᱮᱴᱟᱜ ᱫᱤᱱ ᱵᱚᱱ ᱟᱸᱡᱚᱢᱟ᱾ ᱢᱮᱱᱠᱷᱟᱱ ᱫᱚ ᱱᱚᱣᱟ ᱠᱟᱛᱷᱟ ᱵᱟᱲᱟᱭ ᱠᱟᱜ ᱯᱮ ᱡᱮ ᱡᱤᱥᱩ ᱢᱟᱹᱥᱤᱭᱟᱜ ᱨᱩᱣᱟᱹᱲ ᱦᱤᱡᱩᱜ ᱨᱮ ᱚᱱᱟ ᱥᱟᱠᱣᱟ ᱚᱨᱚᱝ ᱮᱢ ᱟᱸᱡᱚᱢᱟ, ᱚᱱᱟ ᱟᱸᱡᱚᱢ ᱞᱟᱹᱜᱤᱫ ᱛᱮᱦᱚᱸ ᱟᱢᱮ ᱡᱟᱜᱣᱟᱨ ᱢᱮᱭᱟ᱾ ᱚᱱᱟ ᱠᱟᱹᱢᱤ ᱫᱚ ᱥᱚᱱᱚᱛ ᱡᱤᱣᱤ ᱜᱮᱭ ᱠᱟᱹᱢᱤᱭᱟ᱾ ᱩᱱᱤᱜᱮ ᱡᱟᱜᱣᱟᱨ ᱢᱮᱭᱟ, ᱩᱱᱤᱜᱮ ᱦᱚᱦᱚ ᱵᱮᱨᱮᱫ ᱢᱮᱭᱟ, "ᱮ, ᱵᱮᱨᱮᱫ ᱢᱮ, ᱦᱟᱱᱮ, ᱦᱮᱸ, ᱦᱤᱡᱩᱜ ᱠᱟᱱᱟᱭ, ᱟᱢᱨᱮᱱ ᱯᱨᱚᱵᱷᱩ ᱡᱤᱥᱩ ᱦᱤᱡᱩᱜ ᱠᱟᱱᱟ, ᱢᱟ ᱟᱸᱡᱚᱢ ᱢᱮ ᱚᱱᱟ ᱥᱟᱠᱣᱟ ᱨᱮᱱᱟᱜ ᱚᱨᱚᱝ᱾" ᱟᱫᱚ ᱵᱮᱨᱮᱫ ᱜᱚᱫᱚᱜ ᱟᱨᱮᱢ ᱟᱸᱡᱚᱢᱟ᱾ ᱚᱱᱟ ᱞᱟᱹᱜᱤᱫ ᱛᱮᱦᱚᱸ ᱚᱱᱟ ᱴᱟᱭᱤᱢ ᱫᱷᱟᱹᱵᱤᱡ ᱦᱚᱸ ᱥᱚᱱᱚᱛ ᱡᱤᱣᱤᱭᱟᱜ ᱠᱟᱹᱢᱤ ᱱᱚᱣᱟ ᱫᱷᱟᱹᱨᱛᱤ ᱨᱮ ᱛᱟᱦᱮᱱ ᱛᱟᱭᱟ᱾ ᱦᱟᱞᱮᱞᱩᱭᱟ᱾ ᱚᱱᱟᱛᱮᱧ ᱞᱟᱹᱭᱫᱟ, ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤ ᱵᱟᱨᱭᱟ, ᱵᱟᱵᱟ ᱤᱥᱚᱨ ᱩᱱᱤ ᱟᱭᱟᱜ ᱵᱟᱨᱭᱟᱭ ᱠᱟᱹᱢᱤ ᱠᱮᱫᱟ᱾ ᱪᱮᱫ ᱪᱮᱫ ᱵᱟᱨᱭᱟᱭ ᱠᱟᱹᱢᱤ ᱠᱮᱫᱟ? ᱩᱱᱤ ᱥᱤᱨᱡᱟᱹᱣ ᱠᱮᱫ ᱵᱚᱱᱟ᱾ ᱫᱚᱥᱟᱨ ᱠᱟᱹᱢᱤ ᱫᱚ ᱪᱮᱫ ᱠᱟᱱ ᱛᱟᱭᱟ? ᱩᱱᱤ ᱫᱩᱞᱟᱹᱲ ᱠᱮᱫ ᱵᱚᱱᱟ, ᱟᱡᱨᱮᱱ ᱦᱚᱯᱚᱱᱮ ᱵᱷᱮᱡᱟᱣ ᱠᱮᱫᱮᱭᱟ᱾ ᱦᱮᱸ, ᱟᱪᱪᱷᱟ, ᱡᱤᱥᱩ ᱢᱟᱹᱥᱤᱭᱟᱜ ᱦᱚᱸ ᱵᱟᱨᱭᱟ ᱠᱟᱹᱢᱤ ᱵᱚᱱ ᱧᱮᱞ ᱠᱮᱫᱟ᱾ ᱪᱮᱫ ᱠᱟᱱ ᱛᱟᱭᱟ ᱵᱟᱨᱭᱟ ᱠᱟᱹᱢᱤ? ᱟᱵᱚ ᱠᱟᱹᱭ ᱠᱷᱚᱱ ᱵᱟᱧᱪᱟᱣ ᱵᱚᱱ ᱞᱟᱹᱜᱤᱫ ᱛᱮ ᱠᱨᱩᱥ ᱨᱮ ᱜᱚᱡ ᱮᱱᱟ, ᱟᱨ ᱫᱚᱥᱟᱨ ᱠᱟᱹᱢᱤ ᱫᱚ ᱪᱮᱫ ᱠᱟᱱ ᱛᱟᱭᱟ? ᱥᱮᱨᱢᱟ ᱪᱟᱞᱟᱣ ᱠᱟᱛᱮ ᱥᱚᱱᱚᱛ ᱡᱤᱣᱤ ᱠᱩᱞ ᱠᱮᱫᱮᱭᱟ᱾ ᱴᱷᱤᱠ ᱜᱮᱭᱟ? ᱟᱨ ᱥᱚᱱᱚᱛ ᱡᱤᱣᱤᱭᱟᱜ ᱦᱚᱸ ᱵᱟᱨᱭᱟ ᱠᱟᱹᱢᱤ ᱵᱚᱱ ᱧᱮᱞ ᱞᱮᱫᱟ᱾ ᱩᱱᱤᱭᱟᱜ ᱵᱟᱨᱭᱟ ᱠᱟᱹᱢᱤ ᱫᱚ ᱪᱮᱫ ᱠᱟᱱᱟ? ᱢᱤᱫᱴᱮᱱ ᱠᱟᱹᱢᱤ ᱫᱚ ᱱᱚᱣᱟ ᱫᱷᱟᱹᱨᱛᱤ ᱨᱮ ᱛᱟᱦᱮᱱ ᱛᱩᱞᱩᱡ ᱥᱟᱱᱟᱢ ᱠᱟᱹᱢᱤ ᱨᱮ, ᱥᱟᱱᱟᱢ ᱵᱟᱠᱷᱨᱟ ᱨᱮ ᱜᱚᱲᱚ ᱟᱵᱚᱱ ᱠᱟᱱᱟ, ᱦᱚᱨᱮ ᱩᱫᱩᱜ ᱟᱵᱚᱱ ᱠᱟᱱᱟ᱾ ᱟᱨ ᱫᱚᱥᱟᱨ ᱫᱚ ᱪᱮᱫ ᱠᱟᱱᱟ? ᱡᱮ ᱡᱤᱥᱩ ᱢᱟᱹᱥᱤ ᱡᱮ ᱨᱩᱣᱟᱹᱲ ᱦᱤᱡᱩᱜ ᱠᱟᱱᱟ, ᱩᱱᱤ ᱥᱟᱶ ᱟᱵᱚᱭ ᱤᱫᱤ ᱨᱩᱣᱟᱹᱲ ᱵᱚᱱᱟ ᱟᱨᱮ ᱧᱮᱯᱮᱞ ᱦᱚᱪᱚ ᱵᱚᱱᱟ᱾ ᱚᱱᱟ ᱞᱟᱹᱜᱤᱫ ᱛᱮ ᱟᱵᱚ ᱛᱮᱭᱟᱨ ᱦᱚᱸᱭ ᱛᱮᱭᱟᱨᱮᱫ ᱵᱚᱱᱟ, ᱟᱨ ᱟᱵᱚᱣᱟᱜ ᱡᱤᱵᱚᱱ ᱨᱮ ᱡᱟᱦᱟᱸ ᱛᱤᱱᱟᱹᱜ ᱠᱟᱹᱢᱤ ᱨᱮᱱᱟᱜ ᱫᱚᱨᱠᱟᱨᱚᱜ ᱠᱟᱱᱟ, ᱩᱱᱤ ᱠᱟᱹᱢᱤᱭᱮᱫᱟ, ᱠᱮᱴᱮᱡ ᱮᱫ ᱵᱚᱱᱟᱭ, ᱥᱟᱡᱟᱣᱮᱫ ᱵᱚᱱᱟᱭ᱾ ᱟᱨ ᱡᱤᱥᱩ ᱢᱟᱹᱥᱤ ᱦᱤᱡᱩᱜ ᱚᱠᱛᱚ ᱨᱮ ᱟᱡ ᱜᱮ ᱟᱵᱚ ᱱᱚᱰᱮ ᱠᱷᱚᱱᱮ ᱨᱟᱠᱟᱵ ᱤᱫᱤ ᱵᱚᱱᱟ ᱟᱨ ᱡᱤᱥᱩ ᱢᱟᱹᱥᱤ ᱥᱟᱶᱛᱮ ᱢᱤᱞᱟᱹᱣ ᱵᱚᱱᱟ᱾ ᱦᱟᱞᱮᱞᱩᱭᱟ᱾ ᱛᱟᱦᱞᱮ ᱟᱵᱚ ᱯᱮᱭᱟ ᱠᱟᱹᱢᱤ ᱵᱚᱱ ᱧᱮᱞ ᱠᱮᱫᱟ, ᱵᱟᱵᱟ ᱤᱥᱚᱨᱟᱜ ᱵᱟᱨᱭᱟ ᱠᱟᱹᱢᱤ, ᱟᱨ ᱦᱚᱯᱚᱱ ᱤᱥᱚᱨᱟᱜ ᱵᱟᱨᱭᱟ ᱠᱟᱹᱢᱤ, ᱟᱨ ᱥᱚᱱᱚᱛ ᱡᱤᱣᱤ ᱤᱥᱚᱨᱟᱜ ᱵᱟᱨᱭᱟ ᱠᱟᱹᱢᱤ᱾ ᱴᱷᱤᱠ ᱜᱮᱭᱟ? ᱚᱱᱟᱛᱮ ᱮᱠᱫᱚᱢ ᱱᱤᱭᱟᱹ ᱯᱮᱭᱟ ᱡᱮ ᱯᱮ ᱦᱚᱲᱟᱜ ᱡᱟᱦᱟᱸ ᱠᱟᱹᱢᱤ ᱠᱟᱱᱟ, ᱱᱚᱣᱟ ᱠᱟᱹᱢᱤ ᱵᱟᱠᱷᱨᱟ ᱛᱮᱫᱚ ᱟᱞᱚᱵᱚᱱ ᱵᱷᱩᱞ ᱢᱟ᱾ ᱚᱱᱟᱛᱮ ᱱᱚᱣᱟ ᱫᱟᱣᱩᱫ ᱩᱱ ᱥᱚᱢᱚᱭ ᱨᱮ ᱩᱱᱤ ᱥᱚᱱᱚᱛ ᱡᱤᱣᱤ ᱨᱮᱱᱟᱜ ᱠᱟᱛᱷᱟ ᱩᱱᱤ ᱢᱮᱱ ᱞᱮᱫᱟ ᱡᱮ, "ᱤᱥᱚᱨ, ᱟᱢᱨᱮᱱ ᱟᱛᱢᱟ ᱠᱷᱚᱱ ᱫᱚ ᱤᱧ ᱫᱚ ᱚᱠᱟᱧ ᱫᱟᱹᱲᱟ? ᱚᱠᱟ ᱜᱮ ᱵᱟᱹᱧ ᱫᱟᱹᱲ ᱫᱟᱲᱮᱭᱟᱜᱼᱟ᱾ ᱦᱮᱸ, ᱚᱱᱟ ᱫᱚ ᱚᱱᱩᱵᱷᱚᱵ ᱛᱮᱭ ᱢᱮᱱ ᱞᱮᱫᱟ, ᱯᱟᱹᱛᱭᱟᱹᱣ ᱛᱮᱭ ᱢᱮᱱ ᱞᱮᱫᱟ᱾ ᱩᱱᱦᱚᱸ ᱥᱚᱱᱚᱛ ᱡᱤᱣᱤ ᱫᱚ ᱵᱟᱭ ᱟᱬᱜᱚ ᱟᱠᱟᱱ ᱛᱟᱦᱮᱸ ᱠᱟᱱᱟ, ᱢᱮᱱᱠᱷᱟᱱ ᱩᱱᱤ ᱚᱱᱩᱵᱷᱚᱵ ᱟᱨ ᱯᱟᱹᱛᱭᱟᱹᱣ ᱛᱮ, ᱟᱛᱢᱟ ᱨᱮᱱᱟᱜ ᱟᱵᱮᱥ ᱛᱮ ᱩᱱᱤ ᱫᱚ ᱚᱱᱟ ᱠᱚ ᱠᱟᱛᱷᱟᱭ ᱨᱚᱲ ᱞᱮᱫᱟ᱾ ᱢᱮᱱᱠᱷᱟᱱ ᱱᱤᱛᱚᱜ ᱫᱚ ᱟᱵᱚ ᱫᱚ ᱟᱛᱢᱟ ᱨᱮᱱᱟᱜ ᱟᱵᱮᱥ ᱛᱮᱫᱚ ᱵᱟᱵᱚᱱ ᱨᱚᱲ ᱮᱫᱟ᱾ ᱱᱚᱜᱼᱚᱭ ᱡᱮ ᱱᱤᱛᱚᱜ ᱤᱧ ᱨᱚᱲᱮᱫ ᱛᱟᱵᱚᱱᱟ, ᱱᱚᱣᱟ ᱠᱚ ᱨᱚᱲ ᱫᱚ ᱤᱧ ᱫᱚ ᱟᱛᱢᱟ ᱨᱮᱱᱟᱜ ᱟᱵᱮᱥ ᱛᱮᱫᱚ ᱵᱟᱹᱧ ᱨᱚᱲ ᱮᱫᱟ᱾ ᱱᱚᱣᱟ ᱠᱚ ᱠᱟᱛᱷᱟ ᱫᱚ ᱤᱧ ᱴᱷᱮᱱ, ᱤᱧ ᱥᱟᱢᱟᱝ ᱨᱮ ᱪᱮᱫ ᱰᱟᱭᱨᱤ ᱥᱮ ᱱᱳᱴᱵᱩᱠ ᱵᱟᱹᱱᱩᱜ ᱛᱤᱧᱟᱹ᱾ ᱦᱮᱸ, ᱱᱚᱰᱮ ᱡᱟᱦᱟᱸᱭ ᱠᱚ ᱫᱩᱲᱩᱵ ᱟᱠᱟᱱᱟ ᱤᱧ ᱥᱟᱢᱟᱝ ᱨᱮᱠᱚ ᱧᱮᱞᱤᱧ ᱠᱟᱱᱟ, ᱦᱮᱸ, ᱤᱧ ᱴᱷᱮᱱ ᱪᱮᱫ ᱜᱮ ᱵᱟᱹᱱᱩᱜᱼᱟ, ᱮᱠᱷᱮᱱ ᱵᱟᱭᱵᱮᱞ ᱥᱩᱢᱩᱝ ᱢᱮᱱᱟᱜᱼᱟ᱾ ᱚᱱᱟ ᱵᱟᱭᱵᱮᱞ ᱦᱚᱸ ᱴᱷᱤᱠ ᱥᱮᱫ ᱵᱟᱹᱧ ᱠᱚᱭᱚᱜ ᱟᱜ ᱠᱟᱱᱟ, ᱢᱮᱫ ᱡᱟᱹᱯᱤᱫ ᱠᱟᱛᱮ ᱤᱧ ᱯᱨᱚᱪᱟᱨ ᱮᱫᱟ᱾ ᱦᱮᱸ, ᱛᱚ ᱱᱚᱣᱟ ᱠᱚ ᱠᱟᱛᱷᱟ ᱚᱱᱟ ᱵᱷᱤᱛᱨᱤ ᱠᱷᱚᱱ ᱩᱰᱩᱠ ᱦᱤᱡᱩᱜ ᱠᱟᱱᱟ, ᱩᱱᱤ ᱥᱚᱱᱚᱛ ᱡᱤᱣᱤ ᱜᱮ ᱱᱚᱣᱟ ᱠᱚ ᱠᱟᱛᱷᱟ ᱫᱚᱭ ᱩᱰᱩᱝ ᱮᱫᱟ, ᱦᱮᱸ, ᱤᱧᱟᱹᱜ ᱢᱚᱪᱟ ᱠᱷᱚᱱ᱾ ᱟᱨ ᱱᱚᱣᱟ ᱠᱟᱛᱷᱟᱭ ᱩᱰᱩᱝ ᱟᱹᱜᱩᱭᱮᱫ ᱛᱮ ᱱᱚᱣᱟ ᱠᱟᱛᱷᱟ ᱟᱯᱮ ᱟᱹᱰᱤ ᱢᱚᱡᱽ ᱠᱚᱡ ᱛᱮᱯᱮ, ᱦᱮᱸ, ᱯᱚᱭᱮᱱᱴ ᱴᱩ ᱯᱚᱭᱮᱱᱴ ᱯᱮ ᱵᱟᱲᱟᱭ ᱫᱟᱲᱮᱭᱟᱜ ᱠᱟᱱᱟ, ᱦᱮᱸ ᱥᱮ ᱵᱟᱝᱟ? ᱦᱮᱸ, ᱯᱚᱭᱮᱱᱴ ᱴᱩ ᱯᱚᱭᱮᱱᱴ ᱮᱠᱫᱚᱢ ᱯᱮ ᱵᱟᱲᱟᱭ ᱫᱟᱲᱮᱭᱟᱜ ᱠᱟᱱᱟ᱾ ᱛᱚ ᱚᱱᱟᱛᱮ ᱵᱟᱭᱵᱮᱞ ᱮ ᱢᱮᱱᱫᱟ ᱡᱮ ᱫᱟᱣ ᱫᱚ ᱥᱚᱢᱚᱭ ᱫᱚ ᱠᱤᱨᱤᱧ ᱡᱚᱝᱟᱜ ᱯᱮ᱾ ᱦᱮᱸ, ᱮᱯᱷᱤᱥᱤᱭᱚ ᱡᱟᱦᱟᱸ ᱵᱚᱱ ᱯᱟᱲᱦᱟᱣ ᱠᱮᱫᱟ, ᱦᱮᱸ, ᱚᱱᱟ 5 ᱦᱟᱹᱴᱤᱧ ᱨᱮᱭᱟᱜ 16 ᱠᱟᱹᱞᱤ ᱨᱮ ᱢᱮᱱᱫᱟ, ᱥᱚᱢᱚᱭ ᱫᱚ ᱠᱤᱨᱤᱧ ᱡᱚᱝᱟᱜ ᱯᱮ᱾ ᱱᱤᱡᱮᱨᱟᱜ ᱵᱟᱭᱵᱮᱞ ᱩᱰᱩᱝ ᱯᱮ ᱟᱨ ᱧᱮᱞ ᱯᱮ, ᱮᱯᱷᱤᱥᱤᱭᱚ 5 ᱦᱟᱹᱴᱤᱧ ᱨᱮᱭᱟᱜ 16 ᱠᱟᱹᱞᱤ ᱨᱮ ᱢᱮᱱᱫᱟ, ᱥᱩᱡᱳᱜᱽ ᱫᱚ ᱪᱤᱠᱟᱹᱭ ᱯᱮ? ᱠᱤᱨᱤᱧ ᱡᱚᱝᱟᱜ ᱯᱮ᱾ ᱪᱮᱫᱟᱜ ᱥᱮ ᱱᱚᱣᱟ ᱫᱷᱟᱹᱨᱛᱤ ᱫᱚ ᱵᱟᱹᱲᱤᱡ ᱜᱮᱭᱟ, ᱱᱚᱣᱟ ᱥᱚᱢᱚᱭ, ᱱᱚᱣᱟ ᱠᱟᱞ ᱟᱹᱰᱤ ᱵᱟᱹᱲᱤᱡ ᱜᱮᱭᱟ᱾ ᱦᱟᱞᱮᱞᱩᱭᱟ᱾ ᱦᱮᱸ, ᱛᱚ ᱚᱱᱟᱛᱮ ᱱᱚᱣᱟ ᱠᱟᱛᱷᱟ ᱠᱚᱵᱚᱱ ᱵᱩᱡᱽ ᱢᱟ᱾ ᱟᱨ 17 ᱠᱟᱹᱞᱤ ᱨᱮ ᱢᱮᱱᱫᱟᱭ, ᱱᱤᱨᱵᱳᱫᱷ ᱫᱚ ᱟᱞᱚᱯᱮ ᱦᱩᱭᱩᱜᱼᱟ, ᱵᱮᱵᱩᱡᱽ ᱫᱚ ᱟᱞᱚᱯᱮ ᱦᱩᱭᱩᱜᱼᱟ, ᱢᱮᱱᱠᱷᱟᱱ ᱯᱨᱚᱵᱷᱩᱣᱟᱜ ᱥᱟᱱᱟ ᱪᱮᱫ ᱠᱟᱱᱟ ᱚᱱᱟ ᱵᱟᱲᱟᱭ ᱡᱚᱝ ᱯᱮ᱾ ᱯᱨᱚᱵᱷᱩᱣᱟᱜ ᱥᱟᱱᱟ ᱫᱚ ᱪᱮᱫ ᱠᱟᱱᱟ? ᱚᱱᱟ ᱞᱟᱛᱟᱨ ᱨᱮ ᱚᱞ ᱟᱠᱟᱱᱟ 18 ᱠᱟᱹᱞᱤ ᱨᱮ᱾ ᱦᱮᱸ, 18 ᱠᱟᱹᱞᱤ ᱨᱮ ᱪᱮᱫ ᱚᱞ ᱟᱠᱟᱱᱟ? ᱯᱨᱚᱵᱷᱩᱣᱟᱜ ᱥᱟᱱᱟ ᱫᱚ ᱪᱮᱫ ᱠᱟᱱᱟ? 17 ᱠᱟᱹᱞᱤ ᱨᱮ ᱫᱚ ᱢᱮᱱᱫᱟ ᱯᱨᱚᱵᱷᱩᱣᱟᱜ ᱥᱟᱱᱟ ᱪᱮᱫ ᱠᱟᱱᱟ ᱚᱱᱟ ᱵᱟᱲᱟᱭ ᱡᱚᱝ ᱯᱮ᱾ ᱟᱨ 18 ᱠᱟᱹᱞᱤ ᱨᱮ ᱯᱨᱚᱵᱷᱩᱣᱟᱜ ᱥᱟᱱᱟ ᱪᱮᱫ ᱠᱟᱱᱟ ᱚᱱᱟ ᱱᱚᱰᱮ ᱚᱞ ᱟᱠᱟᱱᱟ᱾ 18 ᱠᱟᱹᱞᱤ ᱨᱮ ᱪᱮᱫ ᱢᱮᱱᱫᱟ? ᱢᱮᱱᱫᱟ ᱫᱨᱟᱠ ᱨᱟᱥᱟ ᱛᱮᱫᱚ ᱟᱞᱚᱯᱮ ᱵᱩᱞᱚᱜᱼᱟ᱾ ᱦᱮᱸ, ᱵᱩᱡᱷᱟᱹᱣ ᱠᱮᱜᱼᱟ ᱯᱮ? ᱫᱨᱟᱠ ᱨᱟᱥᱟ ᱛᱮᱫᱚ ᱟᱞᱚᱯᱮ ᱵᱩᱞᱚᱜᱼᱟ᱾ ᱟᱨ ᱢᱮᱱᱫᱟᱭ, ᱢᱮᱱᱠᱷᱟᱱ ᱫᱚ ᱟᱛᱢᱟ ᱛᱮ ᱯᱮᱨᱮᱡᱚᱜ ᱯᱮ᱾ ᱱᱚᱣᱟ ᱫᱚ ᱦᱩᱭᱩᱜ ᱠᱟᱱᱟ ᱯᱨᱚᱵᱷᱩᱣᱟᱜ ᱥᱟᱱᱟ᱾ ᱥᱚᱱᱚᱛ ᱡᱤᱣᱤ ᱛᱮ ᱯᱮᱨᱮᱡᱚᱜ ᱯᱮ, ᱟᱛᱢᱟ ᱛᱮ ᱯᱮᱨᱮᱡᱚᱜ ᱯᱮ᱾ ᱦᱮᱸ, ᱱᱚᱣᱟ ᱠᱟᱱᱟ ᱯᱨᱚᱵᱷᱩᱣᱟᱜ ᱥᱟᱱᱟ ᱫᱚ᱾ ᱯᱨᱚᱵᱷᱩᱣᱟᱜ ᱥᱟᱱᱟ ᱫᱚ ᱱᱚᱣᱟ ᱠᱟᱱᱟ ᱡᱮ ᱟᱛᱢᱟ ᱛᱮ ᱯᱮᱨᱮᱡᱚᱜ ᱯᱮ ᱟᱨ ᱪᱤᱠᱟᱭ ᱯᱮ? ᱫᱨᱟᱠ ᱨᱟᱥᱟ ᱛᱮ ᱟᱞᱚᱯᱮ ᱵᱩᱞᱚᱜᱼᱟ᱾ ᱦᱟᱞᱮᱞᱩᱭᱟ᱾ ᱦᱟᱞᱮᱞᱩᱭᱟ᱾ ᱦᱮᱸ, ᱛᱚ ᱥᱚᱱᱚᱛ ᱡᱤᱣᱤ ᱛᱮ ᱟᱛᱢᱟ ᱛᱮ ᱪᱮᱫᱟᱜ ᱯᱮ ᱯᱮᱨᱮᱡᱚᱜ ᱨᱮᱱᱟᱜ ᱫᱚᱨᱠᱟᱨ ᱢᱮᱱᱟᱜᱼᱟ, ᱚᱱᱟ ᱵᱚᱱ ᱧᱮᱞ ᱠᱮᱫᱟ, ᱵᱟᱲᱟᱭ ᱠᱮᱫᱟ ᱱᱚᱣᱟ᱾ ᱦᱟᱞᱮᱞᱩᱭᱟ᱾ ᱛᱟᱦᱞᱮ ᱟᱛᱢᱟ ᱛᱮ ᱯᱮᱨᱮᱡᱚᱜ ᱫᱚᱨᱠᱟᱨ ᱢᱮᱱᱟᱜᱼᱟ᱾ ᱟᱵᱚ ᱵᱚᱱ ᱵᱟᱲᱟᱭᱟ, ᱟᱵᱚᱣᱟᱜ ᱢᱤᱫᱴᱮᱱ ᱥᱮᱨᱮᱧ ᱢᱮᱱᱟᱜ ᱛᱟᱵᱚᱱᱟ, ᱵᱷᱚᱞᱤᱭᱩᱢ ᱵᱟᱲᱟᱣ᱾ ᱟᱞᱚᱢ ᱵᱚᱞᱚ ᱫᱷᱟᱹᱨᱛᱤ ᱨᱮ, ᱟᱛᱢᱟ ᱛᱮ ᱯᱮᱨᱮᱡᱚᱜ ᱢᱮ, ᱥᱮᱨᱮᱧ ᱫᱩᱨᱟᱹᱝ ᱛᱮ ᱜᱟᱯᱟᱞ ᱢᱟᱨᱟᱣ ᱢᱮ᱾ ᱮ ᱟᱞᱚᱢ ᱵᱚᱞᱚ ᱫᱷᱟᱹᱨᱛᱤ ᱨᱮ, ᱟᱛᱢᱟ ᱛᱮ ᱯᱮᱨᱮᱡᱚᱜ ᱢᱮ, ᱥᱮᱨᱮᱧ ᱫᱩᱨᱟᱹᱝ ᱛᱮ ᱜᱟᱯᱟᱞ ᱢᱟᱨᱟᱣ ᱢᱮ᱾ ᱮ ᱟᱞᱚᱢ ᱵᱚᱞᱚ ᱫᱷᱟᱹᱨᱛᱤ ᱨᱮ, ᱟᱛᱢᱟ ᱛᱮ ᱯᱮᱨᱮᱡᱚᱜ ᱢᱮ, ᱥᱮᱨᱮᱧ ᱫᱩᱨᱟᱹᱝ ᱛᱮ ᱜᱟᱯᱟᱞ ᱢᱟᱨᱟᱣ ᱢᱮ᱾ ᱮ ᱟᱞᱚᱢ ᱵᱚᱞᱚ ᱫᱷᱟᱹᱨᱛᱤ ᱨᱮ, ᱟᱛᱢᱟ ᱛᱮ ᱯᱮᱨᱮᱡᱚᱜ ᱢᱮ, ᱥᱮᱨᱮᱧ ᱫᱩᱨᱟᱹᱝ ᱛᱮ ᱜᱟᱯᱟᱞ ᱢᱟᱨᱟᱣ ᱢᱮ᱾ ᱮ ᱞᱚᱜᱚᱱ ᱞᱚᱜᱚᱱ ᱢᱟᱥᱮ ᱵᱚᱭᱦᱟ ᱛᱟᱲᱟᱢ ᱢᱮ, ᱡᱤᱥᱩ ᱢᱟᱹᱥᱤ ᱥᱟᱶᱛᱮ ᱛᱟᱲᱟᱢ ᱢᱮ᱾ ᱮ ᱞᱚᱜᱚᱱ ᱞᱚᱜᱚᱱ ᱢᱟᱥᱮ ᱵᱚᱭᱦᱟ ᱛᱟᱲᱟᱢ ᱢᱮ, ᱡᱤᱥᱩ ᱢᱟᱹᱥᱤ ᱥᱟᱶᱛᱮ ᱛᱟᱲᱟᱢ ᱢᱮ᱾ ᱮ ᱞᱚᱜᱚᱱ ᱞᱚᱜᱚᱱ ᱢᱟᱥᱮ ᱵᱚᱭᱦᱟ ᱛᱟᱲᱟᱢ ᱢᱮ, ᱡᱤᱥᱩ ᱢᱟᱹᱥᱤ ᱥᱟᱶᱛᱮ ᱛᱟᱲᱟᱢ ᱢᱮ᱾ ᱪᱮᱫ ᱵᱚᱱ ᱟᱸᱡᱚᱢ ᱠᱮᱫᱟ? ᱡᱮ ᱟᱞᱚᱢ ᱵᱩᱞᱚᱜᱼᱟ ᱱᱚᱣᱟ ᱫᱷᱟᱹᱨᱛᱤ ᱨᱮ, ᱫᱨᱟᱠ ᱨᱟᱥᱟ ᱛᱮ ᱟᱞᱚᱯᱮ ᱵᱩᱞᱚᱜᱼᱟ, ᱢᱮᱱᱠᱷᱟᱱ ᱟᱛᱢᱟ ᱛᱮ ᱯᱮᱨᱮᱡᱚᱜ ᱯᱮ, ᱥᱚᱱᱚᱛ ᱡᱤᱣᱤ ᱛᱮ ᱯᱮᱨᱮᱡᱚᱜ ᱯᱮ᱾ ᱪᱮᱫᱟᱜ ᱥᱚᱱᱚᱛ ᱡᱤᱣᱤ ᱛᱮ ᱯᱮᱨᱮᱡᱚᱜ ᱫᱚᱨᱠᱟᱨᱚᱜ ᱠᱟᱱᱟ? ᱪᱮᱫᱟᱜ ᱥᱮ ᱥᱚᱱᱚᱛ ᱡᱤᱣᱤ, ᱱᱚᱜᱼᱚᱭ ᱡᱮ ᱱᱩᱱᱟᱹᱜ ᱜᱟᱱ ᱯᱚᱭᱮᱱᱴ ᱤᱧ ᱞᱟᱹᱭ ᱠᱮᱫ ᱛᱟᱵᱚᱱᱟ, ᱥᱟᱱᱟᱢ ᱵᱟᱠᱷᱨᱟ ᱛᱮ ᱩᱱᱤ ᱫᱚ ᱜᱚᱲᱚ ᱟᱵᱚᱱᱟ, ᱜᱚᱲᱚ ᱟᱵᱚᱱ ᱠᱟᱱᱟᱭ᱾ ᱟᱵᱚ ᱡᱤᱥᱩ ᱢᱟᱹᱥᱤ ᱨᱮ ᱯᱟᱹᱛᱭᱟᱹᱣ ᱞᱟᱹᱜᱤᱫ ᱛᱮ ᱩᱱᱤ ᱜᱮ ᱜᱚᱲᱚ ᱟᱵᱚᱱ ᱠᱟᱱᱟ᱾ ᱠᱟᱹᱭ ᱢᱟᱹᱱᱢᱤ ᱠᱟᱱᱟᱢ ᱢᱮᱱᱛᱮ ᱟᱢᱟᱜ ᱥᱟᱱᱟᱢ ᱠᱟᱹᱭ ᱥᱤᱠᱟᱹᱨ ᱞᱟᱹᱜᱤᱫ ᱛᱮ ᱟᱢ ᱡᱮᱢᱚᱱᱮᱢ ᱱᱚᱢᱨᱚᱜ ᱢᱟ, ᱠᱟᱹᱭᱮᱢ ᱥᱤᱠᱟᱹᱨ ᱫᱟᱲᱮᱭᱟᱜ ᱢᱟ, ᱯᱨᱚᱵᱷᱩ ᱴᱷᱮᱱ ᱤᱠᱟᱹᱢ ᱧᱟᱢ ᱢᱟ, ᱯᱟᱨᱟᱝᱜᱚᱛᱮᱢ ᱧᱟᱢ ᱢᱟ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮ ᱜᱚᱲᱚ ᱟᱢᱟ᱾ ᱤᱥᱚᱨᱟᱜ ᱠᱟᱛᱷᱟ ᱟᱢᱮᱢ ᱵᱩᱡᱽ ᱫᱟᱲᱮᱭᱟᱜ ᱢᱟ, ᱤᱥᱚᱨᱟᱜ ᱵᱟᱠᱠᱚ, ᱩᱱᱤᱭᱟᱜ ᱠᱟᱛᱷᱟ, ᱚᱱᱟ ᱨᱮᱱᱟᱜ ᱜᱟᱹᱦᱤᱨ ᱠᱟᱛᱷᱟ ᱠᱚᱢ ᱵᱟᱲᱟᱭ ᱫᱟᱲᱮᱭᱟᱜ ᱢᱟ, ᱚᱱᱛᱚᱨ ᱨᱮᱢ ᱨᱮᱵᱮᱫ ᱫᱚᱦᱚ ᱫᱟᱲᱮᱭᱟᱜ ᱢᱟ, ᱚᱱᱟ ᱞᱮᱠᱟᱢ ᱛᱟᱲᱟᱢ ᱫᱟᱲᱮᱭᱟᱜ ᱢᱟ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮ ᱜᱚᱲᱚᱣᱟᱢ ᱠᱟᱱᱟ᱾ ᱚᱱᱟ ᱥᱟᱶ ᱥᱟᱶᱛᱮ ᱟᱢ ᱯᱨᱚᱵᱷᱩ ᱡᱤᱥᱩ ᱢᱟᱹᱥᱤ ᱨᱩᱣᱟᱹᱲ ᱦᱤᱡᱩᱜ ᱠᱟᱱᱟ, ᱚᱱᱟ ᱞᱟᱹᱜᱤᱫ ᱛᱮᱦᱚᱸᱭ ᱛᱮᱭᱟᱨᱮᱫ ᱢᱮᱭᱟ᱾ ᱯᱨᱚᱵᱷᱩ ᱡᱤᱥᱩ ᱦᱤᱡᱩᱜ ᱚᱠᱛᱚ ᱨᱮ ᱟᱢᱮ ᱮᱵᱷᱮᱱ ᱢᱮᱭᱟ, ᱟᱢᱮ ᱦᱚᱦᱚ ᱵᱮᱨᱮᱫ ᱢᱮᱭᱟ ᱟᱨ ᱩᱱᱤ ᱥᱟᱶᱛᱮ ᱢᱤᱞᱟᱹᱣ ᱦᱚᱪᱚ ᱢᱮᱭᱟ᱾ ᱱᱚᱣᱟ ᱫᱷᱟᱹᱨᱛᱤ ᱨᱮ ᱡᱩᱫᱤ ᱱᱤᱛᱚᱜ ᱡᱩᱫᱤ ᱥᱟᱢᱴᱟᱣ ᱦᱤᱡᱩᱜᱼᱟ, ᱚᱱᱟ ᱥᱟᱢᱴᱟᱣ ᱥᱟᱦᱟᱣ ᱞᱟᱹᱜᱤᱫ ᱛᱮᱦᱚᱸ ᱩᱱᱤ ᱜᱮ ᱜᱚᱲᱚ ᱟᱢᱟ, ᱫᱟᱲᱮ ᱮᱢᱟᱢᱟ, ᱥᱟᱦᱚᱥᱮ ᱮᱢᱟᱢᱟ᱾ ᱩᱱᱤ ᱞᱟᱹᱜᱤᱫ ᱛᱮ ᱜᱩᱦᱟᱹᱢ ᱦᱩᱭᱩᱜᱼᱟ, ᱚᱱᱟ ᱞᱟᱹᱜᱤᱫ ᱛᱮᱜᱮ ᱱᱩᱭ ᱜᱮ ᱫᱟᱲᱮ ᱮᱢᱟᱢᱟ, ᱥᱚᱱᱚᱛ ᱜᱚᱲᱚ ᱮᱢᱟᱢᱟ᱾ ᱱᱚᱣᱟ ᱞᱚᱠᱰᱟᱣᱩᱱ ᱚᱠᱛᱚ ᱨᱮ ᱟᱢ ᱡᱮᱢᱚᱱ ᱯᱟᱹᱛᱭᱟᱹᱣ ᱠᱷᱚᱱ ᱟᱞᱚᱢ ᱥᱟᱦᱟᱜ ᱢᱟ, ᱠᱮᱴᱮᱡ ᱥᱟᱺᱦᱤᱡ ᱮᱢ ᱛᱤᱸᱜᱩ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱛᱮᱦᱚᱸ ᱥᱚᱱᱚᱛ ᱡᱤᱣᱤ ᱜᱮ ᱜᱚᱲᱚᱣᱟᱢ ᱠᱟᱱᱟ᱾ ᱚᱱᱟᱛᱮ ᱱᱚᱰᱮ ᱢᱮᱱᱫᱟ, ᱥᱚᱱᱚᱛ ᱟᱛᱢᱟ ᱛᱮ ᱯᱮᱨᱮᱡᱚᱜ ᱯᱮ, ᱥᱚᱱᱚᱛ ᱡᱤᱣᱤ ᱛᱮ ᱯᱮᱨᱮᱡᱚᱜ ᱯᱮ, ᱫᱨᱟᱠ ᱨᱟᱥᱟ ᱛᱮᱫᱚ ᱟᱞᱚᱯᱮ ᱵᱩᱞᱩᱜᱼᱟ᱾ ᱫᱨᱟᱠ ᱨᱟᱥᱟ ᱫᱚ ᱪᱮᱫ ᱠᱟᱱᱟ? ᱮᱠᱮᱱ ᱯᱟᱹᱣᱨᱟᱹ ᱫᱚ ᱵᱟᱝᱟ᱾ ᱫᱨᱟᱠ ᱨᱟᱥᱟ ᱢᱟᱱᱮ ᱪᱮᱫ ᱠᱟᱱᱟ? ᱟᱵᱚᱣᱟᱜ ᱱᱚᱣᱟ ᱫᱷᱟᱹᱨᱛᱤ ᱨᱮᱭᱟᱜ ᱥᱟᱱᱟᱢ ᱡᱤᱱᱤᱥ ᱫᱨᱟᱠ ᱨᱟᱥᱟ ᱞᱮᱠᱟ ᱠᱟᱱᱟ᱾ ᱡᱟᱦᱟᱸ ᱜᱮ ᱯᱨᱚᱵᱷᱩ ᱡᱤᱥᱩ ᱢᱟᱹᱥᱤ ᱠᱷᱚᱱ ᱵᱮᱥᱤ ᱯᱨᱟᱭᱳᱨᱤᱴᱤ ᱧᱟᱢ ᱮᱫᱟ, ᱚᱱᱟ ᱜᱮ ᱫᱨᱟᱠ ᱨᱟᱥᱟ ᱞᱮᱠᱟ ᱠᱟᱱᱟ᱾ ᱮᱱᱟᱝᱟᱜ ᱛᱤᱠᱤᱱ ᱨᱮᱭᱟᱜ ᱯᱨᱚᱪᱟᱨ ᱨᱤᱧ ᱢᱮᱱᱮᱫ ᱛᱟᱦᱮᱸ ᱠᱟᱱᱟ, ᱡᱩᱫᱤ ᱟᱢᱨᱮᱱ ᱟᱭᱳ ᱵᱟᱵᱟ ᱡᱩᱫᱤ ᱟᱢᱟᱜ ᱞᱟᱭᱤᱯᱷ ᱨᱮ ᱫᱩᱨᱵᱚᱞᱚᱛᱟ ᱠᱟᱱᱟ ᱠᱤᱱ, ᱟᱢᱨᱮᱱ ᱵᱚᱭᱦᱟ ᱢᱤᱥᱨᱟ, ᱟᱢᱨᱮᱱ ᱚᱲᱟᱜ ᱨᱮᱱ ᱦᱚᱲ, ᱜᱤᱫᱟᱹᱨ ᱯᱤᱫᱟᱹᱨ ᱠᱚ, ᱥᱮ ᱴᱟᱠᱟ ᱯᱩᱭᱥᱟᱹ, ᱥᱮ ᱫᱷᱚᱱ ᱥᱚᱢᱯᱚᱫ, ᱚᱲᱟᱜ ᱫᱩᱣᱟᱹᱨ, ᱟᱨᱚ ᱡᱟᱦᱟᱱᱟᱜ ᱠᱚ ᱡᱩᱫᱤ ᱟᱢᱟᱜ ᱡᱤᱵᱚᱱ ᱨᱮ ᱡᱩᱫᱤ ᱟᱢᱟᱜ ᱫᱩᱨᱵᱚᱞᱚᱛᱟ ᱠᱟᱱ ᱛᱟᱢᱟ, ᱛᱟᱦᱞᱮ ᱱᱚᱣᱟ ᱵᱟᱲᱟᱭ ᱠᱟᱜ ᱢᱮ, ᱥᱚᱭᱛᱟᱱ ᱫᱚ ᱚᱱᱟ ᱴᱷᱟᱶ ᱨᱮᱜᱮ ᱟᱢ ᱫᱚᱭ ᱜᱤᱰᱤ ᱢᱮᱭᱟ᱾ ᱚᱱᱟ ᱴᱷᱟᱶ ᱨᱮᱜᱮ ᱩᱱᱤ ᱫᱚᱭ ᱠᱟᱹᱢᱤᱭᱟ᱾ ᱚᱱᱟᱛᱮ ᱡᱤᱥᱩᱭ ᱢᱮᱱ ᱠᱮᱫᱟ, ᱤᱧ ᱠᱷᱚᱱ ᱡᱟᱹᱥᱛᱤ ᱡᱟᱦᱟᱸᱭ ᱚᱱᱟ ᱠᱚᱠᱚ ᱫᱩᱞᱟᱹᱲᱟᱜᱼᱟ, ᱩᱱᱠᱩ ᱫᱚ ᱤᱧ ᱨᱮᱱ ᱞᱟᱭᱤᱠ ᱫᱚ ᱵᱟᱝ ᱠᱟᱱᱟ ᱠᱚ᱾ ᱚᱱᱟ ᱠᱚᱫᱚ ᱟᱞᱚᱯᱮ ᱫᱩᱞᱟᱹᱲᱟᱜᱼᱟ᱾ ᱚᱱᱟ ᱠᱚᱫᱚ ᱟᱯᱮᱭᱟᱜ ᱡᱤᱵᱚᱱ ᱨᱮ ᱞᱟᱹᱠᱛᱤ ᱠᱟᱱᱟ, ᱫᱚᱨᱠᱟᱨ ᱠᱟᱱᱟ, ᱢᱮᱱᱠᱷᱟᱱ ᱫᱚ ᱚᱱᱟ ᱫᱚ ᱫᱚᱨᱠᱟᱨ ᱞᱮᱠᱟᱜᱮ ᱫᱚᱦᱚ ᱠᱟᱜ ᱯᱮ, ᱡᱟᱹᱥᱛᱤ ᱫᱚ ᱟᱞᱚᱯᱮ ᱫᱩᱞᱟᱹᱲᱟ᱾ ᱦᱟᱞᱮᱞᱩᱭᱟ᱾ ᱦᱟᱞᱮᱞᱩᱭᱟ᱾ ᱯᱨᱚᱛᱷᱚᱢ ᱡᱚᱦᱚᱱ 2 ᱦᱟᱹᱴᱤᱧ ᱨᱮᱭᱟᱜ 15 ᱠᱟᱹᱞᱤ ᱵᱚᱱ ᱯᱟᱲᱦᱟᱣᱟ᱾ ᱯᱨᱚᱛᱷᱚᱢ ᱡᱚᱦᱚᱱ 2 ᱦᱟᱹᱴᱤᱧ ᱨᱮᱭᱟᱜ 15 ᱟᱨ 16 ᱠᱟᱹᱞᱤ ᱵᱚᱱ ᱯᱟᱲᱦᱟᱣᱟ᱾ ସଂସାର କିମ୍ବା ସେଥିରେ ଥିବା ବିଷୟ ସବୁକୁ ପ୍ରେମ ନ କର। କେହି ଯଦି ସଂସାରକୁ ପ୍ରେମ କରେ, ପିତାଙ୍କ ପ୍ରେମ ତାହାଠାରେ ନାହିଁ। କାରଣ ଶାରୀରିକ ଅଭିଳାଷ, ଚକ୍ଷୁର ଅଭିଳାଷ ଓ ଲୌକିକ ଗର୍ବ, ସଂସାରରେ ଥିବା ଏହି 15 ଆର 16 ᱠᱟᱹᱞᱤ᱾ ପିତାଙ୍କଠାରୁ ନୁହେଁ, ମାତ୍ର ସଂସାରରୁ ଉତ୍ପନ୍ନ ହୋଇଥାଏ। ᱦᱮᱸ, ᱢᱮᱱᱫᱟᱭ ᱫᱷᱟᱹᱨᱛᱤ ᱟᱞᱚᱯᱮ ᱫᱩᱞᱟᱹᱲᱟᱜᱼᱟ, ᱫᱷᱟᱹᱨᱛᱤ ᱨᱮᱱᱟᱜ ᱥᱟᱱᱟᱢ ᱡᱤᱱᱤᱥ ᱠᱚᱦᱚᱸ ᱟᱞᱚᱯᱮ ᱫᱩᱞᱟᱹᱲᱟᱜᱼᱟ᱾ ᱱᱚᱣᱟ ᱫᱷᱟᱹᱨᱛᱤ ᱨᱮ ᱟᱭᱢᱟ ᱡᱤᱱᱤᱥ ᱢᱮᱱᱟᱜᱼᱟ᱾ ᱟᱨ ᱚᱱᱟ ᱚᱠᱚᱭ ᱚᱠᱚᱭᱟᱜ ᱡᱤᱵᱚᱱ ᱨᱮᱫᱚ ᱱᱚᱝᱠᱟ ᱠᱟᱱᱟ ᱡᱮ ᱚᱱᱟᱜᱮ ᱩᱱᱠᱩᱣᱟᱜ ᱫᱩᱨᱵᱚᱞᱚᱛᱟ ᱠᱟᱱ ᱛᱟᱠᱚᱣᱟ᱾ ᱟᱨ ᱡᱟᱦᱟᱸ ᱜᱮ ᱫᱩᱨᱵᱚᱞᱚᱛᱟ ᱠᱟᱱᱟ, ᱥᱚᱭᱛᱟᱱ ᱫᱚ ᱚᱱᱟ ᱡᱟᱭᱜᱟ ᱜᱮ ᱯᱟᱸᱡᱟᱭᱟ᱾ ᱩᱱᱤ ᱫᱚᱭ ᱧᱮᱞᱟ ᱚᱠᱚᱭᱟᱜ ᱚᱠᱟᱴᱟᱜ ᱫᱩᱨᱵᱚᱞᱚᱛᱟ ᱢᱮᱱᱟᱜᱼᱟ᱾ ᱟᱵᱚ ᱵᱷᱤᱛᱨᱤ ᱨᱮ, ᱢᱟᱹᱱᱢᱤ ᱵᱷᱤᱛᱨᱤ ᱨᱮ ᱚᱠᱚᱭ ᱦᱚᱲ ᱫᱚᱠᱚ ᱱᱚᱝᱠᱟᱱᱟ ᱡᱮ ᱯᱚᱭᱥᱟ ᱯᱟᱹᱛᱤ ᱪᱮᱛᱟᱱ ᱨᱮ ᱟᱹᱰᱤ ᱫᱩᱨᱵᱚᱞᱚᱛᱟ ᱛᱟᱠᱚ᱾ ᱥᱚᱭᱛᱟᱱ ᱩᱱᱤᱭᱟᱜ ᱡᱤᱵᱚᱱ ᱨᱮᱫᱚ ᱯᱚᱭᱥᱟ ᱯᱟᱹᱛᱤ ᱵᱟᱠᱷᱨᱟ ᱛᱮᱜᱮ ᱠᱟᱹᱢᱤᱭᱟ, ᱚᱱᱠᱟᱱᱟᱜ ᱯᱨᱚᱞᱳᱵᱷᱚᱱ ᱜᱮ ᱩᱱᱤ ᱫᱚ ᱜᱷᱟᱹᱲᱤ ᱜᱷᱟᱹᱲᱤ ᱟᱹᱜᱩᱣᱟᱭᱟ᱾ ᱟᱭᱢᱟ ᱨᱚᱠᱚᱢ ᱯᱨᱚᱞᱳᱵᱷᱚᱱ ᱩᱱᱤᱭᱟᱜ ᱡᱤᱵᱚᱱ ᱨᱮ ᱟᱹᱜᱩᱭᱟ᱾ ᱦᱮᱸ, ᱟᱭᱢᱟ ᱨᱚᱠᱚᱢ ᱠᱟᱛᱷᱟ᱾ ᱚᱠᱚᱭ ᱚᱠᱚᱭᱟᱜ ᱡᱤᱵᱚᱱ ᱨᱮᱫᱚ ᱠᱩᱲᱤ ᱦᱚᱯᱚᱱ ᱢᱤᱫᱴᱮᱡ ᱫᱩᱨᱵᱚᱞᱚᱛᱟ ᱠᱟᱱᱟ, ᱩᱱᱠᱩᱣᱟᱜ ᱡᱤᱵᱚᱱ ᱨᱮᱫᱚ ᱥᱚᱭᱛᱟᱱ ᱠᱩᱲᱤ ᱦᱚᱯᱚᱱ ᱨᱮᱭᱟᱜ ᱵᱤᱰᱟᱹᱣ ᱠᱚᱜᱮ ᱡᱟᱹᱥᱛᱤ ᱟᱹᱜᱩᱭᱟ᱾ ᱚᱠᱚᱭ ᱚᱠᱚᱭᱟᱜ ᱡᱤᱵᱚᱱ ᱨᱮᱫᱚ ᱟᱨ ᱚᱲᱟᱜ ᱨᱮᱱᱟᱜ ᱟᱭᱢᱟ ᱡᱤᱱᱤᱥ ᱠᱚ, ᱥᱮ ᱟᱭᱳ ᱵᱟᱵᱟ, ᱥᱮ ᱵᱚᱭᱦᱟ ᱢᱤᱥᱨᱟ, ᱥᱮ ᱜᱤᱫᱽᱨᱟᱹ ᱯᱤᱫᱽᱨᱟᱹ, ᱥᱮ ᱮᱨᱟ, ᱥᱮ ᱡᱟᱢᱟᱭ, ᱩᱱᱠᱩ ᱠᱚ ᱫᱩᱨᱵᱚᱞᱚᱛᱟ ᱠᱟᱱ ᱛᱟᱠᱚᱣᱟ᱾ ᱩᱱᱠᱩ ᱫᱚ ᱯᱟᱜᱽᱞᱟ ᱟᱠᱚ, ᱢᱟᱱᱮ ᱩᱱᱠᱩ ᱞᱟᱹᱜᱤᱫ ᱛᱮ ᱡᱤᱥᱩ ᱠᱷᱚᱱ ᱫᱚ ᱡᱟᱹᱥᱛᱤ ᱩᱱᱠᱩ ᱠᱚ ᱫᱩᱞᱟᱹᱲ ᱠᱚᱣᱟ᱾ ᱥᱚᱭᱛᱟᱱ ᱫᱚ ᱩᱱᱠᱩᱣᱟᱜ ᱡᱤᱵᱚᱱ ᱨᱮᱫᱚ ᱩᱱᱠᱩ ᱚᱱᱟ ᱢᱟᱫᱽᱫᱷᱚᱢ ᱛᱮᱜᱮ ᱠᱟᱹᱢᱤᱭᱟ, ᱡᱮᱢᱚᱱ ᱩᱱᱤ ᱦᱚᱲ ᱫᱚ ᱛᱤᱥ ᱜᱮ ᱡᱤᱥᱩ ᱞᱟᱹᱜᱤᱫ ᱛᱮᱫᱚ ᱡᱟᱹᱥᱛᱤ ᱥᱚᱢᱚᱭ ᱟᱞᱚᱭ ᱮᱢ ᱫᱟᱲᱮᱭᱟᱜ ᱢᱟ᱾ ᱮᱠᱫᱚᱢᱮ ᱵᱤᱡᱤ ᱩᱛᱟᱹᱨ ᱠᱟᱭᱟ᱾ ᱚᱱᱟ ᱦᱚᱛᱮᱡ ᱛᱮ ᱵᱟᱭᱵᱮᱞ ᱮ ᱞᱟᱹᱭᱫᱟ, ᱯᱨᱚᱵᱷᱩ ᱡᱤᱥᱩ ᱢᱮᱱ ᱠᱮᱫᱟ ᱡᱮ ᱡᱟᱦᱟᱸᱭ ᱜᱮ ᱚᱱᱟ ᱠᱚᱠᱚ ᱫᱩᱞᱟᱹᱲᱟ ᱤᱧ ᱠᱷᱚᱱ ᱡᱟᱹᱥᱛᱤ, ᱩᱱᱠᱩ ᱫᱚ ᱤᱧ ᱨᱮᱱ ᱞᱟᱭᱤᱠ ᱫᱚ ᱵᱟᱝ ᱠᱟᱱᱟ ᱠᱚ᱾ ᱟᱨ ᱱᱚᱰᱮ ᱮᱯᱤᱥᱤᱭᱚ ᱨᱮ ᱡᱟᱦᱟᱸ ᱵᱚᱱ ᱯᱟᱲᱦᱟᱣ ᱠᱮᱫᱟ, ᱚᱱᱟ ᱜᱮ ᱠᱟᱱᱟ, ᱱᱚᱣᱟ ᱠᱚ ᱡᱤᱱᱤᱥ ᱜᱮ ᱠᱟᱱᱟ ᱫᱨᱟᱠ ᱨᱟᱥᱟ ᱞᱮᱠᱟ᱾ ᱚᱠᱚᱭᱟᱜ ᱫᱩᱨᱵᱚᱞᱚᱛᱟ ᱫᱚ ᱜᱮᱢ, ᱯᱷᱩᱴᱵᱚᱞ, ᱠᱨᱤᱠᱮᱴ, ᱚᱱᱟ ᱠᱚ ᱠᱟᱱᱟ, ᱢᱮᱪ᱾ ᱚᱠᱚᱭᱟᱜ ᱫᱩᱨᱵᱚᱞᱚᱛᱟ ᱫᱚ, ᱦᱮᱸ, ᱢᱳᱵᱟᱭᱤᱞ, ᱯᱷᱮᱥᱵᱩᱠ, ᱥᱳᱥᱟᱞ ᱢᱤᱰᱤᱭᱟ, ᱚᱱᱟ ᱠᱟᱱ ᱛᱟᱠᱚᱣᱟ ᱫᱩᱨᱵᱚᱞᱚᱛᱟ᱾ ᱚᱠᱚᱭᱟᱜ ᱫᱩᱨᱵᱚᱞᱚᱛᱟ ᱫᱚ ᱴᱤᱵᱷᱤ, ᱚᱠᱚᱭᱟᱜ ᱫᱩᱨᱵᱚᱞᱚᱛᱟ ᱫᱚ ᱠᱚᱢᱯᱤᱭᱩᱴᱟᱨ, ᱟᱨᱚ ᱦᱤᱱᱟᱹ ᱱᱤᱭᱟᱹ᱾ ᱛᱚ ᱚᱱᱟᱛᱮᱭ ᱢᱮᱱᱫᱟ, ᱱᱚᱣᱟ ᱫᱷᱟᱹᱨᱛᱤ ᱟᱨ ᱫᱷᱟᱹᱨᱛᱤ ᱨᱮᱱᱟᱜ ᱱᱚᱣᱟ ᱠᱚ ᱡᱤᱱᱤᱥ ᱫᱚ ᱟᱞᱚᱯᱮ ᱫᱩᱞᱟᱹᱲᱟᱜᱼᱟ᱾ ᱡᱤᱥᱩᱭ ᱢᱮᱱ ᱠᱮᱫᱟ, ᱡᱟᱦᱟᱸᱭ ᱜᱮ ᱚᱱᱟ ᱠᱚ ᱡᱟᱹᱥᱛᱤ ᱠᱚ ᱫᱩᱞᱟᱹᱲᱟ, ᱩᱱᱠᱩ ᱫᱚ ᱤᱧ ᱨᱮᱱ ᱞᱟᱭᱤᱠ ᱫᱚ ᱵᱟᱝ ᱠᱟᱱᱟ ᱠᱚ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ, ᱱᱤᱛᱚᱜ ᱤᱧᱟᱹᱜ ᱢᱮᱱ ᱛᱮᱱᱟᱜ ᱫᱚ ᱱᱚᱣᱟ ᱠᱟᱱᱟ, ᱱᱤᱛᱚᱜ ᱫᱚ ᱴᱟᱭᱤᱢ ᱠᱟᱱᱟ, ᱢᱩᱪᱟᱹᱫ ᱚᱠᱛᱚ, ᱮᱠᱫᱚᱢ ᱢᱩᱪᱟᱹᱫ ᱚᱠᱛᱚ ᱦᱮᱡ ᱥᱮᱴᱮᱨ ᱟᱠᱟᱱᱟ᱾ ᱡᱤᱥᱩ ᱢᱟᱹᱥᱤ ᱡᱮᱠᱳᱱᱳ ᱴᱟᱭᱤᱢ ᱨᱮ ᱦᱮᱡ ᱫᱟᱲᱮᱭᱟᱜᱼᱟ᱾ ᱦᱮᱸ, ᱱᱤᱭᱟᱹ 2020 ᱵᱷᱤᱛᱨᱤ ᱨᱮ ᱦᱮᱡ ᱫᱟᱲᱮᱭᱟᱜᱼᱟ᱾ ᱚᱱᱟᱛᱮ ᱫᱮᱞᱟ ᱵᱚᱱ ᱵᱤᱰᱟᱹᱜ ᱢᱟ, ᱫᱮᱞᱟ ᱵᱚᱱ ᱯᱚᱨᱚᱠᱚᱜᱼᱟ, ᱱᱤᱡᱮ ᱱᱤᱡᱮ ᱵᱚᱱ ᱯᱚᱨᱚᱠᱚᱜᱼᱟ᱾ ᱟᱨ ᱯᱚᱨᱚᱠ ᱠᱟᱛᱮ ᱵᱚᱱ ᱧᱮᱞᱟ ᱡᱮ ᱤᱧᱟᱹᱜ ᱡᱤᱵᱚᱱ ᱨᱮ ᱚᱠᱟᱴᱟᱜ ᱠᱟᱹᱢᱤ ᱜᱷᱟᱹᱴᱤ ᱢᱮᱱᱟᱜ ᱛᱤᱧᱟᱹ, ᱚᱠᱟ ᱴᱷᱮᱡ ᱜᱷᱟᱹᱴᱛᱤ ᱢᱮᱱᱟᱜ ᱛᱤᱧᱟᱹ, ᱚᱠᱟ ᱴᱷᱮᱡ ᱤᱧᱟᱹᱜ ᱫᱩᱨᱵᱚᱞᱚᱛᱟ ᱢᱮᱱᱟᱜ ᱛᱤᱧᱟᱹ, ᱚᱱᱟ ᱯᱨᱚᱵᱷᱩᱣᱟᱜ ᱥᱟᱢᱟᱝ ᱨᱮᱵᱚᱱ ᱥᱤᱠᱟᱹᱨᱟ, ᱩᱱᱤᱭᱟᱜ ᱡᱟᱸᱜᱟ ᱵᱩᱴᱟᱹ ᱨᱮ ᱦᱮᱡ ᱠᱟᱛᱮ ᱵᱚᱱ ᱥᱤᱠᱟᱹᱨᱟ, ᱤᱠᱟᱹ ᱵᱚᱱ ᱠᱷᱚᱡᱚᱜᱼᱟ, ᱢᱮᱛᱟᱭᱟᱵᱚᱱ, "ᱯᱨᱚᱵᱷᱩ, ᱱᱚᱣᱟ ᱠᱚ ᱤᱧᱟᱹᱜ ᱠᱟᱹᱢᱤ ᱜᱷᱟᱹᱴᱤ ᱢᱮᱱᱟᱜ ᱛᱤᱧᱟᱹ, ᱱᱚᱣᱟ ᱤᱧᱟᱹᱜ ᱫᱩᱨᱵᱚᱞᱚᱛᱟ ᱠᱟᱱ ᱛᱤᱧᱟᱹ, ᱫᱮᱞᱟ ᱤᱠᱟᱹ ᱠᱟᱹᱧ ᱢᱮ", ᱤᱠᱟᱹ ᱠᱟᱵᱚᱱᱟᱭ᱾ ᱟᱨ ᱚᱱᱟ ᱠᱚ ᱠᱷᱚᱱ ᱟᱫᱚ ᱟᱵᱚᱣᱟᱜ ᱢᱚᱱᱮ ᱡᱤᱣᱤ ᱡᱤᱥᱩ ᱥᱮᱱ ᱵᱚᱱ ᱯᱩᱨᱟᱹᱯᱩᱨᱤ ᱵᱚᱱ ᱞᱟᱜᱟᱣ ᱢᱟ᱾ ᱟᱨ ᱡᱩᱫᱤ ᱟᱵᱚ ᱱᱤᱡᱮ ᱱᱤᱡᱮ ᱵᱟᱵᱚᱱ ᱵᱤᱰᱟᱹᱣ ᱫᱟᱲᱮᱭᱟᱜ ᱠᱟᱱᱟ, ᱛᱟᱦᱞᱮ ᱫᱟᱣᱩᱫ ᱞᱮᱠᱟ ᱵᱚᱱ ᱯᱨᱟᱨᱛᱷᱱᱟᱭ ᱢᱟ, ᱫᱟᱣᱩᱫ ᱞᱮᱠᱟ ᱵᱚᱱ ᱢᱮᱱ ᱢᱟ᱾ ᱫᱟᱣᱩᱫ ᱚᱠᱟ ᱞᱮᱠᱟᱭ ᱢᱮᱱ ᱞᱮᱜᱼᱟ, ᱯᱨᱟᱨᱛᱷᱱᱟ ᱞᱮᱜᱼᱟ, ᱫᱮᱞᱟ ᱵᱟᱭᱵᱮᱞ ᱨᱮᱵᱚᱱ ᱧᱮᱞᱟ, ᱢᱤᱫᱴᱮᱱ ᱯᱚᱫ ᱵᱚᱱ ᱩᱰᱩᱠᱟ᱾ ᱜᱤᱛᱚ ᱥᱚᱝᱦᱤᱛᱟ 139 ᱚᱫᱷᱭᱟᱭ ᱵᱚᱱ ᱩᱰᱩᱠᱟ, 139 ᱵᱚᱱ ᱩᱰᱩᱠᱟ᱾ ᱟᱨ ᱚᱸᱰᱮ ᱫᱟᱣᱩᱫ ᱱᱚᱝᱠᱟᱭ ᱯᱨᱟᱨᱛᱷᱱᱟ ᱞᱮᱫᱟ᱾ ᱩᱱᱤ ᱞᱮᱠᱟ ᱡᱩᱫᱤ ᱱᱤᱡᱮᱛᱮ ᱱᱤᱡᱮ ᱵᱟᱢ ᱯᱟᱸᱡᱟ ᱫᱟᱲᱮᱭᱟᱜ ᱠᱟᱱᱟ, ᱛᱟᱦᱞᱮ ᱫᱟᱣᱩᱫ ᱞᱮᱠᱟ ᱯᱨᱟᱨᱛᱷᱱᱟᱭ ᱯᱮ, ᱛᱟᱦᱞᱮ ᱠᱷᱟᱱ ᱫᱚ ᱤᱥᱚᱨ ᱮ ᱜᱚᱲᱚ, ᱥᱚᱱᱚᱛ ᱡᱤᱣᱤ ᱜᱚᱲᱚ ᱟᱯᱮᱭᱟ ᱟᱨ ᱚᱱᱟ ᱯᱮ ᱧᱟᱢ ᱫᱟᱲᱮᱭᱟᱜᱼᱟ᱾ ᱟᱯᱮᱭᱟᱜ ᱫᱩᱨᱵᱚᱞᱚᱛᱟ ᱪᱮᱫ ᱠᱟᱱᱟ, ᱩᱱᱤ ᱥᱚᱱᱚᱛ ᱡᱤᱣᱤ ᱩᱫᱩᱜ ᱟᱯᱮᱭᱟ᱾ ᱦᱮᱸ, ᱫᱮᱞᱟ ᱵᱚᱱ ᱩᱰᱩᱠᱟ᱾ ᱥᱟᱱᱟᱢ ᱠᱚ ᱯᱟᱲᱦᱟᱣ ᱛᱟᱵᱚᱱ ᱯᱮ, ᱦᱮᱸ, ᱩᱰᱩᱠ ᱠᱟᱛᱮ᱾ 139, 23 ᱠᱟᱹᱞᱤ ᱵᱚᱱ ᱯᱟᱲᱦᱟᱣᱟ᱾ ᱞᱩᱸᱰᱷᱟᱹᱣᱤᱧ ᱢᱮ, ᱮ ᱤᱥᱚᱨ, ᱟᱨ ᱤᱧᱟᱜ ᱢᱚᱱ ᱵᱟᱰᱟᱭ ᱛᱤᱧ ᱢᱮ᱾ ᱵᱤᱰᱟᱹᱣᱤᱧ ᱢᱮ, ᱟᱨ ᱤᱧᱟᱜ ᱦᱩᱫᱤᱥ ᱵᱩᱸᱫᱤᱥ ᱵᱟᱰᱟᱭ ᱛᱤᱧ ᱢᱮ᱾ ᱦᱮᱸ, ᱩᱲᱤᱭᱟ ᱛᱮ ᱱᱟᱥᱮᱱᱟᱜ ᱯᱟᱲᱦᱟᱣ ᱛᱟᱵᱚᱱ ᱯᱮᱥᱮ, ᱟᱹᱰᱤ ᱢᱚᱡᱽ ᱠᱟᱛᱷᱟ ᱚᱞ ᱟᱠᱟᱱᱟ᱾ 23 ᱟᱨ 24 ᱠᱟᱹᱞᱤ᱾ ହେ ପରମେଶ୍ୱର, ମୋହର ଅନୁସନ୍ଧାନ କର ଓ ମୋ ଅନ୍ତଃକରଣର ପରିଚୟ ନିଅ। ମୋତେ ପରୀକ୍ଷା କର ଓ ମୋହର ସଂକଳ୍ପ ସବୁ ଜ୍ଞାତ ହୁଅ। ଆଉ ମୋ ଅନ୍ତରରେ ଦୁଷ୍ଟତାର କୌଣସି ମାର୍ଗ ଅଛି କି ନାହିଁ, ଏହା ଦେଖ। ପୁଣି ଅନନ୍ତ ପଥରେ ମୋତେ ଗମନ କରାଅ। ᱟᱸᱡᱚᱢ ᱵᱮᱱ, 23 ᱟᱨ 24 ᱠᱟᱹᱞᱤ ᱯᱟᱲᱦᱟᱣ ᱵᱮᱱ, 23 ᱟᱨ 24᱾ ᱦᱮᱸ, 23 ᱟᱨ 24 ᱞᱤᱧ ᱯᱟᱲᱦᱟᱣ ᱠᱮᱭᱟ᱾ ᱱᱚᱰᱮ ᱢᱮᱱᱫᱟ, ᱟᱢ ᱡᱩᱫᱤ ᱵᱟᱢ ᱯᱚᱨᱚᱠ ᱫᱟᱲᱮᱭᱟᱜ ᱠᱟᱱᱟ ᱟᱢᱟᱜ ᱪᱮᱫ ᱵᱷᱩᱞ ᱠᱚ ᱢᱮᱱᱟᱜ ᱛᱟᱢᱟ, ᱛᱟᱦᱞᱮ ᱤᱥᱚᱨ ᱴᱷᱮᱱ ᱠᱩᱨᱩᱢ ᱠᱟᱛᱮ ᱫᱩᱲᱩᱵᱚᱜ ᱢᱮ ᱫᱟᱣᱩᱫ ᱞᱮᱠᱟ᱾ ᱫᱟᱣᱩᱫ ᱢᱤᱫᱴᱮᱱ ᱨᱟᱡᱟᱭ ᱛᱟᱦᱮᱸ ᱠᱟᱱᱟ, ᱩᱱ ᱢᱟᱨᱟᱝ ᱨᱟᱡᱟ ᱦᱩᱭ ᱠᱟᱛᱮ ᱨᱮᱦᱚᱸ ᱥᱟᱱᱟᱢ ᱵᱷᱳᱜᱽ ᱵᱤᱞᱟᱥ ᱛᱮ ᱯᱮᱨᱮᱡ ᱟᱠᱟᱱ ᱦᱚᱲ ᱛᱟᱦᱮᱸ ᱠᱟᱱᱟ, ᱮᱱᱛᱮ ᱨᱮᱦᱚᱸ ᱩᱱᱤ ᱫᱚ ᱤᱥᱚᱨ ᱴᱷᱮᱱ ᱚᱠᱟ ᱞᱮᱠᱟᱭ ᱫᱩᱲᱩᱵᱚᱜ ᱠᱟᱱ ᱛᱟᱦᱮᱸ ᱠᱟᱱᱟ᱾ ᱛᱚ ᱩᱱᱤ ᱞᱮᱠᱟ ᱟᱢ ᱦᱚᱸ ᱠᱩᱨᱩᱢ ᱠᱟᱛᱮ ᱫᱩᱲᱩᱵᱚᱜ ᱢᱮ᱾ ᱱᱤᱭᱟᱹ ᱞᱚᱠᱰᱟᱣᱩᱱ ᱴᱟᱭᱤᱢ ᱟᱹᱰᱤ ᱢᱚᱡᱽ ᱴᱟᱭᱤᱢ ᱠᱟᱱᱟ᱾ ᱦᱮᱸ, ᱚᱲᱟᱜ ᱵᱷᱤᱛᱨᱤ ᱨᱮ ᱟᱢ ᱫᱚ ᱵᱚᱞᱚ ᱠᱚᱜ ᱢᱮ, ᱥᱚᱨᱠᱟᱨ ᱦᱚᱸᱭ ᱢᱮᱛᱟᱢ ᱠᱟᱱᱟ ᱵᱚᱞᱚ ᱠᱚᱜ ᱢᱮ, ᱟᱨ ᱯᱨᱚᱵᱷᱩ ᱦᱚᱸᱭ ᱢᱮᱱᱫᱟ ᱵᱚᱞᱚ ᱠᱚᱜ ᱢᱮ᱾ ᱦᱮᱸ, ᱯᱨᱚᱵᱷᱩ ᱦᱚᱸᱭ ᱢᱮᱱᱫᱟ ᱵᱚᱞᱚ ᱠᱚᱜ ᱢᱮ, ᱦᱮᱸ ᱥᱮ ᱵᱟᱝ? ᱵᱚᱞᱚ ᱠᱚᱜ ᱢᱮ᱾ ᱚᱠᱟ ᱨᱮᱵᱚᱱ ᱧᱟᱢᱟ? ᱢᱟᱹᱛᱤ ᱚᱞ ᱟᱠᱟᱫ ᱵᱷᱟᱜᱮ ᱥᱚᱝᱵᱟᱫ 6 ᱦᱟᱹᱴᱤᱧ ᱨᱮᱵᱚᱱ ᱧᱟᱢᱟ᱾ ᱯᱨᱚᱵᱷᱩ ᱡᱤᱥᱩᱭ ᱢᱮᱱᱫᱟ, "ᱵᱚᱞᱚ ᱠᱚᱜ ᱢᱮ᱾" ᱦᱮᱸ, ᱫᱮᱞᱟ ᱵᱚᱱ ᱧᱮᱞᱟ᱾ ᱟᱨ 6 ᱠᱟᱹᱞᱤ ᱵᱚᱱ ᱯᱟᱲᱦᱟᱣᱟ, 6:6᱾ କିନ୍ତୁ ତୁମ୍ଭେ ପ୍ରାର୍ଥନା କରିବା ସମୟରେ ତୁମ୍ଭର ଗୁପ୍ତ କୋଠରୀରେ ପ୍ରବେଶ କର, ପୁଣି ତୁମ୍ଭର ଦ୍ୱାର ରୁଦ୍ଧ କରି ଗୋପନରେ ଥିବା ତୁମ୍ଭ ପିତାଙ୍କ ଛାମୁରେ ପ୍ରାର୍ଥନା କର, ଆଉ ତୁମ୍ଭର ପିତା ଯେ ଗୋପନରେ ଦେଖନ୍ତି, ସେ ତୁମ୍ଭକୁ ଫଳ ଦେବେ। ᱟᱢᱮᱱ᱾ ᱢᱮᱱᱫᱟ ᱥᱤᱞᱯᱤᱧ ᱥᱤᱧ ᱠᱟᱛᱮ᱾ ᱦᱟᱞᱮᱞᱩᱭᱟ᱾ ᱦᱟᱞᱮᱞᱩᱭᱟ᱾ ᱟᱨ ᱥᱚᱨᱠᱟᱨ ᱦᱚᱸ ᱪᱮᱫ ᱮ ᱢᱮᱱᱫᱟ? ᱥᱤᱞᱯᱤᱧ ᱥᱤᱧ ᱠᱟᱛᱮ ᱵᱚᱞᱚ ᱠᱚᱜ ᱯᱮ, ᱟᱞᱚᱯᱮ ᱩᱰᱩᱠᱚᱜᱼᱟ᱾ ᱦᱮᱸ? ᱵᱟᱦᱨᱮ ᱨᱮᱠᱚ ᱧᱮᱞ ᱯᱮ ᱠᱷᱟᱱ ᱯᱩᱞᱤᱥ ᱠᱚ ᱢᱟᱱᱮ ᱴᱷᱮᱸᱜᱟᱣ ᱯᱮᱭᱟ᱾ ᱚᱱᱟᱛᱮ ᱢᱮᱱᱫᱟ ᱮᱠᱫᱚᱢ ᱵᱷᱤᱛᱨᱤ ᱨᱮ ᱵᱚᱞᱚ ᱛᱷᱤᱨ ᱠᱚᱜ ᱯᱮ, ᱯᱨᱚᱵᱷᱩᱭ ᱢᱮᱱᱫᱟ᱾ ᱥᱤᱞᱯᱤᱧ ᱥᱤᱧ ᱯᱮ᱾ ᱟᱨ ᱥᱤᱞᱯᱤᱧ ᱥᱤᱧ ᱠᱟᱛᱮ ᱪᱮᱫ ᱯᱮ ᱪᱤᱠᱟᱹᱭᱟ? ᱥᱚᱨᱠᱟᱨ ᱫᱚᱭ ᱢᱮᱱᱫᱟ ᱮᱠᱷᱮᱱ ᱵᱚᱞᱚ ᱛᱷᱤᱨ ᱠᱚᱜ ᱯᱮ, ᱢᱮᱱᱠᱷᱟᱱ ᱡᱤᱥᱩ ᱫᱚᱭ ᱢᱮᱱᱫᱟ ᱵᱚᱞᱚ ᱛᱷᱤᱨ ᱫᱚ ᱮᱠᱷᱮᱱ ᱵᱚᱞᱚ ᱛᱷᱤᱨ ᱫᱚ ᱵᱟᱝ, ᱵᱚᱞᱚᱜ ᱯᱮ, ᱥᱤᱞᱯᱤᱧ ᱠᱚ ᱥᱤᱧ ᱠᱟᱜ ᱯᱮ, ᱢᱮᱱᱠᱷᱟᱱ ᱥᱤᱧ ᱠᱟᱛᱮ ᱵᱷᱤᱛᱨᱤ ᱨᱮ ᱪᱮᱫ ᱯᱮ ᱪᱤᱠᱟᱹᱭᱟ ᱚᱱᱟ ᱦᱚᱸᱭ ᱞᱟᱹᱭ ᱟᱵᱚᱱ ᱠᱟᱱᱟ᱾ ᱪᱮᱫ ᱯᱮ ᱪᱤᱠᱟᱹᱭᱟ? ᱤᱠᱲᱩᱢ ᱠᱟᱛᱮ ᱫᱩᱲᱩᱵᱚᱜ ᱯᱮ, ᱟᱨ ᱡᱟᱦᱟᱸᱭ ᱤᱥᱥᱚᱨ ᱟᱢᱮ ᱧᱮᱞᱮᱫ ᱢᱮᱭᱟ ᱨᱩᱢ ᱵᱷᱤᱛᱨᱤ ᱨᱮ ᱮᱠᱞᱟ, ᱩᱱᱤ ᱤᱥᱥᱚᱨ ᱴᱷᱮᱱ ᱩᱠᱩ ᱩᱠᱩ ᱛᱮᱭ ᱧᱮᱞᱮᱫ ᱢᱮᱭᱟ, ᱩᱱᱤ ᱤᱥᱥᱚᱨ ᱴᱷᱮᱱ ᱩᱠᱩ ᱩᱠᱩ ᱛᱮ ᱟᱢ ᱫᱚ ᱯᱨᱟᱨᱛᱷᱱᱟᱭ ᱢᱮ ᱟᱨ ᱢᱮᱛᱟᱭ ᱢᱮ, "ᱤᱥᱥᱚᱨ, ᱢᱟ ᱵᱤᱰᱟᱹᱣᱤᱧ ᱢᱮ, ᱢᱟ ᱤᱧᱟᱹᱜ ᱚᱱᱛᱚᱨ ᱧᱮᱞ ᱛᱤᱧ ᱢᱮ, ᱤᱧᱟᱹᱜ ᱢᱚᱱᱮ ᱨᱮᱱᱟᱜ ᱠᱟᱛᱷᱟᱢ ᱧᱮᱞ ᱢᱮ, ᱯᱟᱪᱮᱫ ᱫᱚ ᱤᱧᱟᱹᱜ ᱚᱱᱛᱚᱨ ᱨᱮ ᱵᱟᱹᱲᱤᱡᱟᱜ ᱠᱚ ᱢᱮᱱᱟᱜᱼᱟ, ᱵᱟᱹᱲᱤᱡ ᱵᱤᱪᱟᱹᱨ ᱠᱚ ᱢᱮᱱᱟᱜᱼᱟ, ᱵᱟᱹᱲᱤᱡ ᱪᱤᱱᱛᱟᱹ ᱠᱚ ᱢᱮᱱᱟᱜᱼᱟ, ᱛᱟᱦᱞᱮ ᱫᱮᱞᱟ ᱚᱱᱟ ᱠᱚ ᱤᱧᱟᱹᱜ ᱚᱱᱛᱚᱨ ᱠᱷᱚᱱ, ᱢᱚᱱᱮ ᱠᱷᱚᱱ ᱥᱟᱦᱟᱭ ᱢᱮ, ᱟᱢᱟᱜ ᱢᱟᱭᱟᱝ ᱛᱮ ᱟᱹᱨᱩᱵ ᱯᱷᱟᱨᱪᱟᱧ ᱢᱮ, ᱟᱨ ᱟᱢᱟᱜ ᱚᱱᱟ ᱡᱟᱭᱡᱩᱜᱽ ᱨᱮᱭᱟᱜ ᱦᱚᱨ ᱛᱮ ᱤᱧ ᱫᱚ ᱛᱟᱲᱟᱢ ᱦᱚᱪᱚᱧ ᱢᱮ᱾" ᱟᱢᱮᱱ᱾ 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 ᱦᱮᱸ, ᱱᱚᱣᱟ ᱠᱟᱹᱢᱤ ᱛᱟᱵᱚᱱ ᱯᱮ ᱱᱤᱛᱚᱜ ᱫᱚ᱾ ᱥᱚᱱᱚᱛ ᱡᱤᱣᱤ ᱛᱮ ᱯᱮᱨᱮᱡᱚᱜ ᱯᱮ, ᱥᱤᱞᱯᱤᱧ ᱥᱤᱧ ᱠᱟᱜ ᱯᱮ, ᱵᱚᱞᱚ ᱠᱚᱜ ᱯᱮ᱾ ᱥᱚᱨᱠᱟᱨ ᱦᱚᱸᱭ ᱠᱩᱥᱤᱭᱮᱱᱟ, ᱯᱨᱚᱵᱷᱩ ᱦᱚᱸᱭ ᱠᱩᱥᱤᱭᱮᱱᱟ, ᱟᱨ ᱟᱢ ᱦᱚᱸᱢ ᱠᱩᱥᱤᱭᱮᱱᱟ᱾ ᱦᱮᱸ ᱥᱮ ᱵᱟᱝ? ᱥᱚᱨᱠᱟᱨ ᱦᱚᱸ ᱵᱟᱭ ᱫᱳᱥᱤ ᱢᱮᱭᱟ, ᱫᱳᱥ ᱵᱟᱭ ᱧᱟᱢ ᱛᱟᱢᱟ᱾ ᱥᱚᱨᱠᱟᱨ ᱛᱤᱨᱮ ᱠᱚ ᱦᱤᱡᱩᱜᱼᱟ ᱟᱯᱮᱭᱟᱜ ᱴᱚᱞᱟ ᱠᱚᱨᱮ, ᱧᱮᱞ ᱠᱚ ᱭᱟ, ᱱᱩᱠᱩᱣᱟᱜ ᱥᱤᱞᱯᱤᱧ ᱫᱚ ᱥᱤᱧ ᱜᱮᱛᱟ ᱠᱚᱣᱟ, ᱛᱟᱦᱞᱮ ᱥᱚᱨᱠᱟᱨᱟᱜ ᱱᱤᱭᱚᱢ ᱠᱚ ᱵᱟᱛᱟᱣ ᱮᱫᱟ, ᱚᱱᱠᱟ ᱠᱚ ᱢᱮᱱᱟ᱾ ᱟᱨ ᱯᱨᱚᱵᱷᱩ ᱛᱤᱨᱮ ᱠᱚᱭᱚᱜᱟ, ᱯᱨᱚᱵᱷᱩ ᱦᱚᱸᱭ ᱧᱮᱞᱟ, ᱚ, ᱱᱩᱭ ᱫᱚ ᱤᱧᱟᱹᱜ ᱱᱤᱭᱚᱢᱮ ᱵᱟᱛᱟᱣ ᱮᱫᱟ, ᱥᱤᱞᱯᱤᱧ ᱮ ᱥᱤᱧ ᱟᱠᱟᱫᱟ᱾ ᱦᱮᱸ, ᱟᱨ ᱵᱷᱤᱛᱨᱤ ᱨᱮ ᱟᱢ ᱡᱩᱫᱤᱢ ᱯᱨᱟᱨᱛᱷᱱᱟᱭᱮᱫᱟ, ᱛᱟᱦᱞᱮ ᱚᱱᱟ ᱫᱚ ᱥᱚᱱᱚᱛ ᱡᱤᱣᱤ ᱧᱮᱞᱟ, ᱟᱨᱮ ᱢᱮᱱᱟ, ᱵᱟᱝ, ᱱᱩᱭ ᱫᱚ ᱵᱟᱫᱽᱫᱷᱚ ᱥᱚᱱᱛᱟᱱ ᱠᱟᱱᱟᱭ, ᱱᱩᱭ ᱫᱚ ᱠᱟᱛᱷᱟᱭ ᱵᱟᱛᱟᱣ ᱟᱠᱟᱫᱟ, ᱟᱨ ᱚᱱᱟᱛᱮ ᱱᱩᱭ ᱫᱚ ᱤᱠᱲᱩᱢ ᱠᱟᱛᱮ ᱫᱩᱲᱩᱵᱚᱜ ᱠᱟᱱᱟ, ᱯᱨᱟᱨᱛᱷᱱᱟᱭᱮᱫᱟᱭ, ᱨᱟᱜ ᱮᱫᱟᱭ, ᱟᱭᱟᱜ ᱡᱤᱵᱚᱱᱮ ᱵᱚᱫᱚᱞᱮᱫ ᱛᱟᱭᱟ, ᱟᱭᱟᱜ ᱪᱤᱱᱛᱟᱹ ᱫᱷᱟᱨᱟᱭ ᱵᱚᱫᱚᱞᱮᱫ ᱛᱟᱭᱟ᱾ ᱟᱫᱚ ᱚᱱᱠᱟ ᱯᱨᱟᱨᱛᱷᱱᱟᱭ ᱠᱷᱟᱱ ᱫᱚ ᱟᱫᱚ ᱯᱨᱚᱵᱷᱩ ᱦᱚᱸᱭ ᱨᱟᱹᱥᱠᱟᱹᱭᱮᱱᱟ, ᱟᱢ ᱦᱚᱸᱢ ᱨᱟᱹᱥᱠᱟᱹᱭᱮᱱᱟ᱾ ᱟᱢᱟᱜ ᱡᱤᱵᱚᱱ ᱫᱷᱚᱱᱱᱚᱭᱮᱱᱟ, ᱥᱮᱨᱢᱟ ᱯᱩᱨᱤ ᱪᱟᱞᱟᱜ ᱞᱟᱹᱜᱤᱫ ᱛᱮᱢ ᱛᱮᱭᱟᱨᱚᱜ ᱠᱟᱱᱟ᱾ ᱜᱟᱯᱟ ᱜᱮ ᱱᱤᱭᱟᱹ ᱪᱟᱸᱫᱚ ᱵᱷᱤᱛᱨᱤ ᱨᱮ, ᱦᱤᱡᱩᱜ ᱠᱟᱱ ᱪᱟᱸᱫᱚ ᱵᱷᱤᱛᱨᱤ ᱨᱮ ᱥᱮ 2020 ᱵᱷᱤᱛᱨᱤ ᱨᱮ ᱯᱨᱚᱵᱷᱩ ᱦᱤᱡᱩᱜ ᱠᱷᱟᱱ ᱫᱚ ᱟᱢ ᱫᱚ ᱱᱤᱦᱟᱹᱛ ᱜᱮ ᱯᱨᱚᱵᱷᱩ ᱥᱟᱶᱛᱮᱢ ᱪᱟᱞᱟᱜ ᱠᱟᱱᱟ, ᱟᱞᱚᱢ ᱪᱤᱱᱛᱟᱹᱭᱟ᱾ ᱦᱮᱸ, ᱱᱤᱦᱟᱹᱛ ᱜᱮ ᱯᱨᱚᱵᱷᱩ ᱥᱟᱶᱛᱮᱢ ᱪᱟᱞᱟᱜ ᱠᱟᱱᱟ, ᱟᱞᱚᱢ ᱪᱤᱱᱛᱟᱹᱭᱟ᱾ ᱵᱩᱡᱽ ᱠᱮᱫᱟ ᱯᱮ? ᱦᱮᱸ, ᱛᱟᱦᱞᱮ ᱚᱱᱟᱛᱮ ᱫᱮᱞᱟ, ᱱᱤᱛᱚᱜ ᱫᱚ ᱚᱠᱛᱚ ᱠᱟᱱᱟ, ᱴᱟᱭᱤᱢ ᱠᱟᱱᱟ, ᱟᱵᱚᱣᱟᱜ ᱴᱟᱭᱤᱢ ᱟᱞᱚᱵᱚᱱ ᱱᱚᱥᱴᱚᱭ ᱢᱟ ᱟᱨ ᱟᱞᱚᱵᱚᱱ ᱦᱟᱱᱛᱮ ᱱᱟᱛᱮᱭ ᱢᱟ᱾ ᱱᱤᱭᱟᱹ ᱞᱚᱠᱰᱟᱣᱩᱱ ᱴᱟᱭᱤᱢ ᱟᱹᱰᱤ ᱢᱚᱡᱽ ᱴᱟᱭᱤᱢ ᱠᱟᱱᱟ᱾ ᱱᱤᱭᱟᱹ ᱴᱟᱭᱤᱢ ᱫᱚ ᱮᱴᱟᱜ ᱫᱤᱱ ᱢᱟ ᱟᱵᱚ ᱫᱚ ᱦᱤᱱᱟᱹ ᱱᱤᱭᱟᱹ ᱜᱩᱰᱩ ᱞᱮᱠᱟ ᱟᱹᱰᱤ ᱵᱮᱥᱛᱚ ᱵᱚᱱ ᱛᱟᱦᱮᱸ ᱠᱟᱱ ᱛᱟᱦᱮᱸ ᱠᱟᱱᱟ᱾ ᱦᱮᱸ, ᱫᱟᱹᱲ ᱵᱟᱲᱟᱭᱟᱵᱚᱱ ᱚᱠᱟ ᱦᱟᱱᱛᱮ ᱱᱟᱛᱮ, ᱦᱮᱸ, ᱠᱟᱹᱢᱤ ᱵᱟᱝ ᱛᱟᱦᱮᱸ ᱨᱮᱵᱚᱱ ᱫᱟᱹᱲᱟ᱾ ᱦᱮᱸ, ᱱᱤᱡᱮ ᱱᱤᱡᱮ ᱠᱟᱹᱢᱤ ᱵᱚᱱ ᱩᱰᱩᱝ ᱡᱚᱝᱟᱜᱼᱟ ᱟᱨ ᱵᱚᱱ ᱫᱟᱹᱲᱟ᱾ ᱢᱮᱱᱠᱷᱟᱱ ᱱᱤᱭᱟᱹ ᱫᱚ ᱢᱚᱡᱽ ᱴᱟᱭᱤᱢ ᱠᱟᱱᱟ, ᱡᱟᱦᱟᱸ ᱚᱠᱛᱚ ᱨᱮ ᱟᱵᱚ ᱵᱷᱤᱛᱨᱤ ᱨᱮᱵᱚᱱ ᱵᱚᱞᱚ ᱛᱷᱤᱨ ᱟᱠᱟᱱᱟ᱾ ᱱᱚᱰᱮ ᱠᱷᱚᱱ ᱫᱚ ᱟᱫᱚ ᱚᱠᱟ ᱥᱮᱫ ᱜᱮ ᱫᱟᱹᱲ ᱨᱮᱱᱟᱜ ᱫᱚ ᱫᱟᱣ ᱵᱟᱹᱱᱩᱜᱼᱟ᱾ ᱚᱱᱟᱛᱮ ᱫᱮᱞᱟ, ᱱᱤᱭᱟᱹ ᱵᱷᱟᱜᱮ ᱴᱟᱭᱤᱢ ᱟᱵᱚ ᱥᱚᱢᱚᱭ ᱠᱟᱹᱢᱤ ᱨᱮᱵᱚᱱ ᱞᱟᱜᱟᱣᱟ᱾ ᱮᱯᱷᱮᱥᱤ ᱨᱮᱵᱚᱱ ᱧᱮᱞ ᱠᱮᱫᱟ ᱡᱮ ᱥᱚᱢᱚᱭ ᱫᱚ ᱠᱤᱨᱤᱧ ᱡᱚᱝᱟᱜ ᱯᱮ᱾ ᱦᱟᱞᱮᱞᱩᱭᱟ᱾ ᱚᱱᱟᱛᱮ ᱫᱮᱞᱟ ᱵᱚᱱ ᱥᱟᱯᱲᱟᱜᱼᱟ ᱯᱨᱚᱵᱷᱩ ᱴᱷᱮᱱ ᱟᱨ ᱥᱚᱢᱚᱭ ᱵᱚᱱ ᱠᱤᱨᱤᱧ ᱡᱚᱝᱟᱜᱼᱟ᱾ ᱵᱩᱫᱽᱫᱷᱤᱢᱟᱱ ᱵᱚᱱ ᱦᱩᱭᱩᱜᱼᱟ, ᱢᱩᱨᱩᱠᱷ ᱞᱮᱠᱟ ᱫᱚ ᱵᱟᱵᱚᱱ ᱛᱟᱲᱟᱢᱟ᱾ ᱢᱮᱱᱠᱷᱟᱱ ᱫᱚ ᱪᱤᱠᱟᱹᱭᱟᱵᱚᱱ? ᱯᱨᱚᱵᱷᱩᱣᱟᱜ ᱥᱟᱱᱟ ᱵᱚᱱ ᱵᱟᱲᱟᱭ ᱡᱚᱝᱟᱜᱼᱟ, ᱟᱛᱢᱟ ᱛᱮᱵᱚᱱ ᱯᱮᱨᱮᱡᱚᱜᱼᱟ ᱟᱨ ᱫᱷᱟᱹᱨᱛᱤ ᱨᱮᱱᱟᱜ ᱫᱩᱞᱟᱹᱲ ᱫᱚᱵᱚᱱ ᱵᱟᱹᱜᱤᱭᱟ᱾ ᱯᱨᱚᱵᱷᱩ ᱦᱤᱡᱩᱜ ᱨᱮ ᱡᱮᱢᱚᱱ ᱟᱵᱚ ᱥᱟᱱᱟᱢ ᱠᱚ ᱟᱡ ᱥᱟᱶᱛᱮ ᱥᱮᱨᱢᱟ ᱵᱚᱱ ᱪᱟᱞᱟᱣ ᱫᱟᱲᱮᱭᱟᱜ ᱢᱟ᱾